ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱜᱮ ᱱᱟᱣᱟ ᱱᱟᱣᱟ ᱥᱟᱛᱟᱢ ᱟᱛᱮ ᱵᱚᱱ ᱜᱟᱞᱢᱟᱨᱟᱣᱟ ᱟᱨ ᱟᱭᱢᱟ ᱞᱮᱠᱟᱱ ᱠᱟᱛᱷᱟ ᱨᱚᱯᱚᱲ ᱦᱚᱸᱵᱚᱱ ᱨᱚᱯᱚᱲᱟ, ᱟᱭᱢᱟ ᱞᱮᱠᱟᱱ ᱠᱩᱠᱞᱤ ᱦᱚᱸ ᱨᱟᱠᱟᱵᱚᱜᱼᱟ, ᱚᱱᱟ ᱨᱮᱱᱟᱜ ᱛᱮᱞᱟ ᱠᱚᱦᱚᱸ ᱵᱚᱱ ᱯᱟᱸᱡᱟᱭᱟ᱾ ᱮᱱᱛᱮ ᱠᱷᱟᱱ ᱛᱤᱦᱤᱧ ᱦᱚᱸ ᱴᱷᱤᱠ ᱚᱱᱠᱟᱱᱟᱜ ᱢᱤᱫᱴᱟᱝ ᱡᱚᱞᱚᱜ ᱥᱟᱛᱟᱢ ᱟᱛᱮ ᱜᱮ ᱟᱯᱮ ᱠᱚ ᱥᱟᱢᱟᱝ ᱨᱤᱧ ᱦᱮᱡ ᱥᱚᱫᱚᱨ ᱟᱠᱟᱱᱟ᱾ ᱢᱮᱱᱫᱚ, ᱛᱤᱦᱤᱧ ᱡᱟᱦᱟᱸ ᱥᱟᱛᱟᱢ ᱢᱮᱱᱟᱜ ᱟᱠᱟᱫ ᱛᱟᱵᱚᱱᱟ, ᱟᱵᱚ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱥᱟᱱᱛᱟᱲ ᱢᱮᱱᱟᱜ ᱟᱠᱟᱫ ᱠᱚ, ᱥᱟᱱᱟᱢ ᱥᱟᱱᱛᱟᱲ ᱴᱷᱮᱱ ᱜᱮ ᱱᱟᱦᱟᱜ ᱫᱚ ᱦᱟᱸᱜ ᱚᱞᱪᱤᱠᱤ ᱨᱮᱱᱟᱜ ᱮᱱᱮᱢ ᱟᱹᱰᱤ ᱡᱟᱹᱥᱛᱤ ᱢᱮᱱᱟᱜ ᱟᱠᱟᱫᱟ᱾ ᱥᱮ ᱥᱟᱱᱛᱟᱲᱤ ᱯᱟᱹᱨᱥᱤ ᱩᱪᱨᱟᱹᱣ ᱦᱚᱪᱚ ᱞᱟᱹᱜᱤᱫ ᱛᱮ, ᱩᱪᱨᱟᱹᱣ ᱥᱚᱫᱚᱨ ᱦᱚᱪᱚ ᱞᱟᱹᱜᱤᱫ ᱛᱮ ᱡᱟᱦᱟᱸ ᱪᱤᱠᱤ ᱵᱚᱱ ᱵᱮᱣᱦᱟᱨ ᱮᱫᱟ, ᱚᱞᱪᱤᱠᱤ, ᱢᱮᱱᱫᱚ ᱱᱚᱣᱟ ᱚᱞᱪᱤᱠᱤ ᱫᱚ ᱟᱵᱚ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ ᱥᱤᱨᱡᱟᱹᱣ ᱟᱠᱟᱫ ᱛᱟᱵᱚᱱᱟᱭ, ᱚᱱᱟ ᱦᱚᱸ 1925 ᱥᱟᱹᱦᱤᱛ ᱨᱮ᱾ ᱛᱤᱦᱤᱧ 100 ᱥᱮᱨᱢᱟ ᱦᱩᱭ ᱞᱟᱹᱜᱤᱫᱚᱜ ᱠᱟᱱᱟ 2025 ᱠᱷᱟᱱ ᱜᱮ᱾ ᱮᱱᱛᱮ ᱠᱷᱟᱱ ᱛᱤᱱᱟᱹᱜ ᱜᱟᱱ ᱥᱟᱱᱛᱟᱲ ᱚᱞᱪᱤᱠᱤ ᱠᱚ ᱥᱮᱬᱟᱣ ᱟᱠᱟᱫᱟ ᱥᱮ ᱥᱮᱬᱟᱛᱮ ᱱᱤᱛ ᱦᱚᱸ ᱵᱟᱹᱠᱤ ᱢᱮᱱᱟᱜ ᱠᱚᱣᱟ, ᱩᱱᱠᱩ ᱥᱟᱱᱟᱢ ᱚᱞᱪᱤᱠᱤ ᱥᱮᱬᱟᱣ ᱠᱚ ᱨᱮᱱᱟᱜ ᱥᱮ ᱚᱞᱪᱤᱠᱤ ᱛᱮ ᱥᱮᱪᱮᱫᱚᱜ ᱨᱮᱱᱟᱜ ᱠᱟᱹᱢᱤ ᱦᱚᱨᱟ ᱮᱛᱚᱦᱚᱵ ᱟᱠᱟᱱᱟ ᱟᱨ ᱞᱮᱛᱟᱲ ᱪᱟᱞᱟᱜ ᱠᱟᱱᱟ ᱚᱱᱟ ᱠᱟᱹᱢᱤ ᱦᱚᱨᱟ᱾ ᱢᱮᱱᱠᱷᱟᱱ ᱛᱤᱦᱤᱧ ᱚᱱᱮ ᱚᱱᱟ ᱠᱟᱹᱢᱤ ᱛᱚᱨᱟᱣ ᱨᱮ ᱟᱭᱢᱟ ᱜᱟᱱ ᱦᱚᱲᱟᱜ ᱮᱱᱮᱢ ᱢᱮᱱᱟᱜ ᱟᱠᱟᱫᱟ᱾ ᱯᱳᱭᱞᱳ ᱠᱷᱚᱱᱟᱜ ᱡᱩᱫᱤ ᱵᱚᱱ ᱢᱮᱱᱟ, ᱱᱚᱣᱟ ᱥᱟᱱᱛᱟᱲᱤ ᱯᱟᱹᱨᱥᱤ 8 ᱟᱱᱟᱜ ᱛᱷᱚᱠ ᱨᱮ ᱥᱮᱞᱮᱫ ᱞᱟᱹᱜᱤᱫ ᱛᱮ ᱟᱹᱰᱤ ᱢᱟᱨᱟᱝ ᱟᱸᱫᱳᱲ ᱛᱮᱭᱟᱨ ᱞᱮᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱡᱚᱛᱚ ᱢᱤᱫ ᱛᱮ ᱢᱮᱥᱟ ᱠᱟᱛᱮ ᱱᱚᱣᱟ ᱟᱸᱫᱳᱲ ᱛᱮᱭᱟᱨ ᱞᱮᱱᱟ᱾ ᱱᱚᱣᱟ ᱟᱸᱫᱳᱲ ᱛᱮᱭᱟᱨ ᱠᱟᱛᱮ ᱛᱤᱦᱤᱧ ᱞᱮᱠᱟᱱ ᱫᱤᱱ ᱨᱮ ᱱᱚᱣᱟ ᱟᱸᱫᱳᱲ ᱛᱮᱭᱟᱨ ᱠᱟᱛᱮ 8 ᱟᱱᱟᱜ ᱛᱷᱚᱠ ᱨᱮ ᱥᱮᱞᱮᱫ ᱟᱠᱟᱱᱟ᱾ ᱢᱮᱱᱫᱚ ᱫᱤᱞᱞᱤ ᱠᱷᱚᱱ ᱟᱹᱜᱩ ᱠᱟᱛᱮ ᱳᱭᱮᱥᱴ ᱵᱮᱝᱜᱚᱞ ᱨᱮ ᱞᱟᱹᱜᱩ ᱟᱠᱟᱱᱟ᱾ ᱟᱨ ᱮᱴᱟᱜ ᱯᱚᱱᱚᱛ ᱠᱚᱨᱮ ᱡᱩᱫᱤᱭᱳ ᱵᱟᱝ ᱞᱟᱹᱜᱩ ᱟᱠᱟᱱᱟ, ᱢᱮᱱᱠᱷᱟᱱ ᱚᱸᱰᱮ ᱨᱮᱱ ᱡᱟᱦᱟᱸᱭ ᱥᱟᱱᱛᱟᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱢᱚᱱᱮ ᱨᱮᱦᱚᱸ ᱱᱚᱣᱟ ᱜᱮ ᱟᱸᱥ ᱠᱩᱠᱢᱩ ᱢᱮᱱᱟᱜ ᱟᱠᱟᱫ ᱛᱟᱠᱚᱣᱟ ᱡᱮ ᱥᱟᱱᱛᱟᱲᱤ ᱯᱟᱹᱨᱥᱤ ᱞᱟᱹᱜᱩᱭ ᱞᱟᱹᱜᱤᱫ ᱛᱮ, ᱚᱞᱪᱤᱠᱤ ᱛᱮ ᱪᱮᱢᱮᱫᱚᱜ ᱞᱟᱹᱜᱤᱫ ᱛᱮ ᱱᱚᱣᱟ ᱠᱩᱨᱩᱢᱩᱴᱩ᱾ ᱢᱮᱱᱠᱷᱟᱱ ᱟᱵᱚ ᱡᱩᱫᱤ ᱱᱟᱜᱟᱢ ᱵᱚᱱ ᱧᱮᱞᱟ, ᱱᱟᱜᱟᱢ ᱨᱮ ᱡᱟᱦᱟᱸ ᱚᱠᱛᱚ ᱟᱵᱚ ᱥᱟᱱᱛᱟᱲᱤ ᱛᱮᱵᱚᱱ ᱨᱚᱲ ᱛᱟᱦᱮᱸᱫ, ᱛᱤᱱᱟᱹᱜ ᱫᱤᱱ ᱠᱷᱚᱱ ᱥᱟᱱᱛᱟᱲ ᱠᱚ ᱡᱟᱱᱟᱢ ᱟᱠᱟᱱ, ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱮᱦᱚᱵ ᱠᱟᱛᱮ ᱵᱟᱹᱭ ᱵᱟᱹᱭ ᱛᱮ ᱢᱟᱱᱣᱟ ᱠᱚ ᱡᱟᱹᱥᱛᱤ ᱟᱠᱟᱱᱟ᱾ ᱟᱹᱰᱤ ᱡᱟᱹᱥᱛᱤ ᱯᱚᱯᱚᱝᱲᱟ ᱵᱟᱹᱲᱛᱤ ᱤᱫᱤᱭᱮᱱᱟ ᱠᱚ ᱫᱤᱱ ᱫᱤᱱ ᱛᱮ᱾ ᱮᱱᱛᱮ ᱠᱷᱟᱱ ᱱᱚᱣᱟ ᱫᱷᱟᱹᱨᱛᱤ ᱨᱮᱱᱟᱜ ᱦᱟᱱᱛᱮ ᱱᱟᱛᱮ ᱴᱩᱸᱰᱟᱹᱝ ᱴᱩᱸᱰᱟᱹᱝ ᱛᱮᱵᱚᱱ ᱴᱩᱸᱰᱟᱹᱝ ᱥᱮᱴᱮᱨ ᱟᱠᱟᱱᱟ ᱟᱭᱢᱟ ᱯᱚᱱᱚᱛ ᱨᱮ, ᱟᱭᱢᱟ ᱫᱤᱥᱚᱢ ᱨᱮ᱾ ᱢᱮᱱᱠᱷᱟᱱ ᱛᱚᱞ ᱫᱚᱦᱚ ᱟᱠᱟᱫ ᱵᱚᱱᱟᱭ ᱡᱟᱦᱟᱸ, ᱚᱱᱟ ᱫᱚ ᱦᱩᱭᱩᱜ ᱠᱟᱱᱟ ᱟᱵᱚᱣᱟᱜ ᱨᱚᱲ ᱟᱲᱟᱝ᱾ ᱢᱤᱫ ᱚᱠᱛᱚ ᱚᱞᱚᱜ ᱯᱟᱲᱦᱟᱣ ᱨᱮᱱᱟᱜ ᱪᱚᱞ ᱵᱟᱝ ᱛᱟᱦᱮᱸ ᱠᱟᱱᱟ, ᱮᱱᱛᱮ ᱠᱷᱟᱱ ᱚᱠᱟ ᱞᱮᱠᱟ ᱠᱟᱛᱮ ᱢᱟᱹᱱᱢᱤ ᱠᱚ ᱨᱚᱲ ᱛᱟᱦᱮᱸᱫ, ᱚᱠᱟ ᱞᱮᱠᱟ ᱠᱟᱛᱮ ᱚᱞᱚᱜ ᱯᱟᱲᱦᱟᱣ ᱨᱮᱱᱟᱜ ᱥᱤᱠᱷᱱᱟᱹᱛ ᱮᱯᱮᱢ ᱪᱟᱯᱟᱞᱚᱜ ᱛᱟᱦᱮᱸᱫ ᱠᱚ, ᱚᱱᱟᱜᱮ ᱛᱟᱦᱮᱸ ᱠᱟᱱᱟ ᱟᱥᱚᱞ ᱠᱟᱛᱷᱟ᱾ ᱢᱮᱱᱫᱚ ᱟᱵᱚ ᱫᱚ ᱚᱞ ᱠᱷᱚᱱᱟᱜ ᱫᱚ ᱨᱚᱲ ᱜᱮ ᱡᱟᱹᱥᱛᱤ ᱵᱚᱱ ᱠᱩᱥᱤᱭᱟᱜᱼᱟ, ᱥᱮ ᱥᱟᱱᱛᱟᱲᱟᱜ ᱱᱚᱣᱟ ᱫᱚ ᱜᱩᱱ ᱠᱟᱱᱟ, ᱚᱞ ᱠᱷᱚᱱᱟᱜ ᱨᱚᱲ ᱜᱮᱭ ᱠᱩᱥᱤᱭᱟᱜᱼᱟ᱾ ᱚᱱᱟᱛᱮ ᱯᱟᱞᱮᱱ ᱯᱟᱹᱦᱤᱞ ᱠᱷᱚᱱᱟᱜ ᱜᱮ ᱥᱟᱶᱦᱮᱫ ᱪᱟᱨᱪᱟᱣ ᱨᱮ, ᱩᱱᱟᱹᱜ ᱫᱤᱱ ᱦᱟᱹᱵᱤᱡ ᱥᱟᱶᱦᱮᱫ ᱪᱟᱨᱪᱟᱣ ᱟᱠᱟᱱ ᱨᱮᱦᱚᱸ, ᱡᱟᱦᱟᱱᱟᱜ ᱚᱞ ᱥᱟᱵ ᱫᱚᱦᱚ ᱨᱮᱱᱟᱜ ᱦᱚᱨᱟ ᱵᱟᱝ ᱛᱟᱦᱮᱸ ᱠᱟᱱᱟ, ᱪᱤᱠᱤ ᱵᱟᱝ ᱛᱟᱦᱮᱸ ᱠᱟᱱᱟ᱾ ᱩᱱᱟᱹᱝ ᱫᱤᱱ ᱠᱷᱚᱱᱟᱜ ᱜᱮ ᱥᱟᱶᱦᱮᱫ ᱡᱟᱦᱟᱸ ᱠᱚᱛᱮ ᱪᱟᱨᱪᱟᱣ ᱟᱠᱟᱱᱟ, ᱚᱱᱟ ᱠᱚᱫᱚ ᱦᱩᱭᱩᱜ ᱠᱟᱱᱟ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱥᱮᱨᱮᱧ, ᱫᱩᱨᱟᱹᱝ, ᱵᱤᱱᱛᱤ, ᱵᱟᱸᱠᱷᱮᱲ, ᱱᱚᱣᱟ ᱠᱚ ᱛᱟᱞᱟᱛᱮ᱾ ᱟᱨ ᱢᱤᱫᱴᱟᱝ ᱜᱤᱫᱽᱨᱟᱹ ᱥᱟᱶᱦᱮᱫ ᱛᱟᱦᱮᱸ ᱠᱟᱱᱟ, ᱡᱟᱦᱟᱸ ᱫᱚᱵᱚᱱ ᱢᱮᱛᱟᱜ ᱠᱟᱱᱟ ᱜᱤᱫᱽᱨᱟᱹ ᱵᱟᱹᱣᱞᱤ᱾ ᱱᱚᱣᱟ ᱠᱚ ᱛᱟᱞᱟ ᱛᱮᱜᱮ ᱥᱟᱶᱦᱮᱫ ᱫᱚ ᱪᱟᱨᱪᱟᱣ ᱟᱠᱟᱱᱟ᱾ ᱟᱨ ᱱᱟᱦᱟᱜ ᱦᱚᱸ ᱥᱟᱶᱦᱮᱫ ᱨᱮ ᱪᱟᱨᱪᱟᱜ ᱠᱟᱱ ᱜᱮᱭᱟ ᱱᱚᱣᱟ ᱠᱚ ᱵᱟᱵᱚᱫ ᱛᱮ, ᱥᱮ ᱥᱟᱶᱦᱮᱫ ᱨᱮᱱᱟᱜ ᱡᱟᱦᱟᱸ ᱛᱤᱱᱟᱹᱜ ᱪᱟᱨᱪᱟᱣ ᱟᱱᱟᱜ ᱥᱟᱛᱟᱢ ᱛᱟᱦᱮᱸ ᱠᱟᱱᱟ, ᱥᱟᱱᱟᱢ ᱜᱮ ᱥᱟᱵ ᱛᱟᱦᱮᱱ ᱠᱟᱱ ᱛᱟᱦᱮᱸᱫ᱾ ᱛᱤᱦᱤᱧ ᱡᱩᱫᱤ ᱟᱵᱚᱣᱟᱜ ᱱᱟᱜᱟᱢ ᱵᱚᱱ ᱯᱟᱸᱡᱟᱭᱟ, ᱥᱟᱱᱛᱟᱲᱟᱜ ᱱᱟᱜᱟᱢ ᱮᱢ ᱯᱟᱸᱡᱟᱭᱟ, ᱮᱸᱰᱮᱠᱷᱟᱱ ᱦᱚᱭᱛᱳ ᱚᱞᱵᱮᱞ ᱨᱮ ᱵᱟᱹᱱᱩᱜ ᱟᱠᱟᱫᱟ, ᱢᱮᱱᱠᱷᱟᱱ ᱥᱮᱨᱮᱧ ᱫᱩᱨᱟᱹᱝ ᱨᱮ ᱢᱮᱱᱟᱜ ᱟᱠᱟᱫᱟ᱾ ᱛᱮᱦᱮᱧ ᱞᱮᱠᱟᱱ ᱫᱤᱱ ᱨᱮ ᱟᱢ ᱡᱩᱫᱤᱢ ᱯᱟᱸᱡᱟᱭᱟ ᱥᱟᱱᱛᱟᱲᱟᱜ ᱚᱞ ᱛᱚᱞ ᱡᱟᱦᱟᱱᱟᱜ ᱵᱤᱱᱛᱤ ᱵᱟᱠᱷᱮᱲ ᱢᱮᱱᱟᱜᱼᱟ ᱥᱮ ᱵᱟᱝᱟ, ᱢᱮᱱᱠᱷᱟᱱ ᱦᱚᱭᱛᱳ ᱚᱞ ᱛᱚᱞ ᱨᱮ ᱱᱟᱦᱟᱜ ᱢᱤᱫ ᱵᱟᱨ ᱧᱮᱞ ᱧᱟᱢᱚᱜ ᱠᱟᱱ ᱨᱮᱦᱚᱸ, ᱥᱮ ᱵᱤᱱᱛᱤ ᱵᱟᱠᱷᱮᱲ ᱨᱮ ᱡᱟᱦᱟᱸ ᱢᱚᱪᱟ ᱢᱚᱪᱟ ᱛᱮ ᱦᱮᱡ ᱟᱹᱜᱩ ᱟᱠᱟᱱᱟ, ᱚᱱᱟ ᱵᱤᱱᱛᱤ, ᱚᱱᱟ ᱵᱟᱠᱷᱮᱲ, ᱥᱮ ᱚᱱᱟ ᱵᱤᱱᱛᱤ ᱜᱩᱨᱩ ᱠᱚ ᱱᱟᱦᱟᱜ ᱫᱚ ᱦᱚᱭᱛᱳ ᱠᱚ ᱟᱫ ᱪᱟᱞᱟᱜ ᱠᱟᱱᱟ ᱢᱤᱫ ᱢᱤᱫ ᱛᱮ ᱩᱱᱠᱩ ᱵᱤᱱᱛᱤ ᱜᱩᱨᱩ ᱠᱚ, ᱪᱮᱫᱟᱜ ᱥᱮ ᱚᱱᱟ ᱨᱮᱱᱟᱜ ᱜᱚᱱᱚᱝ ᱵᱟᱝ ᱠᱚ ᱧᱟᱢᱮᱫ ᱠᱷᱟᱹᱛᱤᱨ᱾ ᱮᱱᱛᱮ ᱠᱷᱟᱱ ᱵᱤᱱᱛᱤ ᱵᱟᱠᱷᱮᱲ ᱛᱟᱞᱟ ᱛᱮᱦᱚᱸ ᱥᱮᱫᱟᱭ ᱫᱚ ᱱᱚᱣᱟ ᱥᱤᱠᱷᱱᱟᱹᱛ ᱪᱟᱨᱪᱟᱣ ᱟᱠᱟᱱᱟ᱾ ᱠᱩᱫᱩᱢ ᱛᱟᱞᱟᱛᱮ, ᱠᱟᱹᱦᱱᱤ ᱛᱟᱞᱟᱛᱮ, ᱢᱮᱱ ᱠᱟᱛᱷᱟ ᱛᱟᱞᱟᱛᱮ, ᱵᱷᱮᱱᱛᱟ ᱠᱟᱛᱷᱟ ᱛᱟᱞᱟᱛᱮ ᱱᱚᱣᱟ ᱥᱤᱠᱷᱱᱟᱹᱛ ᱫᱚ ᱢᱤᱫ ᱞᱮᱛᱟᱲ ᱪᱟᱨᱪᱟᱣ ᱟᱠᱟᱱᱟ᱾ ᱟᱨ ᱱᱚᱝᱠᱟ ᱠᱟᱛᱮ ᱛᱤᱦᱤᱧ ᱱᱚᱣᱟ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ ᱵᱟᱵᱚᱫ ᱛᱮᱜᱮ ᱛᱤᱦᱤᱧ ᱥᱟᱱᱛᱟᱲᱤ ᱨᱮ ᱯᱟᱲᱦᱟᱣ ᱪᱟᱞᱟᱜ ᱠᱟᱱᱟ, ᱥᱮ ᱥᱟᱱᱛᱟᱲᱤ ᱛᱮ ᱱᱚᱣᱟ ᱠᱚ ᱪᱟᱨᱪᱟᱜ ᱠᱟᱱᱟ᱾ ᱮᱱᱛᱮ ᱠᱷᱟᱱ ᱡᱚᱛᱚ ᱠᱷᱚᱱ ᱢᱟᱨᱟᱝ ᱩᱱ ᱥᱚᱢᱚᱭ ᱟᱱᱟᱴ ᱡᱟᱦᱟᱸ ᱛᱟᱦᱮᱸ ᱠᱟᱱᱟ, ᱟᱡᱷᱟᱴ ᱡᱟᱦᱟᱸ ᱛᱟᱦᱮᱸ ᱠᱟᱱᱟ, ᱡᱮ ᱵᱟᱝ ᱛᱟᱦᱮᱸ ᱠᱟᱱᱟ ᱪᱤᱠᱤ᱾ ᱮᱱᱛᱮ ᱠᱷᱟᱱ ᱪᱮᱫ ᱞᱮᱠᱟ ᱠᱟᱛᱮ ᱱᱚᱣᱟ ᱠᱚ ᱥᱟᱵ ᱫᱚᱦᱚᱜᱼᱟ, ᱪᱮᱫ ᱞᱮᱠᱟ ᱠᱟᱛᱮ ᱛᱚᱞᱚᱜᱼᱟ? ᱚᱱᱟ ᱛᱟᱭᱚᱢ ᱵᱟᱹᱭ ᱵᱟᱹᱭ ᱛᱮ ᱵᱷᱟᱨᱚᱛ ᱫᱤᱥᱚᱢ ᱥᱟᱥᱚᱱ ᱠᱚ ᱦᱮᱡ ᱟᱠᱟᱱᱟ ᱤᱝᱨᱮᱡᱽ ᱠᱚ᱾ ᱤᱝᱨᱮᱡᱽ ᱠᱚ ᱦᱮᱡ ᱠᱟᱛᱮ ᱩᱱ ᱥᱚᱢᱚᱭ ᱢᱤᱥᱚᱱᱟᱨᱤ ᱠᱚᱦᱚᱸ ᱠᱚ ᱦᱮᱡ ᱛᱚᱨᱟᱣ ᱟᱠᱟᱱᱟ᱾ ᱢᱤᱥᱚᱱᱟᱨᱤ ᱠᱚ ᱫᱷᱚᱨᱚᱢ ᱯᱟᱥᱱᱟᱣ ᱞᱟᱹᱜᱤᱫ ᱠᱚ ᱥᱮᱴᱮᱨ ᱟᱠᱟᱱ ᱛᱟᱦᱮᱸᱫ ᱟᱭᱢᱟ ᱡᱟᱭᱜᱟ ᱠᱷᱚᱱ᱾ ᱫᱷᱚᱨᱚᱢ ᱯᱟᱥᱱᱟᱣ ᱦᱮᱡ ᱠᱟᱛᱮ, ᱢᱮᱱᱫᱚ ᱤᱥᱟᱭ ᱫᱷᱚᱨᱚᱢ ᱯᱟᱥᱱᱟᱣ ᱠᱚ ᱦᱮᱡ ᱟᱠᱟᱱ ᱛᱟᱦᱮᱸᱫ᱾ ᱩᱱ ᱚᱠᱛᱚ ᱥᱟᱱᱛᱟᱲ ᱫᱚ ᱟᱹᱰᱤ ᱜᱮ ᱨᱮᱸᱜᱮᱡ ᱠᱚ ᱛᱟᱦᱮᱸ ᱠᱟᱱᱟ᱾ ᱟᱨ ᱵᱟᱝ ᱞᱟᱹᱭ ᱜᱟᱱᱚᱜᱼᱟ, ᱦᱚᱭᱛᱚ ᱱᱟᱦᱟᱜ ᱥᱟᱶᱛᱟ ᱥᱟᱞᱟᱜ ᱡᱟᱦᱟᱸ ᱞᱮᱠᱟ ᱵᱚᱱ ᱢᱮᱥᱟᱜ ᱠᱟᱱᱟ, ᱩᱱ ᱚᱠᱛᱚ ᱢᱮᱥᱟ ᱨᱮᱱᱟᱜ ᱚᱱᱮ ᱚᱱᱟ ᱫᱟᱲᱮ ᱵᱟᱝ ᱛᱟᱦᱮᱸ ᱠᱟᱱᱟ᱾ ᱩᱫᱟᱹᱨ ᱟᱹᱰᱤ ᱡᱟᱹᱥᱛᱤ ᱠᱚ ᱛᱟᱦᱮᱸ ᱠᱟᱱᱟ ᱥᱟᱱᱛᱟᱲ᱾ ᱛᱟᱦᱞᱮ ᱩᱱ ᱚᱠᱛᱚ ᱤᱥᱟᱭ ᱫᱷᱚᱨᱚᱢ ᱯᱟᱥᱱᱟᱣ ᱦᱮᱡ ᱠᱟᱛᱮ ᱢᱤᱥᱚᱱᱟᱨᱤ ᱠᱚᱠᱚ ᱧᱮᱞ ᱠᱮᱫᱟ ᱡᱮ ᱱᱩᱠᱩ ᱫᱷᱚᱨᱚᱢ ᱯᱟᱥᱱᱟᱣ ᱡᱟᱦᱟᱸᱢ ᱯᱟᱥᱱᱟᱣ ᱠᱚᱣᱟ, ᱚᱱᱟ ᱞᱟᱹᱜᱤᱫ ᱛᱮ ᱩᱱᱠᱩᱣᱟᱜ ᱠᱟᱛᱷᱟ, ᱨᱚᱲ, ᱚᱱᱟ ᱥᱮᱬᱟᱭ ᱞᱟᱜᱟᱜᱼᱟ᱾ ᱮᱱᱛᱮ ᱠᱷᱟᱱ ᱚᱱᱟ ᱨᱚᱲ ᱦᱚᱸ ᱥᱮᱬᱟ ᱠᱚ ᱮᱛᱚᱦᱚᱵ ᱟᱠᱟᱫᱟ᱾ ᱢᱮᱱᱠᱷᱟᱱ ᱚᱱᱟ ᱵᱟᱵᱚᱫ ᱛᱮ ᱟᱵᱚ ᱵᱚᱱ ᱜᱟᱞᱢᱟᱨᱟᱣᱟ᱾ ᱢᱮᱱᱠᱷᱟᱱ ᱛᱤᱦᱤᱧ ᱡᱟᱦᱟᱸ ᱱᱚᱣᱟ ᱥᱮᱪᱮᱫ ᱥᱟᱜᱟᱲᱚᱢ ᱠᱟᱹᱢᱤ ᱦᱚᱨᱟ ᱦᱩᱭᱩᱜ ᱠᱟᱱ, ᱱᱚᱣᱟ ᱥᱮᱪᱮᱫ ᱥᱟᱜᱟᱲᱚᱢ ᱠᱟᱹᱢᱤ ᱦᱚᱨᱟ ᱨᱮ ᱛᱤᱱᱟᱹᱜ ᱜᱟᱱ ᱢᱟᱹᱱᱢᱤ ᱠᱚ ᱥᱮᱞᱮᱫᱚᱜ ᱠᱟᱱᱟ ᱥᱮ ᱡᱟᱦᱟᱸᱭ ᱠᱚ ᱯᱟᱲᱦᱟᱜ ᱠᱚ ᱦᱤᱡᱩᱜ ᱠᱟᱱᱟ, ᱩᱱᱠᱩ ᱪᱮᱫ ᱠᱚ ᱢᱮᱢᱮᱱ ᱠᱟᱱᱟ ᱥᱮ ᱩᱱᱠᱩᱣᱟᱜ ᱟᱹᱭᱠᱟᱹᱣ ᱚᱠᱟ ᱞᱮᱠᱟ ᱠᱟᱱᱟ, ᱚᱱᱟ ᱞᱟᱦᱟ ᱵᱚᱱ ᱟᱸᱡᱚᱢ ᱞᱮᱜᱮ, ᱚᱱᱟ ᱛᱟᱭᱚᱢ ᱢᱤᱥᱚᱱᱟᱨᱤ ᱠᱚ ᱵᱟᱵᱚᱫ ᱵᱚᱱ ᱟᱸᱡᱚᱢᱟ᱾ ᱮᱸᱰᱮᱠᱷᱟᱱ ᱵᱚᱱ ᱟᱸᱡᱚᱢ ᱞᱮᱜᱮ ᱛᱤᱦᱤᱧ ᱡᱟᱦᱟᱸᱭ ᱥᱮᱪᱮᱫ ᱥᱮ ᱯᱟᱲᱦᱟᱜ ᱠᱚ ᱦᱮᱡ ᱟᱠᱟᱱᱟ, ᱩᱱᱠᱩ ᱠᱚᱣᱟᱜ ᱚᱠᱟ ᱞᱮᱠᱟᱱᱟᱜ ᱵᱩᱡᱩᱱ ᱢᱮᱱᱟᱜ ᱛᱟᱠᱚᱣᱟ, ᱪᱚᱞᱚ ᱵᱚᱱ ᱟᱸᱡᱚᱢ ᱞᱮᱜᱮ᱾ ᱢᱟᱱᱮ ᱟᱵᱚ ᱥᱟᱱᱛᱟᱲ ᱡᱟᱹᱛᱤ ᱡᱟᱛᱮ ᱵᱷᱟᱜᱮ ᱛᱮ ᱤᱭᱟᱹ ᱪᱟᱞᱟᱜ ᱛᱟᱵᱚᱱ ᱢᱟ, ᱡᱟᱛᱮ ᱞᱟᱦᱟ ᱥᱮᱫ ᱵᱚᱱ, ᱢᱟᱱᱮ ᱵᱚᱱ ᱞᱟᱦᱟ ᱪᱟᱞᱟᱣ ᱫᱟᱲᱮᱭᱟᱜ ᱢᱟ ᱟᱵᱚ ᱚᱱᱟ ᱚᱞᱪᱤᱠᱤ ᱤᱭᱟᱹᱛᱮ, ᱚᱱᱟ ᱨᱮᱭᱟᱜ ᱢᱟᱱᱮ ᱪᱮᱥᱴᱟ ᱦᱩᱭᱩᱜᱼᱟ᱾ ᱦᱮᱸ, ᱥᱮᱬᱟ ᱫᱟᱲᱮᱭᱟᱜ ᱵᱚᱱ ᱟᱵᱚ᱾ ᱱᱤᱭᱟᱹ ᱫᱚ 21 ᱛᱚ, 22 ᱥᱟᱞ ᱵᱷᱤᱛᱨᱤ ᱨᱮᱵᱚᱱ ᱥᱮᱬᱟᱭᱟᱵᱚᱱ, ᱥᱮᱬᱟ ᱨᱮᱭᱟᱜ ᱪᱮᱥᱴᱟ ᱦᱩᱭᱩᱜᱼᱟ᱾ ᱮᱱᱛᱮ ᱠᱷᱟᱱ ᱱᱚᱝᱠᱟ ᱩᱱᱠᱩᱣᱟᱜ ᱡᱟᱦᱟᱸ ᱵᱩᱡᱩᱱ ᱠᱟᱱᱟ, ᱚᱱᱟ ᱠᱚ ᱞᱟᱹᱭ ᱥᱚᱫᱚᱨ ᱟᱠᱟᱫᱟ᱾ ᱢᱮᱱᱠᱷᱟᱱ ᱚᱱᱟ ᱵᱟᱵᱚᱫ ᱛᱮᱦᱚᱸ ᱛᱤᱦᱤᱧ ᱟᱵᱚ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ ᱱᱚᱣᱟ ᱥᱟᱱᱛᱟᱲᱤ ᱟᱸᱫᱳᱲ ᱨᱮᱱᱟᱜ᱾ ᱵᱷᱟᱨᱚᱛ ᱫᱤᱥᱚᱢ ᱨᱮᱱ ᱟᱹᱫᱤᱢ ᱡᱟᱹᱛᱤ ᱠᱚ ᱢᱩᱫᱽᱨᱮ ᱥᱟᱱᱛᱟᱲ ᱡᱟᱹᱛᱤ ᱢᱤᱫ ᱢᱟᱨᱮ ᱟᱨ ᱞᱟᱦᱟ ᱟᱠᱟᱱ ᱡᱟᱹᱛᱤ ᱠᱟᱱᱟ ᱠᱚ᱾ ᱥᱟᱱᱛᱟᱲ ᱡᱟᱹᱛᱤᱭᱟᱜ ᱯᱟᱹᱨᱥᱤ ᱫᱚ ᱥᱟᱱᱛᱟᱲᱤ, ᱟᱨ ᱱᱚᱣᱟ ᱥᱟᱱᱛᱟᱲᱤ ᱯᱟᱹᱨᱥᱤ ᱛᱮᱜᱮ ᱥᱮᱫᱟᱭ ᱵᱤᱫᱟᱹᱞ ᱠᱷᱚᱱ ᱠᱩᱫᱩᱢ ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱥᱮᱨᱮᱧ, ᱫᱚᱨᱟᱝ, ᱵᱤᱱᱛᱤ ᱵᱟᱠᱷᱮᱲ ᱮᱢᱟᱱ ᱠᱚ ᱛᱟᱞᱟᱛᱮ ᱥᱟᱱᱛᱟᱲᱤ ᱥᱟᱶᱦᱮᱫ ᱦᱚᱸ ᱪᱟᱨᱪᱟᱣ ᱟᱠᱟᱱᱟ᱾ ᱚᱱᱟ ᱨᱚᱲ ᱛᱚᱞ ᱫᱚᱦᱚ ᱠᱚ ᱮᱛᱚᱦᱚᱵ ᱟᱠᱟᱫᱟ ᱮᱴᱟᱜ ᱯᱟᱹᱨᱥᱤ ᱨᱮᱱ ᱦᱚᱲ ᱠᱚ᱾ ᱢᱮᱱᱠᱷᱟᱱ ᱫᱩᱠ ᱨᱮᱱᱟᱜ ᱠᱟᱛᱷᱟ, ᱥᱟᱱᱛᱟᱲ ᱴᱷᱮᱱ ᱫᱚ ᱚᱱᱟ ᱨᱚᱲ ᱛᱚᱞ ᱫᱚᱦᱚ ᱨᱮᱱᱟᱜ ᱦᱚᱨᱟ ᱜᱮ ᱵᱟᱝ ᱛᱟᱦᱮᱸ ᱠᱟᱱᱟ᱾ ᱚᱱᱟᱛᱮ ᱥᱟᱱᱛᱟᱲ ᱦᱚᱲ ᱫᱚ ᱯᱤᱲᱦᱤ ᱛᱟᱭᱚᱢ ᱯᱤᱲᱦᱤ ᱠᱟᱹᱠᱤ ᱟᱲᱟᱝ ᱛᱮᱜᱮ ᱠᱚ ᱯᱟᱲᱦᱟᱣ ᱦᱮᱡ ᱟᱠᱟᱱᱟ᱾ ᱟᱯᱱᱟᱨ ᱡᱟᱱᱟᱢ ᱟᱲᱟᱝ ᱛᱮ ᱥᱮᱪᱮᱫᱚᱜ ᱨᱮᱭᱟᱜ ᱠᱩᱠᱢᱩ ᱫᱚ ᱠᱩᱠᱢᱩ ᱨᱮᱜᱮ ᱛᱟᱦᱮᱸ ᱠᱟᱱᱟ ᱥᱟᱱᱟᱢ ᱥᱟᱱᱛᱟᱲ ᱡᱟᱹᱛᱤ ᱴᱷᱮᱱ᱾ ᱢᱮᱱᱠᱷᱟᱱ ᱥᱟᱱᱛᱟᱲᱤ ᱯᱟᱹᱨᱥᱤ ᱟᱸᱫᱳᱲ ᱨᱮ ᱯᱟᱹᱦᱤᱞ ᱠᱷᱚᱱ ᱜᱮ ᱥᱟᱹᱫᱷᱩ ᱨᱟᱢᱪᱟᱸᱫᱽ ᱢᱩᱨᱢᱩ ᱪᱷᱩᱴᱟᱹᱣ ᱞᱮᱱ ᱛᱟᱦᱮᱸᱫ᱾ ᱚᱱᱟ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱞᱟᱲᱟᱣᱱᱟ ᱦᱚᱸ ᱞᱮᱛᱟᱲ ᱜᱮ ᱛᱟᱦᱮᱸ ᱠᱟᱱᱟ᱾ ᱟᱭᱢᱟ ᱫᱩᱠ ᱦᱟᱨᱠᱮᱛ ᱥᱟᱦᱟᱣ ᱠᱟᱛᱮ ᱨᱤᱛ ᱨᱤᱛ ᱛᱮ ᱚᱞᱪᱤᱠᱤ ᱪᱷᱟᱯᱟ ᱞᱮᱫᱟ᱾ ᱚᱱᱠᱟ ᱠᱟᱛᱮ ᱜᱮ ᱥᱟᱱᱛᱟᱲᱤ ᱯᱟᱹᱨᱥᱤ ᱫᱚᱭ ᱨᱚᱯᱷᱟ ᱨᱩᱣᱟᱹᱲ ᱞᱮᱫᱟ᱾ ᱢᱮᱱᱠᱷᱟᱱ ᱟᱭᱢᱟ ᱥᱮᱨᱢᱟ ᱯᱟᱨᱚᱢᱮᱱ ᱨᱮᱦᱚᱸ ᱱᱤᱛ ᱦᱟᱹᱵᱤᱡ ᱛᱮ ᱟᱹᱰᱤᱜᱟᱱ ᱥᱟᱱᱛᱟᱲ ᱜᱮ ᱥᱟᱱᱛᱟᱲᱤ ᱯᱟᱹᱨᱥᱤ ᱚᱞᱪᱤᱠᱤ ᱟᱹᱣᱨᱤ ᱠᱚ ᱩᱨᱩᱢᱟ᱾ ᱚᱱᱟᱛᱮ ᱟᱹᱰᱤᱜᱟᱱ ᱥᱩᱥᱟᱹᱨᱤᱭᱟᱹ ᱟᱨ ᱥᱟᱱᱛᱟᱲᱤ ᱯᱟᱹᱨᱥᱤ ᱫᱩᱞᱟᱹᱲᱤᱭᱟᱹ ᱠᱚᱣᱟᱜ ᱠᱩᱨᱩᱢᱩᱴᱩ ᱛᱮ ᱢᱤᱥᱚᱱ 2025 ᱠᱟᱹᱢᱤ ᱦᱚᱨᱟ ᱮᱛᱚᱦᱚᱵ ᱟᱠᱟᱱᱟ᱾ ᱢᱟᱱᱮ ᱟᱵᱚ ᱥᱟᱱᱛᱟᱲ ᱡᱟᱹᱛᱤ ᱡᱟᱛᱮ ᱵᱷᱟᱜᱮ ᱛᱮ ᱤᱭᱟᱹ ᱪᱟᱞᱟᱜ ᱛᱟᱵᱚᱱ ᱢᱟ, ᱡᱟᱛᱮ ᱞᱟᱦᱟ ᱥᱮᱫ ᱵᱚᱱ, ᱢᱟᱱᱮ ᱵᱚᱱ ᱞᱟᱦᱟ ᱪᱟᱞᱟᱣ ᱫᱟᱲᱮᱭᱟᱜ ᱢᱟ ᱟᱵᱚ ᱚᱱᱟ ᱚᱞᱪᱤᱠᱤ ᱤᱭᱟᱹᱛᱮ, ᱚᱱᱟ ᱨᱮᱭᱟᱜ ᱢᱟᱱᱮ ᱪᱮᱥᱴᱟ ᱦᱩᱭᱩᱜᱼᱟ᱾ ᱦᱮᱸ, ᱥᱮᱬᱟ ᱫᱟᱲᱮᱭᱟᱜ ᱵᱚᱱ ᱟᱵᱚ᱾ ᱱᱤᱭᱟᱹ ᱫᱚ 21 ᱛᱚ, ᱯᱨᱟᱭ 22 ᱥᱟᱞ ᱢᱚᱫᱽᱫᱷᱮ ᱨᱮ ᱵᱚᱱ ᱥᱮᱬᱟᱭᱟᱵᱚᱱ, ᱥᱮᱬᱟ ᱨᱮᱭᱟᱜ ᱪᱮᱥᱴᱟ ᱦᱩᱭᱩᱜᱼᱟ᱾ ᱱᱚᱣᱟ ᱠᱟᱹᱢᱤ ᱦᱚᱨᱟ ᱱᱟᱦᱟᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱨᱮᱱ ᱠᱟᱹᱢᱤᱭᱟᱹᱨ ᱠᱟᱹᱢᱤ ᱨᱮᱠᱚ ᱪᱷᱩᱴᱟᱹᱣ ᱟᱠᱟᱱᱟ᱾ ᱫᱟᱨᱟᱭ ᱠᱟᱱ 2025 ᱥᱟᱹᱦᱤᱛ ᱛᱮ ᱥᱟᱱᱟᱢ ᱥᱟᱱᱛᱟᱲ ᱦᱚᱯᱚᱱ ᱚᱞᱪᱤᱠᱤ ᱪᱮᱫ ᱦᱚᱪᱚ ᱨᱮᱱᱟᱜ ᱠᱤᱨᱭᱟᱹ ᱠᱚ ᱦᱟᱛᱟᱣ ᱟᱠᱟᱫᱟ, ᱥᱟᱶᱛᱮ ᱜᱩᱨᱩ ᱜᱚᱢᱠᱮᱭᱟᱜ ᱠᱩᱨᱩᱢᱩᱴᱩ ᱞᱮᱛᱟᱲ ᱫᱚᱦᱚ ᱨᱮᱱᱟᱜ᱾ ᱮᱱᱠᱷᱟᱱ ᱧᱮᱞ ᱠᱮᱫᱟ ᱵᱚᱱ ᱚᱱᱟ ᱨᱮᱛᱮᱫ, ᱟᱨ ᱥᱟᱶ ᱥᱟᱶᱛᱮ ᱢᱤᱫᱴᱟᱝ ᱠᱟᱛᱷᱟ, ᱛᱤᱦᱤᱧ ᱡᱟᱦᱟᱸ ᱵᱚᱱ ᱜᱟᱞᱢᱟᱨᱟᱣᱮᱫ ᱛᱟᱦᱮᱸᱫ ᱥᱟᱱᱛᱟᱲᱤ ᱯᱟᱹᱨᱥᱤ ᱟᱸᱫᱳᱲ ᱨᱮ, ᱱᱚᱣᱟ ᱯᱟᱹᱨᱥᱤ ᱨᱮᱱᱟᱜ ᱪᱟᱨᱪᱟᱣ ᱡᱟᱦᱟᱸ ᱚᱠᱛᱚ ᱢᱤᱥᱚᱱᱟᱨᱤ ᱠᱚ ᱦᱮᱡ ᱠᱟᱛᱮ ᱡᱚᱠᱷᱚᱱ ᱠᱚ ᱧᱮᱞ ᱠᱮᱫᱟ, ᱥᱟᱱᱛᱟᱲᱤ ᱯᱟᱹᱨᱥᱤ ᱠᱚ ᱥᱮᱬᱟ ᱠᱮᱫᱟ, ᱥᱟᱱᱛᱟᱲᱤ ᱯᱟᱹᱨᱥᱤ ᱵᱷᱤᱛᱤᱨ ᱨᱮ ᱟᱭᱢᱟ ᱠᱤᱪᱷᱩ ᱜᱟᱵᱮ ᱨᱟᱥᱟ ᱢᱮᱱᱟᱜ ᱟᱠᱟᱫᱟ, ᱟᱭᱢᱟ ᱠᱩᱫᱩᱢ ᱠᱟᱹᱦᱱᱤ ᱢᱮᱱᱟᱜ ᱟᱠᱟᱫᱟ, ᱥᱮᱨᱮᱧ ᱫᱩᱨᱟᱹᱝ ᱢᱮᱱᱟᱜ ᱟᱠᱟᱫᱟ, ᱚᱱᱟ ᱥᱟᱱᱟᱢ ᱩᱱᱠᱩ ᱚᱸᱰᱮ ᱞᱚᱵᱷᱟᱣ ᱠᱮᱫ ᱠᱚᱣᱟᱭ᱾ ᱥᱟᱱᱛᱟᱲᱤ ᱯᱟᱹᱨᱥᱤ ᱫᱩᱞᱟᱹᱲ ᱨᱮ ᱩᱱᱠᱩ ᱦᱚᱸᱠᱚ ᱵᱩᱞ ᱛᱚᱦᱮᱞ ᱮᱱᱟ᱾ ᱮᱱᱛᱮ ᱠᱷᱟᱱ ᱚᱱᱟ ᱛᱟᱭᱚᱢ ᱩᱱᱠᱩ ᱠᱚ ᱮᱛᱚᱦᱚᱵ ᱠᱮᱫᱟ ᱥᱟᱱᱛᱟᱲᱤ ᱯᱟᱹᱨᱥᱤ ᱪᱟᱨᱪᱟᱣ, ᱟᱨ ᱟᱭᱢᱟ ᱞᱮᱠᱟᱱ ᱯᱟᱹᱨᱥᱤ ᱛᱮ ᱪᱟᱨᱪᱟᱣ ᱟᱠᱟᱱᱟ᱾ ᱢᱮᱱᱠᱷᱟᱱ ᱡᱟᱦᱟᱸ ᱚᱠᱛᱚ 1864 ᱥᱟᱹᱦᱤᱛ ᱥᱤ ᱟᱨ ᱞᱮᱯᱥᱟᱥ ᱥᱟᱱᱛᱟᱲᱤ ᱯᱟᱹᱨᱥᱤ ᱞᱟᱹᱜᱤᱫ ᱛᱮ ᱨᱳᱢᱟᱱ ᱪᱤᱠᱤ ᱨᱮᱱᱟᱜ ᱮ ᱵᱮᱣᱦᱟᱨ ᱞᱮᱫᱟᱭ, ᱚᱱᱟ ᱛᱟᱭᱚᱢ ᱤ ᱮᱞ ᱯᱩᱠᱥᱞᱤ ᱱᱚᱣᱟ ᱪᱤᱠᱤ ᱯᱳᱭᱞᱳᱭ ᱵᱮᱣᱦᱟᱨ ᱞᱮᱫᱟ ᱟᱭᱟᱜ ᱚᱞ ᱨᱮ᱾ ᱵᱟᱹᱭ ᱵᱟᱹᱭ ᱛᱮ ᱨᱳᱢᱟᱱ ᱛᱮ ᱮᱛᱚᱦᱚᱵ ᱮᱱᱟ ᱥᱟᱱᱛᱟᱲᱤ ᱯᱟᱹᱨᱥᱤ ᱪᱟᱨᱪᱟᱣ᱾ ᱚᱱᱟ ᱛᱟᱭᱚᱢ ᱵᱟᱝᱞᱟ ᱯᱟᱹᱨᱥᱤ ᱛᱮ ᱪᱟᱨᱪᱟᱣ ᱮᱦᱚᱵ ᱮᱱᱟ ᱵᱮᱝᱜᱚᱞ ᱯᱚᱱᱚᱛ ᱨᱮ᱾ ᱚᱱᱟ ᱛᱟᱭᱚᱢ ᱡᱷᱟᱲᱠᱷᱚᱸᱰ ᱨᱮ ᱦᱤᱱᱫᱤ ᱯᱟᱹᱨᱥᱤ ᱛᱮ, ᱩᱲᱤᱥᱥᱟ ᱨᱮ ᱩᱲᱤᱭᱟ ᱯᱟᱹᱨᱥᱤ ᱛᱮ, ᱱᱚᱝᱠᱟ ᱠᱟᱛᱮ ᱟᱭᱢᱟ ᱞᱮᱠᱟᱱ ᱪᱤᱠᱤ ᱛᱮᱜᱮ ᱱᱚᱣᱟ ᱥᱟᱱᱛᱟᱲᱤ ᱯᱟᱹᱨᱥᱤ ᱵᱮᱣᱦᱟᱨ ᱫᱚ ᱥᱮ ᱪᱟᱨᱪᱟᱣ ᱫᱚ ᱮᱛᱚᱦᱚᱵ ᱮᱱᱟ᱾ ᱮᱱᱛᱮ ᱠᱷᱟᱱ ᱚᱱᱟ ᱛᱟᱭᱚᱢ ᱨᱚᱜᱷᱩᱱᱟᱛᱷ ᱢᱩᱨᱢᱩ, ᱢᱮᱱᱫᱚ ᱜᱩᱨᱩ ᱜᱚᱢᱠᱮ, ᱩᱱᱤᱭᱟᱜ ᱩᱭᱦᱟᱹᱨ ᱨᱮ ᱡᱟᱦᱟᱸ ᱛᱟᱦᱮᱸ ᱠᱟᱱᱟ ᱚᱞ ᱪᱤᱠᱤ ᱥᱤᱨᱡᱚᱱ ᱨᱮᱱᱟᱜ, ᱢᱮᱱᱠᱷᱟᱱ ᱚᱱᱟ ᱞᱟᱦᱟ ᱨᱮᱦᱚᱸ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱟᱝ ᱠᱩᱨᱩᱢᱩᱴᱩ ᱛᱟᱦᱮᱸ ᱠᱟᱱ ᱛᱟᱭᱟ᱾ ᱥᱟᱱᱛᱟᱲᱤ ᱯᱟᱹᱨᱥᱤ ᱞᱟᱹᱜᱤᱫ ᱛᱮ ᱩᱱᱤ ᱦᱚᱸᱭ ᱵᱮᱱᱟᱣ ᱟᱠᱟᱫ ᱛᱟᱦᱮᱸᱫ ᱢᱚᱸᱡᱽ ᱫᱟᱸᱫᱮᱨ ᱟᱸᱠ᱾ ᱢᱮᱱᱠᱷᱟᱱ ᱚᱠᱛᱚ ᱨᱮᱱᱟᱜ ᱦᱟᱞᱚᱛ ᱩᱱᱤ ᱵᱟᱭ ᱞᱟᱦᱟ ᱦᱚᱪᱚ ᱫᱟᱲᱮ ᱠᱟᱣᱫᱮᱭᱟ ᱥᱮ ᱩᱱᱤ ᱵᱟᱭ ᱯᱟᱥᱱᱟᱣ ᱫᱟᱲᱮ ᱠᱟᱣᱫᱟ᱾ ᱚᱱᱟ ᱛᱟᱭᱚᱢ ᱨᱚᱜᱷᱩᱱᱟᱛᱷ ᱢᱩᱨᱢᱩ 1925 ᱥᱟᱹᱦᱤᱛ ᱨᱮ ᱚᱞ ᱪᱤᱠᱤ ᱥᱤᱨᱡᱟᱹᱣ ᱠᱮᱫᱟᱭ᱾ ᱚᱞ ᱪᱤᱠᱤ ᱥᱤᱨᱡᱟᱹᱣ ᱠᱟᱛᱮ ᱚᱞ ᱪᱤᱠᱤ ᱯᱟᱥᱱᱟᱣ ᱮ ᱮᱛᱚᱦᱚᱵ ᱠᱮᱫᱟᱭ᱾ ᱵᱤᱸᱫᱩ ᱪᱟᱸᱫᱟᱱ ᱜᱟᱭᱟᱱ ᱛᱟᱞᱟᱛᱮ, ᱵᱤᱸᱫᱩ ᱟᱨ ᱪᱟᱸᱫᱟᱱᱟᱜ ᱫᱩᱞᱟᱹᱲ ᱛᱟᱞᱟᱛᱮ ᱱᱚᱣᱟ ᱚᱞ ᱪᱤᱠᱤ ᱯᱟᱥᱱᱟᱣ ᱫᱚ ᱟᱨᱦᱚᱸ ᱡᱟᱹᱥᱛᱤ ᱥᱟᱺᱦᱤᱡ ᱦᱩᱭᱮᱱᱟ᱾ ᱮᱱᱛᱮ ᱠᱷᱟᱱ ᱢᱟᱹᱱᱢᱤ ᱛᱟᱞᱟᱨᱮ ᱱᱚᱣᱟ ᱚᱞ ᱪᱤᱠᱤ ᱵᱟᱹᱭ ᱵᱟᱹᱭ ᱛᱮ ᱡᱤᱞ ᱡᱟᱝ ᱢᱟᱭᱟᱢ ᱨᱮ ᱵᱮᱫᱷᱟᱣ ᱮᱱᱟ᱾ ᱮᱱᱛᱮ ᱠᱷᱟᱱ ᱚᱞ ᱪᱤᱠᱤ ᱱᱟᱦᱟᱜ ᱚᱠᱛᱚ ᱨᱮᱫᱚ ᱡᱚᱛᱚ ᱠᱷᱚᱱ ᱥᱚᱨᱮᱥ ᱯᱟᱹᱨᱥᱤ ᱞᱟᱹᱭᱚᱜᱚᱜ ᱠᱟᱱᱟ, ᱥᱚᱨᱮᱥ ᱪᱤᱠᱤ ᱞᱟᱹᱭᱚᱜᱚᱜ ᱠᱟᱱᱟ ᱥᱟᱱᱛᱟᱲᱤ ᱯᱟᱹᱨᱥᱤ ᱞᱟᱹᱜᱤᱫ ᱛᱮ᱾ ᱟᱨ ᱱᱟᱦᱟᱜ ᱚᱠᱛᱚ ᱨᱮ ᱡᱩᱫᱤ ᱵᱚᱱ ᱧᱮᱞᱟ, ᱱᱟᱦᱟᱜ ᱚᱠᱛᱚ ᱨᱮ ᱡᱩᱫᱤ ᱵᱚᱱ ᱧᱮᱞᱟ ᱡᱮ ᱚᱞ ᱪᱤᱠᱤ ᱛᱮᱜᱮ ᱥᱟᱱᱛᱟᱲᱤ ᱯᱟᱹᱨᱥᱤ ᱫᱚ ᱯᱩᱥᱴᱟᱹᱣ ᱥᱟᱺᱦᱤᱡ ᱩᱪᱨᱟᱹᱜᱼᱟ᱾ ᱟᱨ ᱚᱱᱟ ᱠᱷᱟᱹᱛᱤᱨ ᱜᱮ ᱱᱟᱦᱟᱜ ᱚᱠᱛᱚ ᱨᱮ ᱚᱞ ᱪᱤᱠᱤ ᱨᱮᱱᱟᱜ ᱟᱸᱫᱳᱲ ᱛᱮᱭᱟᱨ ᱟᱠᱟᱱᱟ᱾ ᱱᱚᱣᱟ ᱟᱸᱫᱳᱲ ᱫᱚ ᱢᱮᱱᱫᱚ 2025 ᱥᱟᱹᱦᱤᱛ ᱛᱮ ᱥᱟᱱᱟᱢ ᱥᱟᱱᱛᱟᱲ ᱚᱞ ᱪᱤᱠᱤ ᱥᱮᱬᱟᱭ ᱞᱟᱜᱟᱜᱼᱟ, ᱪᱮᱢᱮᱫ ᱞᱟᱜᱟᱜᱼᱟ᱾ ᱦᱚᱸᱜᱼᱚᱭ ᱡᱮ ᱢᱤᱫᱴᱟᱝ ᱮᱢ ᱥᱮ ᱡᱚᱥ ᱠᱚᱭᱚᱜ ᱠᱟᱛᱮᱫ, ᱥᱟᱢᱟᱝ ᱥᱚᱫᱚᱨ ᱠᱟᱛᱮᱫ, 100 ᱥᱮᱨᱢᱟ ᱩᱢᱮᱨ ᱯᱩᱨᱟᱹᱜ ᱠᱟᱱᱟ ᱚᱞ ᱪᱤᱠᱤ ᱨᱮᱱᱟᱜ, ᱟᱨ ᱚᱱᱟ 100 ᱥᱮᱨᱢᱟ ᱩᱢᱮᱨ ᱛᱮ ᱥᱟᱱᱟᱢ ᱥᱟᱱᱛᱟᱲ ᱚᱞ ᱪᱤᱠᱤ ᱥᱮᱬᱟ ᱦᱚᱪᱚ ᱨᱮᱱᱟᱜ ᱠᱩᱨᱩᱢᱩᱴᱩ ᱨᱮ ᱟᱭᱢᱟ ᱦᱚᱲ ᱜᱮ ᱢᱮᱱᱟᱜ ᱟᱠᱟᱫ ᱠᱚᱣᱟ᱾ ᱢᱮᱱᱠᱷᱟᱱ ᱱᱚᱝᱠᱟ ᱜᱮ ᱥᱮᱪᱮᱫ ᱥᱟᱜᱟᱲᱚᱢ ᱡᱟᱦᱟᱸ ᱮᱛᱚᱦᱚᱵ ᱞᱮᱱᱟ, ᱟᱨ ᱱᱚᱣᱟ ᱨᱮᱱ ᱡᱚᱛᱚ ᱠᱷᱚᱱ ᱢᱟᱨᱟᱝ ᱟᱹᱜᱩᱣᱟᱹᱱ ᱡᱟᱦᱟᱸᱭᱮ ᱛᱟᱦᱮᱸ ᱠᱟᱱᱟ, ᱡᱟᱦᱟᱸᱭ ᱱᱚᱣᱟ ᱩᱭᱦᱟᱹᱨ ᱵᱷᱟᱵᱽᱱᱟᱭ ᱥᱚᱫᱚᱨ ᱞᱮᱫᱟ ᱡᱮ 100 ᱥᱮᱨᱢᱟ ᱵᱷᱤᱛᱤᱨ ᱛᱮ ᱥᱟᱱᱟᱢ ᱥᱟᱱᱛᱟᱲ, ᱢᱮᱱᱫᱚ 2025 ᱥᱟᱹᱦᱤᱛ ᱛᱮ ᱥᱟᱱᱟᱢ ᱥᱟᱱᱛᱟᱲ ᱚᱞ ᱪᱤᱠᱤ ᱥᱮᱬᱟᱭ ᱦᱩᱭᱩᱜᱼᱟ᱾ ᱛᱤᱦᱤᱧ ᱩᱱᱤ ᱯᱮᱲᱟ ᱜᱮ ᱟᱵᱚ ᱠᱚ ᱛᱟᱞᱟᱨᱮ ᱢᱮᱱᱟᱭ ᱟᱠᱟᱫᱮᱭᱟ, ᱢᱮᱱᱫᱚ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱫᱩᱨᱜᱟᱪᱚᱨᱚᱱ ᱢᱩᱨᱢᱩ ᱜᱚᱢᱠᱮ ᱫᱚ ᱥᱟᱨ ᱯᱟᱛᱷᱟᱢ ᱨᱮᱱ ᱮᱰᱤᱴᱚᱨ ᱦᱚᱸ ᱠᱟᱱᱟᱭ, ᱟᱨ ᱚᱱᱟ ᱥᱟᱶ ᱥᱟᱶᱛᱮ ᱢᱤᱫ ᱚᱱᱚᱞᱤᱭᱟᱹ ᱦᱚᱸ ᱠᱟᱱᱟᱭ᱾ ᱟᱭᱢᱟ ᱞᱮᱠᱟᱱ ᱚᱞ ᱵᱮᱞ ᱠᱚ ᱛᱟᱞᱟᱛᱮ ᱢᱟᱹᱱᱢᱤ ᱛᱟᱞᱟᱨᱮ ᱟᱭᱟᱜ ᱡᱟᱦᱟᱸ ᱵᱩᱡᱩᱱ, ᱟᱭᱟᱜ ᱡᱟᱦᱟᱸ ᱮᱠᱥᱯᱤᱨᱤᱭᱮᱱᱥ, ᱚᱱᱟᱭ ᱩᱪᱷᱟᱹᱱ ᱥᱚᱫᱚᱨ ᱛᱟᱭᱟᱭ᱾ ᱮᱱᱛᱮ ᱠᱷᱟᱱ ᱱᱚᱝᱠᱟᱱ ᱦᱚᱲ ᱢᱤᱫᱴᱤᱡ ᱵᱚᱱ ᱧᱟᱢ ᱟᱠᱟᱫᱮᱭᱟ ᱛᱤᱦᱤᱧ ᱟᱵᱚ ᱠᱚ ᱛᱟᱞᱟᱨᱮ᱾ ᱟᱨ ᱱᱚᱣᱟ ᱞᱟᱹᱜᱤᱫ ᱛᱮ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱟᱹᱰᱤ ᱟᱭᱢᱟ ᱥᱟᱨᱦᱟᱣ ᱪᱟᱞᱟᱭ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ, ᱟᱨ ᱡᱚᱦᱟᱨ᱾ ᱮᱱᱛᱮ ᱠᱷᱟᱱ ᱟᱵᱚᱣᱟᱜ ᱜᱟᱞᱢᱟᱨᱟᱣ ᱵᱚᱱ ᱛᱚᱸᱜᱮ ᱤᱫᱤᱭᱟ᱾ ᱱᱚᱣᱟ ᱦᱚᱸᱜᱼᱚᱭ ᱡᱮ ᱚᱞᱪᱤᱠᱤ ᱛᱮ ᱥᱟᱱᱟᱢ ᱥᱟᱱᱛᱟᱲ ᱥᱤᱠᱷᱱᱟᱹᱛ ᱠᱚ ᱦᱩᱭᱩᱜᱼᱟ, ᱪᱮᱢᱮᱫ ᱠᱚ ᱦᱩᱭᱩᱜᱼᱟ᱾ ᱫᱩᱨᱜᱟᱹ ᱜᱚᱢᱠᱮ, ᱟᱢ ᱴᱷᱮᱱ ᱱᱚᱣᱟ ᱠᱩᱠᱞᱤ ᱯᱳᱭᱞᱳᱧ ᱫᱚᱦᱚᱭᱟ, ᱦᱚᱸᱜᱼᱚᱭ ᱡᱮ ᱢᱤᱫᱴᱟᱝ ᱩᱭᱦᱟᱹᱨ, ᱦᱚᱸᱜᱼᱚᱭ ᱱᱚᱣᱟ ᱩᱭᱦᱟᱹᱨ ᱚᱠᱟ ᱞᱮᱠᱟᱨᱮ ᱯᱚᱝ ᱞᱮᱱᱟ ᱚᱱᱛᱚᱨ ᱢᱚᱱᱮ ᱨᱮ? ᱦᱮᱸ, ᱛᱮᱦᱮᱧ 2013 ᱥᱟᱞ ᱨᱮ ᱱᱚᱣᱟ ᱠᱩᱠᱢᱩ ᱫᱚ ᱤᱧ ᱥᱟᱢᱟᱝ ᱨᱮ ᱩᱯᱮᱞ ᱞᱮᱱᱟ, ᱡᱮ ᱱᱚᱜᱼᱚᱭ 1925 ᱥᱟᱞ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱥᱤᱨᱡᱟᱹᱣ ᱟᱠᱟᱫᱟ᱾ ᱛᱚ ᱚᱱᱟ ᱚᱞᱪᱤᱠᱤ 100 ᱥᱮᱨᱢᱟ 2025 ᱥᱟᱞ ᱨᱮ ᱥᱮᱴᱮᱨᱚᱜᱼᱟ᱾ ᱛᱚ ᱱᱚᱣᱟ ᱠᱟᱛᱷᱟ ᱫᱤᱥᱟᱹ ᱠᱟᱛᱮ ᱜᱮ 2013 ᱥᱟᱞ ᱠᱷᱚᱱ ᱱᱚᱣᱟ ᱩᱭᱦᱟᱹᱨ ᱵᱷᱟᱵᱽᱱᱟ ᱫᱚ ᱤᱧ ᱴᱷᱮᱱ ᱥᱮᱴᱮᱨ ᱞᱮᱱᱟ᱾ ᱛᱚ ᱩᱱ ᱚᱠᱛᱚ ᱠᱚᱞᱮᱡᱽ ᱨᱮᱱ ᱥᱴᱩᱰᱮᱱᱴ ᱠᱚ, ᱥᱟᱱᱛᱟᱲᱤ ᱥᱴᱩᱰᱮᱱᱴ ᱠᱚ ᱤᱧ ᱴᱤᱭᱩᱥᱚᱱᱤᱧ ᱯᱟᱲᱦᱟᱣ ᱠᱚ ᱛᱟᱦᱮᱸᱫ᱾ ᱛᱚ ᱩᱱ ᱚᱠᱛᱚ ᱜᱮ ᱢᱟᱱᱮ ᱴᱤᱭᱩᱥᱚᱱ ᱯᱟᱲᱦᱟᱣ ᱥᱟᱶ ᱥᱟᱶᱛᱮ ᱢᱟᱱᱮ ᱩᱱᱠᱩ ᱫᱚ ᱵᱟᱝᱞᱟ ᱪᱤᱠᱤ ᱛᱮᱠᱚ ᱚᱞ ᱛᱟᱦᱮᱸᱫ, ᱢᱮᱱᱠᱷᱟᱱ ᱴᱤᱭᱩᱥᱚᱱ ᱥᱮ ᱥᱤᱞᱮᱵᱟᱥ ᱠᱳᱨᱥ ᱯᱟᱲᱦᱟᱣ ᱥᱟᱶ ᱥᱟᱶ ᱛᱮᱜᱮ ᱚᱞᱪᱤᱠᱤ ᱦᱚᱧ ᱥᱮᱬᱟ ᱦᱚᱪᱚ ᱠᱚ ᱛᱟᱦᱮᱸᱫ᱾ ᱛᱚ ᱚᱱᱟ ᱞᱟᱹᱜᱤᱫ ᱛᱮ ᱯᱳᱭᱞᱳ ᱤᱧ ᱢᱤᱫᱴᱟᱝ ᱵᱟᱝᱞᱟ ᱵᱷᱟᱨᱥᱮᱱ, ᱵᱟᱝᱞᱟ ᱚᱞᱪᱤᱠᱤ ᱵᱷᱟᱨᱥᱮᱱ ᱢᱤᱫᱴᱟᱝ ᱥᱟᱱᱛᱟᱞᱤ ᱥᱮᱪᱮᱫ ᱯᱩᱛᱷᱤ ᱢᱤᱫᱴᱟᱝ ᱩᱰᱩᱝ ᱠᱮᱫᱟ, ᱥᱟᱱᱛᱟᱞᱤ ᱚᱞᱪᱤᱠᱤ ᱵᱚᱨᱱᱚ ᱯᱚᱨᱤᱪᱚᱭ ও ᱥᱟᱶᱛᱟᱞᱤ ᱵᱷᱟᱥᱟ ᱥᱤᱠᱠᱷᱟ᱾ ᱛᱚ ᱱᱚᱣᱟ ᱯᱩᱛᱷᱤ ᱩᱰᱩᱝ ᱛᱟᱭᱚᱢ ᱥᱴᱩᱰᱮᱱᱴ ᱠᱚ ᱟᱭᱢᱟ ᱜᱮ ᱢᱟᱱᱮ ᱥᱮᱬᱟ ᱨᱮᱱᱟᱜ ᱢᱤᱫᱴᱟᱝ ᱠᱚ ᱨᱟᱹᱥᱠᱟᱹᱭᱮᱱᱟ ᱡᱮ ᱚᱞᱪᱤᱠᱤ ᱥᱮᱬᱟ ᱦᱩᱭᱩᱜᱼᱟ᱾ ᱮᱵᱚᱝ ᱛᱟᱭᱚᱢ ᱫᱟᱨᱟᱢ ᱨᱮ ᱱᱚᱣᱟ ᱦᱚᱧ ᱢᱮᱛᱟ ᱠᱚ ᱛᱟᱦᱮᱸᱫ ᱡᱮ ᱡᱮᱦᱮᱛᱩ ᱟᱯᱮ ᱠᱚᱞᱮᱡᱽ ᱨᱮᱯᱮ ᱯᱟᱲᱦᱟᱜ ᱠᱟᱱᱟ, ᱱᱚᱣᱟ ᱫᱚ ᱠᱤᱱᱛᱩ ᱢᱤᱫ ᱚᱠᱛᱚ ᱫᱚ ᱥᱟᱱᱛᱟᱲᱤ ᱛᱮᱜᱮ, ᱥᱟᱱᱛᱟᱲᱤ ᱯᱟᱹᱨᱥᱤ ᱫᱚ ᱚᱞᱪᱤᱠᱤ ᱛᱮᱜᱮ ᱚᱞ ᱦᱩᱭᱩᱜ ᱛᱟᱵᱚᱱᱟ, ᱱᱚᱝᱠᱟᱱ ᱡᱟᱭᱜᱟ ᱨᱮ ᱢᱤᱫᱴᱟᱝ ᱥᱮᱴᱮᱨᱚᱜᱼᱟ᱾ ᱮᱵᱚᱝ ᱛᱟᱭᱚᱢ ᱫᱟᱨᱟᱢ ᱨᱮ ᱟᱵᱚ ᱡᱟᱦᱟᱸ ᱥᱟᱨᱵᱷᱤᱥ ᱯᱚᱨᱤᱠᱠᱷᱟ ᱨᱮ ᱥᱮ ᱟᱨᱦᱚᱸ ᱥᱮ ᱢᱟᱪᱮᱫ ᱠᱟᱹᱢᱤ ᱨᱮ, ᱥᱟᱨᱵᱷᱤᱥ ᱨᱮ ᱡᱚᱠᱷᱚᱱ ᱟᱵᱚ ᱵᱚᱱ ᱵᱟᱦᱟᱞᱚᱜᱼᱟ, ᱩᱱ ᱫᱚ ᱠᱳᱥᱪᱟᱱ ᱠᱚᱦᱚᱸ ᱚᱞᱪᱤᱠᱤ ᱛᱮᱜᱮ ᱦᱩᱭᱩᱜᱼᱟ᱾ ᱛᱚ ᱚᱱᱟᱛᱮ ᱟᱵᱚ ᱚᱞᱪᱤᱠᱤ ᱥᱮᱬᱟ ᱫᱚ ᱞᱟᱜᱟᱣ ᱟᱵᱚᱱ ᱜᱮᱭᱟ᱾ ᱱᱚᱣᱟ ᱠᱟᱛᱷᱟ ᱫᱤᱥᱟᱹ ᱠᱟᱛᱮ ᱜᱮ ᱤᱧ ᱱᱚᱣᱟ ᱚᱞᱪᱤᱠᱤ ᱥᱮᱪᱮᱫ ᱥᱟᱜᱟᱲᱚᱢ ᱨᱮᱱᱟᱜ ᱠᱟᱛᱷᱟ ᱩᱭᱦᱟᱹᱨ ᱦᱮᱡ ᱞᱮᱱ ᱛᱤᱧᱟ᱾ ᱛᱚ ᱱᱚᱣᱟ ᱨᱮ ᱯᱳᱭᱞᱳ ᱤᱧ ᱮᱯᱞᱟᱭ ᱞᱮᱫᱟ ᱥᱟᱶᱦᱮᱫ ᱥᱟᱹᱲᱤᱢ ᱢᱮᱱᱛᱮ ᱢᱤᱫᱴᱟᱝ ᱠᱚᱞᱮᱡᱽ ᱠᱳᱨᱥ ᱨᱮᱭᱟᱜ ᱯᱟᱥ ᱚᱱᱟᱨᱥ ᱠᱳᱨᱥ ᱨᱮᱭᱟᱜ ᱢᱤᱫᱴᱟᱝ ᱯᱩᱛᱷᱤᱧ ᱩᱰᱩᱝ ᱞᱮᱫᱟ᱾ ᱛᱚ ᱱᱚᱣᱟ ᱯᱩᱛᱷᱤ ᱨᱮ ᱵᱟᱝᱞᱟ ᱪᱤᱠᱤ ᱛᱮᱜᱮ ᱥᱟᱱᱛᱟᱲᱤ ᱛᱮᱜᱮ ᱱᱳᱴᱥ ᱠᱚᱫᱚ ᱚᱞ ᱛᱟᱦᱮᱸ ᱠᱟᱱᱟ᱾ ᱛᱚ ᱚᱱᱟ ᱥᱟᱶ ᱥᱟᱶᱛᱮ ᱚᱱᱟ ᱛᱟᱞᱟ ᱠᱤᱪᱷᱩ ᱠᱤᱪᱷᱩ ᱣᱟᱨᱰ ᱠᱚ, ᱠᱤᱪᱷᱩ ᱠᱤᱪᱷᱩ ᱥᱚᱵᱫᱚ ᱠᱚ, ᱟᱹᱲᱟᱹ ᱠᱚ, ᱱᱚᱣᱟ ᱠᱚ ᱠᱤᱱᱛᱩ ᱤᱧ ᱚᱞᱪᱤᱠᱤ ᱛᱤᱧ ᱚᱞ ᱞᱮᱫᱟ, ᱥᱟᱞ ᱠᱚ᱾ ᱛᱚ ᱡᱟᱛᱮ ᱯᱟᱹᱴᱷᱩᱣᱟᱹ ᱠᱚ ᱚᱱᱟ ᱥᱟᱱᱛᱟᱲᱤ ᱯᱟᱲᱦᱟᱣ ᱥᱟᱶ ᱥᱟᱶᱛᱮ ᱚᱞᱪᱤᱠᱤ ᱯᱟᱲᱦᱟᱣ ᱨᱮᱦᱚᱸ ᱠᱚ ᱵᱚᱲᱦᱮᱜ ᱢᱟ, ᱚᱱᱟ ᱠᱟᱛᱷᱟ ᱫᱤᱥᱟᱹ ᱠᱟᱛᱮ ᱜᱮ ᱚᱱᱟ ᱯᱩᱛᱷᱤ ᱯᱳᱭᱞᱳ ᱮᱯᱞᱟᱭ ᱥᱮ ᱯᱨᱚᱭᱳᱜᱽ ᱞᱮᱠᱟᱛᱮᱧ ᱚᱱᱟᱧ ᱮᱢ ᱞᱮᱫᱟ᱾ ᱟᱹᱰᱤ ᱱᱟᱯᱟᱭ ᱠᱟᱛᱷᱟ᱾ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱢᱤᱫᱴᱟᱝ ᱠᱩᱨᱩᱢᱩᱴᱩ ᱥᱟᱹᱨᱤᱜᱮ ᱟᱹᱰᱤ ᱥᱟᱨᱦᱟᱣ ᱟᱱᱟᱜ ᱠᱟᱱᱟ᱾ ᱦᱚᱭᱛᱚ ᱥᱟᱨᱦᱟᱣ ᱪᱟᱞ ᱠᱟᱛᱮᱫ ᱫᱚ ᱚᱱᱟ ᱦᱩᱰᱤᱧ ᱦᱩᱭᱩᱜᱚᱜ ᱠᱟᱱᱟ᱾ ᱛᱤᱦᱤᱧ ᱞᱮᱠᱟᱱ ᱫᱤᱱ ᱨᱮ ᱥᱟᱱᱟᱢ ᱦᱚᱲᱟᱜ ᱜᱮ ᱱᱚᱣᱟ ᱠᱩᱨᱩᱢᱩᱴᱩ ᱦᱩᱭ ᱞᱟᱹᱠᱛᱤ ᱠᱟᱱᱟ, ᱚᱞᱪᱤᱠᱤ ᱯᱟᱥᱱᱟᱣ ᱨᱮᱱᱟᱜ, ᱚᱞᱪᱤᱠᱤ ᱵᱟᱰᱟᱭ ᱨᱮᱱᱟᱜ᱾ ᱟᱨ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱦᱚᱸ ᱥᱟᱹᱨᱤ ᱩᱛᱟᱹᱨᱚᱜᱼᱟ ᱡᱮ ᱢᱤᱫ ᱫᱤᱱ ᱦᱤᱞᱳᱜ ᱥᱟᱱᱟᱢ ᱥᱟᱱᱛᱟᱲ ᱡᱟᱦᱟᱸ ᱥᱟᱱᱛᱟᱲᱤ ᱛᱮᱠᱚ ᱨᱚᱲᱟ, ᱩᱱᱠᱩ ᱚᱞ ᱦᱚᱸ ᱚᱱᱟ ᱚᱞᱪᱤᱠᱤ ᱛᱮᱜᱮ ᱠᱚ ᱚᱞᱟ᱾ ᱥᱟᱱᱛᱟᱲᱤ ᱯᱟᱹᱨᱥᱤ ᱫᱚ ᱱᱚᱣᱟ ᱚᱞᱪᱤᱠᱤ ᱛᱮᱜᱮ ᱯᱩᱥᱴᱟᱹᱣ ᱥᱟᱺᱦᱤᱡ ᱯᱷᱳᱴᱮᱞ ᱥᱚᱫᱚᱨᱚᱜᱼᱟ᱾ ᱵᱮᱜᱚᱨ ᱟᱵᱚ ᱡᱩᱫᱤ ᱵᱚᱱ ᱧᱮᱞᱟ, ᱮᱴᱟᱜ ᱪᱤᱠᱤ ᱛᱮᱵᱚᱱ ᱚᱞ ᱨᱮᱱᱟᱜ ᱵᱚᱱ ᱠᱩᱨᱩᱢᱩᱴᱩᱭᱟ, ᱚᱱᱟ ᱫᱚ ᱵᱟᱝ ᱯᱷᱳᱴᱮᱞ ᱥᱚᱫᱚᱨ ᱞᱟᱹᱜᱤᱫᱚᱜᱼᱟ᱾ ᱮᱱᱛᱮ ᱠᱷᱟᱱ ᱱᱚᱰᱮ ᱫᱩᱨᱜᱟ ᱜᱚᱢᱠᱮ ᱴᱷᱮᱱ ᱟᱨᱦᱚᱸ ᱢᱤᱫᱴᱟᱝ ᱠᱩᱠᱞᱤ ᱛᱟᱦᱮᱱᱟ ᱡᱮ ᱦᱚᱸᱜᱼᱚᱭ ᱡᱮ ᱠᱚᱞᱮᱡᱽ ᱨᱮᱱ ᱯᱟᱹᱴᱷᱩᱣᱟᱹ ᱠᱚ ᱯᱟᱲᱦᱟᱣ ᱥᱟᱶ ᱥᱟᱶᱛᱮ ᱚᱞᱪᱤᱠᱤ ᱨᱮᱱᱟᱜ ᱱᱚᱝᱠᱟᱱ ᱢᱤᱫᱴᱟᱝ ᱩᱭᱦᱟᱹᱨ ᱵᱷᱟᱵᱽᱱᱟ, ᱚᱞᱪᱤᱠᱤ ᱯᱟᱥᱱᱟᱣ ᱨᱮᱱᱟᱜ ᱦᱚᱸ᱾ ᱟᱫᱚ ᱱᱟᱦᱟᱜ ᱚᱠᱛᱚ ᱨᱮ ᱤᱧᱟᱹᱜ ᱵᱟᱲᱟᱭ ᱛᱮ ᱡᱟᱦᱟᱸ ᱛᱤᱱᱟᱹᱜ ᱜᱮ ᱢᱟᱱᱮ ᱯᱩᱛᱷᱤ ᱯᱚᱛᱚᱵ ᱠᱚᱦᱚᱸᱢ ᱟᱹᱠᱷᱨᱤᱧ ᱵᱟᱲᱟᱭ ᱛᱟᱵᱚᱱᱟ, ᱮᱱᱛᱮ ᱠᱷᱟᱱ ᱛᱤᱱᱟᱹᱜ ᱜᱟᱱ ᱚᱞᱪᱤᱠᱤ ᱛᱮ ᱛᱤᱱᱟᱹᱜ ᱜᱟᱱ ᱯᱩᱛᱷᱤ ᱯᱟᱹᱴᱷᱩᱣᱟᱹ ᱠᱚᱠᱚ ᱦᱟᱛᱟᱣ ᱮᱫᱟ, ᱚᱠᱟ ᱞᱮᱠᱟ ᱟᱹᱠᱷᱨᱤᱧᱚᱜ ᱠᱟᱱᱟ? ᱦᱮᱸ, ᱟᱫᱚ ᱱᱤᱛᱚᱜ ᱡᱮᱦᱮᱛᱩ ᱟᱵᱚ 2005 ᱥᱟᱞ ᱠᱷᱚᱱᱟᱜ, ᱥᱚᱢᱵᱷᱚᱵᱚᱛᱚ 5 ᱠᱤᱝᱵᱟ 8 ᱥᱟᱞ ᱠᱷᱚᱱᱟᱜ ᱯᱨᱟᱭᱢᱟᱨᱤ ᱨᱮ ᱟᱵᱚ ᱳᱭᱮᱥᱴ ᱵᱮᱝᱜᱚᱞ ᱨᱮᱫᱚ ᱥᱟᱱᱛᱟᱲᱤ ᱮᱰᱩᱠᱮᱥᱚᱱ ᱮᱛᱚᱦᱚᱵ ᱞᱮᱱᱟ᱾ ᱯᱨᱟᱭᱢᱟᱨᱤ ᱨᱮ ᱮᱛᱚᱦᱚᱵ ᱞᱮᱱᱟ 2008 ᱥᱟᱞ ᱠᱷᱚᱱ ᱥᱚᱢᱵᱷᱚᱵᱚᱛᱚ᱾ ᱛᱚ ᱩᱱ ᱠᱷᱚᱱᱟᱜ ᱢᱟᱱᱮ ᱱᱚᱣᱟ ᱨᱟᱡᱽᱡᱚ ᱥᱚᱨᱠᱟᱨᱟᱜ ᱱᱚᱰᱮ ᱱᱚᱣᱟ ᱥᱟᱱᱛᱟᱲᱤ ᱮᱰᱩᱠᱮᱥᱚᱱ ᱨᱮ ᱱᱚᱝᱠᱟ ᱛᱟᱦᱮᱸ ᱠᱟᱱᱟ ᱡᱮ ᱥᱟᱱᱛᱟᱲᱤ ᱛᱮ ᱯᱨᱟᱭᱢᱟᱨᱤ ᱥᱠᱩᱞ ᱨᱮ ᱡᱟᱦᱟᱸ ᱮᱰᱩᱠᱮᱥᱚᱱ ᱮᱦᱚᱵ ᱠᱟᱱᱟ, ᱚᱱᱟ ᱨᱮᱫᱚ ᱢᱮᱱᱠᱷᱟᱱ ᱚᱞᱪᱤᱠᱤ ᱛᱮᱜᱮ ᱯᱟᱹᱴᱷᱩᱣᱟᱹ ᱠᱚᱫᱚ ᱠᱚ ᱥᱮᱬᱟᱭᱟ᱾ ᱦᱮᱸᱥᱮ? ᱛᱚ ᱱᱚᱣᱟ ᱛᱟᱭᱚᱢ ᱫᱟᱨᱟᱢ ᱨᱮ ᱡᱚᱠᱷᱚᱱ 2005 ᱥᱟᱞ ᱠᱷᱚᱱ ᱠᱚᱞᱮᱡᱽ ᱠᱳᱨᱥ ᱨᱮ ᱮᱛᱚᱦᱚᱵ ᱮᱱᱟ ᱯᱟᱥ ᱚᱱᱟᱨᱥ, ᱮᱵᱚᱝ ᱚᱱᱟ ᱫᱚ ᱟᱵᱚ ᱥᱟᱨᱮᱝᱜᱟ ᱨᱮᱭᱟᱜ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱠᱷᱚᱱ᱾ ᱛᱚ ᱱᱚᱰᱮ ᱦᱚᱸ ᱚᱱᱠᱟᱜᱮ ᱩᱱ ᱫᱚ ᱵᱟᱝᱞᱟ ᱥᱟᱶᱛᱮ ᱚᱞᱪᱤᱠᱤ ᱡᱟᱦᱟᱸᱭ ᱡᱟᱦᱟᱸ ᱞᱮᱠᱟ ᱡᱟᱦᱟᱸ ᱪᱤᱠᱤ ᱜᱮ ᱵᱮᱣᱦᱟᱨ ᱫᱟᱲᱮᱭᱟᱜᱼᱟ᱾ ᱛᱚ ᱱᱚᱝᱠᱟᱱᱟᱜ ᱚᱯᱥᱚᱱ ᱛᱟᱦᱮᱸ ᱠᱟᱱᱟ᱾ ᱛᱚ ᱢᱟᱨᱟᱝ ᱠᱟᱛᱷᱟ ᱫᱚ ᱦᱩᱭᱩᱜ ᱠᱟᱱᱟ, ᱯᱚᱥᱪᱤᱢ ᱵᱚᱝᱜᱚ ᱨᱟᱡᱽᱡᱚ ᱥᱚᱨᱠᱟᱨ ᱡᱮ 2008 ᱥᱟᱞ ᱠᱷᱚᱱᱟᱜ ᱥᱟᱱᱛᱟᱲᱤ ᱛᱮ ᱯᱨᱟᱭᱢᱟᱨᱤ ᱞᱮᱵᱮᱞ ᱠᱷᱚᱱᱟᱜ ᱥᱚᱨᱠᱟᱨᱤ ᱵᱷᱟᱵᱽᱛᱮ ᱡᱮ ᱥᱟᱱᱛᱟᱲᱤ ᱫᱚ ᱚᱞᱪᱤᱠᱤ ᱛᱮᱜᱮ ᱚᱞ ᱦᱩᱭᱩᱜᱼᱟ, ᱦᱚᱸᱜᱼᱚ ᱱᱤᱭᱟᱹ ᱡᱟᱦᱟᱸ ᱯᱚᱫᱚᱠᱷᱮᱯ ᱮ ᱦᱟᱛᱟᱣ ᱠᱮᱫᱟ, ᱱᱚᱣᱟ ᱟᱹᱰᱤ ᱢᱟᱨᱟᱝ ᱢᱤᱫᱴᱟᱝ ᱟᱵᱚ ᱴᱷᱮᱱ ᱯᱞᱟᱥ ᱯᱚᱭᱮᱱᱴ, ᱮᱵᱚᱝ ᱱᱚᱣᱟ ᱦᱟᱨᱟ ᱵᱩᱨᱩ ᱱᱤᱛᱚᱜ ᱟᱹᱰᱤ ᱜᱟᱱ ᱦᱟᱨᱟ ᱵᱩᱨᱩ ᱠᱟᱱᱟ᱾ ᱦᱮᱸᱥᱮ? ᱟᱨ ᱞᱟᱹᱠᱛᱤ ᱦᱚᱸ ᱠᱟᱱᱟ ᱱᱚᱝᱠᱟ ᱦᱟᱨᱟ ᱵᱩᱨᱩ, ᱪᱮᱫᱟᱜ ᱥᱮ ᱢᱤᱫ ᱚᱠᱛᱚ ᱦᱚᱭᱛᱳ ᱟᱵᱚ ᱵᱚᱱ ᱧᱮᱞ ᱞᱮᱫᱟ ᱠᱚᱞᱮᱡᱽ ᱤᱭᱩᱱᱤᱵᱷᱟᱨᱥᱤᱴᱤ ᱠᱚᱨᱮ ᱦᱚᱸ ᱡᱮ ᱥᱟᱱᱟᱢ ᱯᱟᱹᱨᱥᱤ ᱛᱮᱜᱮ ᱚᱞ ᱜᱟᱱᱚᱜ ᱠᱟᱱ ᱛᱟᱦᱮᱸᱫ, ᱢᱮᱱᱫᱚ ᱵᱟᱝᱞᱟ ᱪᱤᱠᱤ ᱛᱮᱦᱚᱸ ᱟᱨ ᱚᱞ ᱪᱤᱠᱤ ᱛᱮᱦᱚᱸ ᱱᱚᱣᱟ ᱚᱞ ᱜᱟᱱᱚᱜ ᱠᱟᱱ ᱛᱟᱦᱮᱸᱫ ᱵᱮᱝᱜᱚᱞ ᱯᱚᱱᱚᱛ ᱨᱮ᱾ ᱢᱮᱱᱠᱷᱟᱱ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱵᱟᱸᱠᱩᱲᱟ ᱤᱭᱩᱱᱤᱵᱷᱟᱨᱥᱤᱴᱤ ᱦᱚᱸ ᱡᱩᱫᱤ ᱵᱚᱱ ᱧᱮᱞᱟ ᱡᱮ ᱚᱸᱰᱮ ᱫᱚ ᱚᱞ ᱪᱤᱠᱤ ᱜᱮ ᱵᱮᱣᱦᱟᱨ ᱦᱩᱭᱩᱜᱼᱟ, ᱱᱚᱝᱠᱟᱱᱟᱜ ᱢᱤᱫᱴᱟᱝ ᱚᱸᱰᱮ ᱥᱤᱥᱴᱮᱢ ᱜᱚᱴᱟᱣ ᱟᱠᱟᱱᱟ᱾ ᱴᱷᱤᱠ ᱚᱱᱠᱟ ᱜᱮ ᱫᱩᱨᱜᱟᱹ ᱜᱚᱢᱠᱮ ᱴᱷᱮᱱ ᱟᱨᱦᱚᱸ ᱢᱤᱫᱴᱟᱝ ᱠᱩᱠᱞᱤ, ᱟᱢᱟᱜ ᱡᱟᱦᱟᱸ ᱯᱟᱛᱷᱟᱢ ᱠᱟᱱ ᱛᱟᱢᱟ ᱥᱟᱨ, ᱚᱱᱟ ᱨᱮᱱᱟᱜ ᱢᱤᱫᱴᱟᱝ ᱞᱟᱭᱤᱱ ᱤᱧ ᱯᱟᱲᱦᱟᱣ ᱞᱮᱫᱟ ᱡᱮ ᱥᱟᱨ ᱥᱟᱵ ᱢᱮ, ᱥᱟᱱᱛᱟᱲ ᱥᱟᱱᱛᱟᱲᱮᱢ ᱟᱴᱠᱟᱨᱟ᱾ ᱟᱫᱚ ᱦᱚᱸᱜᱼᱚᱭ ᱡᱮ ᱥᱟᱨ ᱥᱟᱵ ᱞᱮᱠᱷᱟᱱ ᱥᱟᱱᱛᱟᱲ ᱥᱟᱱᱛᱟᱲ ᱟᱴᱠᱟᱨ, ᱱᱚᱣᱟ ᱥᱟᱞᱟᱜ ᱚᱱᱠᱟ ᱥᱟᱱᱛᱟᱲ ᱥᱟᱱᱛᱟᱲ ᱟᱴᱠᱟᱨ ᱨᱮᱱᱟᱜ ᱚᱞᱪᱤᱠᱤ ᱨᱮᱱᱟᱜ ᱪᱮᱫ ᱡᱳᱜᱽᱥᱩᱛᱨᱚ ᱢᱮᱱᱟᱜ ᱟᱠᱟᱫᱟ? ᱟᱫᱚ ᱱᱚᱣᱟ ᱡᱟᱦᱟᱸ ᱥᱟᱨ ᱯᱟᱛᱷᱟᱢ, ᱡᱟᱦᱟᱸᱧ ᱩᱪᱷᱟᱹᱱ ᱟᱹᱜᱩᱭᱮᱫᱟ 2009 ᱥᱟᱞ ᱠᱷᱚᱱ, 2009 ᱫᱚ ᱵᱟᱝ, 12 ᱥᱟᱞ ᱠᱷᱚᱱ᱾ ᱛᱚ ᱱᱚᱣᱟ ᱡᱟᱦᱟᱸ ᱯᱟᱛᱷᱟᱢ ᱯᱳᱭᱞᱳ ᱫᱚ ᱵᱟᱝᱞᱟ ᱟᱠᱷᱚᱨ ᱛᱮᱜᱮ ᱯᱟᱛᱷᱟᱢ ᱫᱚᱧ ᱩᱪᱷᱟᱹᱱ ᱛᱟᱦᱮᱸᱫ ᱜᱚᱴᱟ ᱜᱮ᱾ ᱛᱚ ᱡᱚᱠᱷᱚᱱ 2013 ᱥᱟᱞ ᱨᱮ ᱢᱤᱫᱴᱟᱝ ᱱᱚᱣᱟ ᱚᱞᱪᱤᱠᱤ ᱥᱮᱪᱮᱫ ᱥᱟᱜᱟᱲᱚᱢ ᱨᱮᱱᱟᱜ ᱯᱳᱭᱞᱳ ᱩᱭᱦᱟᱹᱨ ᱵᱷᱟᱵᱽᱱᱟ ᱥᱮᱴᱮᱨ ᱟᱹᱫᱤᱧᱟ᱾ ᱛᱚ ᱩᱱ ᱚᱠᱛᱚᱧ ᱧᱮᱞ ᱠᱮᱫᱟ ᱱᱚᱣᱟ ᱥᱮᱪᱮᱫ ᱥᱟᱜᱟᱲᱚᱢ, ᱚᱞᱪᱤᱠᱤ ᱥᱮᱪᱮᱫ ᱥᱟᱜᱟᱲᱚᱢ ᱱᱚᱣᱟ ᱠᱟᱨᱡᱚᱠᱚᱨ ᱞᱟᱹᱜᱤᱫ ᱠᱤᱪᱷᱩ ᱠᱤᱪᱷᱩ ᱯᱟᱹᱣᱲᱤ ᱦᱟᱛᱟᱣ ᱦᱩᱭᱩᱜᱼᱟ᱾ ᱦᱮᱸ ᱥᱮ? ᱚᱱᱟ ᱯᱟᱹᱣᱲᱤ ᱫᱚ ᱤᱧ ᱚᱱᱮ ᱥᱟᱶᱦᱮᱫ ᱥᱟᱹᱲᱤᱢ ᱨᱮᱧ ᱮᱯᱞᱟᱭ ᱞᱮᱫᱟ᱾ ᱛᱚ ᱴᱷᱤᱠ ᱚᱱᱠᱟ ᱜᱮ ᱱᱚᱣᱟ ᱥᱟᱨ ᱯᱟᱛᱷᱟᱢ ᱨᱮᱦᱚᱸ ᱢᱟᱱᱮᱧ ᱪᱤᱠᱟᱹ ᱠᱮᱫᱟ, ᱢᱟᱱᱮ ᱱᱚᱣᱟ ᱯᱟᱹᱴᱷᱩᱣᱟᱹ ᱠᱚ ᱟᱹᱰᱤ ᱡᱟᱹᱥᱛᱤᱭᱮᱱᱟ, ᱰᱷᱮᱨ ᱧᱚᱜ ᱜᱤᱧ ᱩᱰᱩᱝᱟ, ᱯᱨᱟᱭ 1000 ᱠᱚᱯᱤ ᱜᱟᱱ᱾ ᱛᱚ ᱡᱟᱦᱟᱸ 3 ᱪᱟᱸᱫᱚ ᱪᱷᱟᱲᱟ ᱪᱷᱟᱲᱟᱧ ᱩᱰᱩᱝᱟ ᱮᱵᱚᱝ ᱡᱷᱚᱛᱚ ᱯᱚᱛᱨᱤᱠᱟ ᱜᱮ ᱟᱠᱷᱨᱤᱧ ᱪᱟᱵᱟᱜᱼᱟ᱾ ᱛᱟᱦᱞᱮ ᱱᱚᱰᱮ ᱧᱮᱞ ᱠᱮᱫᱟ ᱡᱮᱦᱮᱛᱩ ᱱᱤᱱᱟᱹᱜ ᱡᱚᱱᱚᱯᱨᱤᱭᱚᱛᱟ ᱨᱮ ᱢᱤᱫᱴᱟᱝ ᱥᱟᱶᱦᱮᱫ ᱯᱟᱛᱷᱟᱢ ᱦᱮᱡ ᱟᱠᱟᱱᱟ, ᱛᱟᱦᱞᱮ ᱱᱚᱰᱮ ᱫᱚ ᱠᱤᱪᱷᱩ ᱠᱚᱣᱥᱚᱞ ᱠᱤᱪᱷᱩ ᱚᱵᱚᱞᱚᱢᱵᱚᱱ ᱜᱟᱱᱚᱜᱼᱟ᱾ ᱟᱫᱚ ᱚᱱᱟ ᱦᱚᱛᱮᱡ ᱛᱤᱧ ᱩᱭᱦᱟᱹᱨ ᱠᱮᱫᱟ ᱡᱮ ᱚᱱᱟ ᱠᱤᱪᱷᱩ ᱠᱤᱪᱷᱩ ᱜᱩᱨᱩᱛᱛᱚᱯᱩᱨᱱᱚ ᱡᱟᱦᱟᱸ ᱟᱹᱲᱟᱹ ᱠᱚ, ᱞᱟᱭᱤᱱ ᱠᱚ, ᱦᱮᱸᱥᱮ, ᱚᱱᱟ ᱠᱚ ᱚᱞᱪᱤᱠᱤ ᱛᱮ ᱴᱳᱴᱟᱞᱤᱧ ᱵᱟᱹᱭᱥᱟᱹᱣ ᱠᱮᱫᱟ᱾ ᱢᱤᱫᱴᱟᱝ ᱠᱟᱹᱦᱱᱤ ᱥᱟᱵ ᱟᱵᱚᱱ, ᱢᱤᱫᱴᱟᱝ ᱠᱟᱹᱦᱱᱤ ᱯᱟᱲᱦᱟᱣ ᱤᱫᱤᱭᱮᱫᱟ ᱢᱤᱫᱴᱟᱝ ᱚᱱᱚᱞᱤᱭᱟᱹᱣᱟᱜ, ᱡᱟᱦᱟᱸ ᱴᱷᱮᱱ ᱩᱠᱛᱤ ᱠᱚ ᱢᱮᱱᱟᱜᱼᱟ, ᱠᱳᱴᱮᱥᱚᱱ ᱠᱚ ᱢᱮᱱᱟᱜᱼᱟ, ᱚᱱᱟ ᱠᱚᱫᱚ ᱚᱞᱪᱤᱠᱤ ᱛᱤᱧ ᱥᱟᱵ ᱨᱟᱠᱟᱵ ᱠᱮᱫᱟ᱾ ᱛᱟᱦᱞᱮ ᱯᱟᱹᱴᱷᱩᱣᱟᱹ ᱠᱚ ᱡᱚᱠᱷᱚᱱ ᱜᱮ ᱚᱱᱟ ᱠᱟᱹᱦᱱᱤ ᱠᱚ ᱯᱟᱲᱦᱟᱣᱟ, ᱠᱟᱹᱦᱱᱤ ᱯᱟᱲᱦᱟᱣ ᱯᱟᱲᱦᱟᱣ ᱛᱮ ᱨᱚᱢᱚᱡᱽ ᱨᱟᱹᱥᱠᱟᱹ ᱥᱮᱴᱮᱨ ᱠᱟᱫ ᱠᱚᱣᱟ, ᱩᱱ ᱚᱠᱛᱚ ᱫᱚ ᱟᱫᱚ ᱚᱱᱟ ᱵᱟᱨᱭᱟ ᱯᱮᱭᱟ ᱟᱹᱲᱟᱹ ᱥᱮ ᱟᱹᱭᱟᱹᱛ ᱵᱟᱝ ᱠᱚ ᱯᱟᱲᱦᱟᱣ ᱞᱮᱱᱠᱷᱟᱱ ᱢᱚᱱᱮᱨᱮ ᱛᱨᱤᱯᱛᱤ ᱥᱮ ᱨᱟᱹᱥᱠᱟᱹ ᱵᱟᱝ ᱠᱚ ᱵᱩᱡᱷᱟᱹᱣᱟ᱾ ᱛᱟᱦᱞᱮ ᱚᱱᱟ ᱦᱚᱛᱮᱡ ᱛᱮ ᱟᱫᱚ ᱚᱱᱟ ᱯᱟᱛᱷᱟᱢ ᱛᱟᱭᱚᱢ ᱨᱮᱜᱮ ᱚᱞᱪᱤᱠᱤ ᱢᱤᱫᱴᱟᱝ ᱥᱮᱪᱮᱫ ᱥᱟᱜᱟᱲᱚᱢ ᱢᱤᱫᱴᱟᱝ ᱯᱮᱡᱽ ᱛᱟᱦᱮᱱᱟ ᱟᱨᱠᱤ᱾ ᱦᱮᱸ, ᱛᱚ ᱚᱱᱟ ᱧᱮᱞ ᱠᱟᱛᱮ, ᱚᱱᱟ ᱯᱮᱡᱽ ᱧᱮᱞ ᱠᱟᱛᱮ ᱚᱸᱰᱮ ᱱᱤᱨᱫᱮᱥ ᱛᱟᱦᱮᱸ ᱠᱟᱱᱟ ᱡᱮ ᱚᱱᱟ ᱯᱮᱡᱽ ᱧᱮᱞ ᱠᱟᱛᱮ ᱚᱸᱰᱮ ᱚᱱᱟ ᱫᱚ ᱯᱟᱲᱦᱟᱣ ᱩᱛᱟᱹᱨ ᱛᱟᱵᱚᱱ ᱯᱮ᱾ ᱛᱚ ᱱᱚᱝᱠᱟ ᱠᱟᱛᱮ ᱤᱧ ᱴᱷᱮᱱ ᱟᱹᱰᱤ ᱟᱭᱢᱟ ᱯᱷᱳᱱ ᱦᱮᱡ ᱟᱠᱟᱱᱟ ᱡᱮ ᱜᱚᱢᱠᱮ, ᱱᱚᱣᱟ ᱡᱟᱦᱟᱸ ᱟᱢ ᱠᱚᱣᱥᱚᱞ ᱥᱮ ᱠᱟᱭᱫᱟᱢ ᱚᱵᱚᱞᱚᱢᱵᱚᱱ ᱟᱠᱟᱫᱟ, ᱱᱚᱣᱟ ᱫᱚ ᱟᱹᱰᱤ ᱡᱚᱛᱷᱟᱛᱟ᱾ ᱦᱮᱸ ᱥᱮ? ᱢᱟᱱᱮ ᱟᱵᱚ ᱚᱞᱪᱤᱠᱤ ᱥᱮᱬᱟ ᱨᱮ ᱟᱵᱚ ᱢᱟᱱᱮ ᱯᱷᱳᱨᱥ, ᱢᱟᱱᱮ ᱟᱵᱚ ᱤᱧ ᱵᱟᱫᱽᱫᱷᱚᱭᱮ ᱠᱟᱱᱟ, ᱵᱚᱲᱦᱮᱭᱮ ᱠᱟᱱᱟ, ᱦᱮᱸ ᱥᱮ? ᱟᱵᱚ ᱮᱢᱱᱤ ᱮᱢᱱᱤ ᱛᱮᱫᱚ ᱵᱟᱝ ᱵᱚᱱ ᱥᱮᱬᱟᱭᱟ ᱛᱚ, ᱦᱮᱸ ᱥᱮ? ᱛᱟᱦᱚᱞᱮ ᱤᱧ ᱚᱸᱰᱮ ᱚᱱᱟ ᱠᱟᱭᱫᱟ ᱚᱵᱚᱞᱚᱢᱵᱚᱱ ᱠᱟᱛᱮ ᱤᱧ ᱩᱱᱠᱩ ᱚᱱᱟ ᱚᱞᱪᱤᱠᱤ ᱥᱮᱪᱮᱫ ᱨᱮ ᱵᱚᱲᱦᱮ ᱠᱮᱫ ᱠᱚᱣᱟ᱾ ᱛᱚ ᱚᱱᱟ ᱦᱚᱛᱮᱡ ᱛᱮ ᱚᱱᱟ ᱥᱟᱨ ᱥᱟᱵ ᱢᱮ ᱥᱟᱱᱛᱟᱲ ᱥᱟᱱᱛᱟᱲᱮᱢ ᱟᱹᱭᱠᱟᱹᱣᱟ, ᱟᱴᱠᱟᱨᱟ᱾ ᱚᱱᱟ ᱫᱚ ᱵᱮᱥ, ᱚᱱᱟ ᱯᱟᱛᱷᱟᱢ ᱩᱪᱷᱟᱹᱱ ᱵᱮᱥ ᱠᱚᱭᱮᱠ ᱥᱮᱨᱢᱟ ᱛᱟᱭᱚᱢ ᱚᱱᱟ ᱩᱭᱦᱟᱹᱨ ᱵᱷᱟᱵᱽᱱᱟ ᱫᱚ ᱦᱮᱡ ᱞᱮᱱ ᱛᱤᱧᱟᱹ᱾ ᱛᱚ ᱪᱮᱫᱟᱜ ᱥᱮ ᱱᱚᱣᱟ ᱥᱟᱨ ᱥᱟᱵ ᱢᱮ ᱥᱟᱱᱛᱟᱲ ᱥᱟᱱᱛᱟᱲᱮᱢ ᱟᱴᱠᱟᱨᱟ, ᱠᱟᱨᱚᱱ ᱟᱵᱚᱣᱟᱜ ᱥᱟᱨ ᱫᱚ ᱦᱩᱭᱩᱜ ᱠᱟᱱᱟ ᱡᱟᱱᱟᱢ ᱠᱷᱚᱱ ᱜᱩᱡᱩᱜ ᱦᱟᱹᱵᱤᱡ ᱥᱟᱱᱟᱢᱟᱜ ᱵᱚᱸᱜᱟ ᱵᱩᱨᱩ ᱠᱷᱚᱱ ᱮᱦᱚᱵ ᱠᱟᱛᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱮ ᱞᱟᱜᱟᱜᱼᱟ᱾ ᱚᱨᱛᱷᱟᱛ ᱟᱵᱚ ᱫᱚ ᱥᱟᱨ ᱪᱷᱟᱲᱟ ᱟᱵᱚᱣᱟᱜ ᱫᱚ ᱢᱤᱫᱴᱟᱝ ᱡᱟᱹᱛᱤ ᱥᱮ ᱫᱷᱚᱨᱚᱢ ᱵᱟᱝ ᱦᱩᱭ ᱫᱟᱲᱮᱭᱟᱜᱼᱟ᱾ ᱦᱮᱸ ᱥᱮ? ᱛᱚ ᱱᱚᱝᱠᱟᱱᱟᱜ ᱢᱤᱫᱴᱟᱝ ᱪᱤᱱᱛᱟᱹ ᱵᱷᱟᱵᱽᱱᱟ ᱠᱷᱚᱱ ᱟᱵᱚ ᱚᱱᱟ ᱥᱟᱨ ᱯᱟᱛᱷᱟᱢ, ᱢᱟᱱᱮ ᱥᱟᱨ ᱟᱵᱚ ᱡᱟᱦᱟᱸ ᱚᱥᱛᱨᱚ ᱟᱨᱠᱤ, ᱟᱵᱚ ᱡᱟᱦᱟᱸ ᱦᱟᱹᱛᱭᱟᱹᱨ, ᱚᱱᱟ ᱥᱟᱵ ᱨᱮ ᱟᱵᱚ ᱡᱮᱞᱮᱠᱟ ᱢᱤᱫᱴᱟᱝ ᱫᱤᱞ ᱵᱷᱚᱨᱥᱟ, ᱫᱟᱲᱮ ᱵᱚᱱ ᱵᱩᱡᱷᱟᱹᱣᱟ, ᱥᱟᱱᱛᱟᱲ ᱥᱟᱱᱛᱟᱲ ᱵᱚᱱ ᱵᱩᱡᱷᱟᱹᱣᱟ, ᱴᱷᱤᱠ ᱚᱱᱠᱟ ᱜᱮ ᱱᱚᱣᱟ ᱥᱟᱨ ᱯᱟᱛᱷᱟᱢ ᱦᱚᱸ ᱯᱟᱲᱦᱟᱣ ᱠᱟᱛᱮ ᱟᱵᱚ ᱡᱟᱛᱮ ᱥᱟᱱᱛᱟᱲ ᱥᱟᱱᱛᱟᱲ ᱵᱚᱱ, ᱢᱟᱱᱮ ᱥᱟᱱᱛᱟᱲ ᱥᱟᱱᱛᱟᱲ ᱜᱮᱵᱚᱱ ᱟᱴᱠᱟᱨ ᱢᱟ, ᱚᱱᱟ ᱠᱟᱛᱷᱟ ᱫᱤᱥᱟᱹ ᱠᱟᱛᱮ ᱜᱮ ᱱᱚᱣᱟ ᱥᱞᱳᱠ ᱥᱮ ᱱᱚᱣᱟ ᱟᱹᱭᱟᱹᱛ ᱫᱚ ᱚᱱᱟ ᱯᱟᱛᱷᱟᱢ ᱨᱤᱧ ᱚᱞ ᱞᱮᱫᱟ ᱟᱨᱠᱤ᱾ ᱟᱹᱰᱤ ᱱᱟᱯᱟᱭ ᱢᱤᱫᱴᱟᱝ ᱞᱟᱭᱤᱱ ᱛᱟᱦᱮᱸ ᱠᱟᱱᱟ, ᱡᱟᱦᱟᱸ ᱫᱚ ᱯᱨᱚᱛᱤᱴᱤ ᱥᱟᱱᱛᱟᱲ ᱢᱟᱹᱱᱢᱤ ᱡᱟᱦᱟᱸᱭ ᱢᱤᱫ ᱫᱷᱟᱣ ᱮ ᱯᱟᱲᱦᱟᱣ ᱟᱠᱟᱫᱟ ᱥᱮ ᱟᱸᱡᱚᱢ ᱟᱠᱟᱫᱟ, ᱩᱱᱤᱭᱟᱜ ᱚᱱᱛᱚᱨ ᱢᱚᱱᱮ ᱨᱮ ᱱᱚᱣᱟ ᱫᱚ ᱵᱷᱤᱡᱟᱹᱣ ᱟᱠᱟᱱᱟ, ᱵᱷᱮᱫᱟᱣ ᱟᱠᱟᱱᱟ, ᱟᱨ ᱚᱱᱟ ᱫᱚ ᱚᱸᱰᱮ ᱜᱮ ᱡᱟᱯᱟᱜ ᱠᱟᱛᱮ ᱛᱟᱦᱮᱸ ᱠᱟᱱᱟ, ᱛᱤᱥ ᱦᱚᱸ ᱵᱟᱝ ᱦᱤᱲᱤᱧ ᱠᱟᱱᱟ᱾ ᱢᱮᱱᱠᱷᱟᱱ ᱮᱱ ᱨᱮᱦᱚᱸ ᱟᱨᱦᱚᱸ ᱟᱢ ᱥᱟᱞᱟᱜ ᱟᱭᱢᱟ ᱠᱤᱪᱷᱩ ᱜᱟᱞᱢᱟᱨᱟᱣ ᱦᱩᱭᱩᱜᱼᱟ ᱱᱚᱣᱟ ᱥᱮᱪᱮᱫ ᱥᱟᱜᱟᱲᱚᱢ ᱵᱟᱠᱷᱨᱟ ᱛᱮ᱾ ᱚᱱᱟ ᱞᱟᱦᱟ ᱟᱨᱦᱚᱸ ᱢᱤᱫᱴᱟᱝ ᱠᱩᱠᱞᱤ, ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱯᱟᱹᱨᱥᱤ ᱜᱟᱹᱠᱷᱩᱲᱤᱭᱟᱹ ᱞᱮᱠᱟᱛᱮ, ᱞᱟᱹᱭ ᱫᱚ ᱡᱟᱹᱱᱤᱡ ᱵᱷᱩᱞ ᱵᱟᱝ ᱦᱩᱭᱩᱜᱼᱟ, ᱢᱤᱫᱴᱟᱝ ᱯᱟᱹᱨᱥᱤ ᱜᱟᱹᱠᱷᱩᱲᱤᱭᱟᱹ ᱞᱮᱠᱟᱛᱮ ᱟᱢᱟᱜ ᱡᱟᱦᱟᱸ ᱠᱷᱚᱸᱫᱽᱨᱚᱱ ᱠᱚ ᱦᱩᱭ ᱟᱠᱟᱱ ᱛᱟᱢᱟ, ᱚᱱᱟᱨᱮ ᱢᱤᱫᱴᱟᱝ ᱡᱤᱱᱤᱥ ᱥᱟᱢᱟᱝ ᱥᱚᱫᱚᱨ ᱦᱮᱡ ᱟᱠᱟᱱᱟ᱾ ᱱᱚᱜᱼᱚᱭ ᱡᱮ ᱤᱝᱨᱮᱡᱤ ᱱᱚᱣᱟ ᱫᱚ 2021 ᱥᱟᱞ, ᱵᱟᱝᱞᱟ ᱫᱚ ᱦᱩᱭᱩᱜ ᱠᱟᱱᱟ 1428 ᱥᱮ 1429 ᱥᱟᱞ, ᱱᱚᱝᱠᱟ ᱦᱩᱭ ᱪᱟᱞᱟᱜᱼᱟ᱾ ᱮᱱᱛᱮᱠᱷᱟᱱ ᱱᱚᱜᱼᱚᱭ ᱡᱮ ᱵᱚᱝᱜᱟᱵᱫᱚ, ᱠᱷᱨᱤᱥᱴᱟᱵᱫᱚ ᱱᱚᱝᱠᱟ ᱦᱩᱭ ᱠᱟᱱᱟ, ᱢᱮᱱᱠᱷᱟᱱ ᱚᱱᱠᱟᱜᱮ ᱥᱟᱱᱛᱟᱲᱟᱜ ᱡᱮ ᱱᱚᱣᱟ ᱫᱚ ᱦᱩᱭᱩᱜ ᱠᱟᱱ ᱛᱟᱵᱚᱱᱟ 4521 ᱪᱟᱢᱯᱟᱵᱫᱚ᱾ ᱱᱚᱜᱼᱚᱭ ᱡᱮ ᱪᱟᱢᱯᱟᱵᱫᱚ ᱠᱟᱛᱷᱟ, ᱱᱚᱜᱼᱚᱭ ᱱᱚᱣᱟ ᱩᱭᱦᱟᱹᱨ ᱵᱷᱟᱵᱽᱱᱟ ᱥᱮ ᱱᱚᱜᱼᱚᱭ ᱱᱚᱣᱟ ᱥᱟᱹᱦᱤᱛ ᱞᱮᱠᱷᱟ ᱨᱮᱱᱟᱜ ᱩᱭᱦᱟᱹᱨ ᱵᱷᱟᱵᱽᱱᱟ, ᱢᱟᱱᱮ ᱚᱠᱟ ᱞᱮᱠᱟᱨᱮ ᱦᱮᱡ ᱞᱮᱱᱟ ᱱᱚᱣᱟ? ᱦᱮᱸ, ᱟᱫᱚ ᱟᱵᱚᱨᱮᱱ ᱡᱟᱦᱟᱸ ᱚᱱᱮᱧ ᱞᱟᱹᱭ ᱠᱮᱫ, ᱥᱟᱱᱛᱟᱲᱤ ᱛᱮ ᱡᱚᱠᱷᱚᱱ ᱮᱰᱩᱠᱮᱥᱚᱱ ᱥᱚᱨᱠᱟᱨᱤ ᱵᱷᱟᱵᱽᱛᱮ ᱯᱨᱟᱭᱢᱟᱨᱤ ᱞᱮᱵᱮᱞ ᱠᱷᱚᱱᱟᱜ ᱮᱛᱚᱦᱚᱵ ᱮᱱᱟ, ᱮᱨᱯᱚᱨᱮ ᱩᱱᱠᱩ ᱜᱤᱫᱽᱨᱟᱹ ᱡᱚᱠᱷᱚᱱ ᱦᱟᱭ ᱥᱠᱩᱞ ᱨᱮᱠᱚ ᱦᱮᱡ ᱮᱱᱟ ᱥᱟᱱᱛᱟᱲᱤ ᱢᱤᱰᱤᱭᱟᱢ ᱛᱮ, ᱟᱫᱚ ᱩᱱ ᱚᱠᱛᱚ ᱩᱱᱠᱩᱣᱟᱜ ᱢᱤᱫᱴᱟᱝ ᱵᱩᱫᱽᱫᱷᱤ ᱨᱮᱱᱟᱜ ᱢᱤᱫᱴᱟᱝ ᱵᱤᱠᱟᱥ ᱦᱩᱭᱩᱜ ᱠᱟᱱᱟ, ᱦᱟᱨᱟ ᱵᱩᱨᱩᱜ ᱠᱟᱱᱟ᱾ ᱛᱟᱦᱞᱮ ᱩᱱ ᱚᱠᱛᱚ ᱥᱚᱵᱷᱟᱵᱚᱛᱚ ᱠᱟᱨᱚᱱ ᱛᱮᱜᱮ ᱢᱟᱪᱮᱫ ᱠᱚᱠᱚ ᱠᱩᱞᱤ ᱞᱮᱫ ᱠᱚᱣᱟ ᱡᱮ, "ᱥᱮᱨ, ᱟᱵᱚᱣᱟᱜ ᱥᱟᱱᱛᱟᱲᱤ ᱛᱮᱫᱚ ᱛᱤᱱᱟᱹᱜ ᱥᱟᱞ?" ᱦᱮᱸ ᱥᱮ? ᱟᱫᱚ ᱡᱟᱦᱟᱸᱭ ᱢᱟᱪᱮᱫ ᱠᱚᱠᱚ ᱛᱟᱦᱮᱸ ᱠᱟᱱᱟ ᱥᱠᱩᱞ ᱨᱮ, ᱟᱫᱚ ᱩᱱᱠᱩ ᱫᱚ ᱤᱧ ᱨᱮᱱ ᱜᱮ ᱥᱴᱩᱰᱮᱱᱴ ᱠᱚ ᱛᱟᱦᱮᱸ ᱠᱟᱱᱟ᱾ ᱟᱫᱚ ᱩᱱ ᱥᱚᱢᱚᱭ ᱟᱠᱚ ᱛᱮᱞᱟ ᱵᱟᱝ ᱠᱚ ᱮᱢ ᱫᱟᱲᱮᱭᱟᱜ ᱠᱚ ᱛᱟᱦᱮᱸᱫ᱾ ᱟᱫᱚ ᱩᱱ ᱚᱠᱛᱚ ᱤᱧ ᱴᱷᱮᱱ ᱠᱚ ᱯᱷᱳᱱ ᱞᱮᱫᱟ ᱡᱮ, "ᱥᱮᱨ, ᱱᱚᱝᱠᱟ ᱟᱵᱚ ᱥᱟᱱᱛᱟᱲᱤ ᱫᱚ ᱥᱟᱞ ᱛᱤᱱᱟᱹᱜ ᱪᱟᱞᱟᱜ ᱠᱟᱱᱟ?" ᱛᱟᱯᱚᱨᱮ ᱱᱤᱛᱚᱜ ᱩᱱ ᱠᱷᱚᱱ ᱜᱮ ᱤᱧ ᱱᱚᱣᱟ ᱢᱤᱫᱴᱟᱝ ᱟᱹᱰᱤ ᱜᱟᱹᱦᱤᱨ ᱢᱤᱫᱴᱟᱝ ᱩᱭᱦᱟᱹᱨ ᱵᱷᱟᱵᱽᱱᱟ ᱵᱚᱦᱚᱜ ᱨᱮ ᱵᱚᱞᱚ ᱟᱹᱫᱤᱧᱟ ᱡᱮ ᱥᱟᱹᱨᱤ ᱜᱮᱛᱚ ᱱᱤᱛᱚᱜ ᱟᱵᱚᱣᱟᱜ ᱥᱟᱱᱛᱟᱲᱤ ᱮᱰᱩᱠᱮᱥᱚᱱ, ᱥᱟᱱᱛᱟᱲᱤ ᱢᱤᱰᱤᱭᱟᱢ ᱛᱮ ᱮᱰᱩᱠᱮᱥᱚᱱ ᱢᱤᱫᱴᱟᱝ ᱪᱟᱪᱳᱜ ᱠᱟᱱᱟ᱾ ᱛᱚ ᱱᱚᱝᱠᱟᱱ ᱚᱠᱛᱚ ᱨᱮ ᱜᱤᱫᱽᱨᱟᱹ ᱠᱚᱣᱟᱜ ᱱᱚᱝᱠᱟᱱ ᱠᱩᱠᱞᱤ ᱦᱮᱡ ᱫᱚ ᱢᱤᱫᱴᱟᱝ ᱟᱹᱰᱤ ᱥᱟᱵᱷᱟᱵᱤᱠ ᱠᱟᱱᱟ᱾ ᱦᱮᱸ ᱥᱮ? ᱛᱟᱦᱞᱮ ᱱᱚᱝᱠᱟᱱ ᱠᱩᱠᱞᱤ ᱡᱩᱫᱤ ᱢᱟᱪᱮᱫ ᱠᱚ ᱥᱮ ᱢᱮᱰᱟᱢ ᱠᱚ ᱵᱟᱝ ᱠᱚ ᱮᱢ ᱫᱟᱲᱮᱭᱟᱠᱚᱣᱟ, ᱛᱟᱦᱞᱮ ᱢᱟᱱᱮ ᱥᱟᱱᱛᱟᱲᱤ ᱮᱰᱩᱠᱮᱥᱚᱱ ᱪᱮᱛᱟᱱ ᱢᱤᱫᱴᱟᱝ ᱵᱤᱱᱛᱨᱤ ᱥᱮᱴᱮᱨ ᱫᱟᱲᱮᱭᱟᱜᱼᱟ᱾ ᱦᱮᱸ ᱥᱮ? ᱡᱮ ᱟᱵᱚᱣᱟᱜ ᱥᱟᱞ ᱵᱟᱹᱱᱩᱜᱼᱟ, ᱜᱚᱢᱠᱮ ᱠᱚ ᱵᱟᱠᱚ ᱞᱟᱹᱭ ᱫᱟᱲᱮᱭᱟᱜ ᱠᱟᱱᱟ᱾ ᱛᱚ ᱩᱱ ᱠᱷᱚᱱᱟᱜ ᱜᱮ ᱟᱹᱰᱤ ᱩᱭᱦᱟᱹᱨ ᱵᱷᱟᱵᱽᱱᱟ ᱦᱩᱭᱱᱟ, ᱥᱟᱹᱨᱤᱜᱮ ᱱᱚᱣᱟ ᱫᱚ ᱢᱤᱫᱴᱟᱝ ᱟᱹᱰᱤ ᱞᱟᱹᱠᱛᱤᱭᱟᱱ ᱠᱟᱱᱟ᱾ ᱟᱨ ᱱᱚᱣᱟ ᱫᱚ ᱟᱵᱚ ᱡᱟᱦᱟᱸ ᱞᱮᱠᱟ ᱠᱟᱛᱮ ᱜᱮ ᱱᱚᱣᱟ ᱫᱚ ᱩᱫᱽᱜᱟᱹᱣ ᱜᱮ ᱦᱩᱭᱩᱜᱼᱟ᱾ ᱛᱚ ᱩᱱ ᱚᱠᱛᱚ ᱤᱧ ᱱᱚᱣᱟ ᱪᱤᱱᱛᱟᱹ ᱵᱷᱟᱵᱽᱱᱟ ᱠᱟᱛᱮ ᱧᱮᱞ ᱠᱮᱫᱟ ᱡᱮ ᱪᱟᱢᱯᱟ ᱫᱤᱥᱚᱢ, ᱡᱟᱦᱟᱸ ᱫᱚ ᱱᱤᱛᱚᱜ ᱠᱷᱚᱸᱫᱽᱨᱚᱱᱤᱭᱟᱹ ᱠᱚᱠᱚ ᱞᱟᱹᱭᱫᱟ ᱥᱤᱱᱫᱷᱩ ᱥᱚᱵᱷᱚᱛᱟ, ᱚᱱᱟ ᱥᱤᱱᱫᱷᱩ ᱥᱚᱵᱷᱚᱛᱟ ᱠᱷᱨᱤᱥᱴᱚ ᱡᱟᱱᱟᱢ ᱢᱟᱲᱟᱝ ᱯᱨᱟᱭ 1500 ᱵᱚᱪᱷᱚᱨ ᱞᱟᱦᱟᱨᱮ ᱚᱱᱟ ᱫᱚ ᱫᱷᱚᱝᱥᱚ ᱞᱮᱱᱟ᱾ ᱦᱮᱸ ᱥᱮ? ᱟᱨ ᱟᱨᱡᱚ ᱠᱚᱠᱚ ᱟᱠᱨᱚᱢᱚᱱ ᱞᱮᱫᱟ ᱟᱨᱠᱤ, 1500 ᱞᱟᱦᱟ᱾ ᱟᱨ ᱱᱚᱛᱮ ᱠᱷᱨᱤᱥᱴᱚ ᱡᱟᱱᱟᱢ ᱠᱟᱛᱮ ᱱᱚᱛᱮ 2000 ᱥᱮᱨᱢᱟ ᱦᱩᱭᱩᱜ ᱠᱟᱱᱟ᱾ ᱦᱮᱸ ᱥᱮ? ᱛᱟᱦᱞᱮ 2000 ᱟᱨ ᱚᱱᱛᱮ 1500, 3000, 3500᱾ ᱦᱮᱸ ᱥᱮ? 3500 ᱥᱟᱞ ᱦᱩᱭᱩᱜ ᱠᱟᱱᱟ᱾ ᱛᱚ ᱚᱱᱟ ᱪᱟᱢᱯᱟ ᱫᱤᱥᱚᱢ ᱫᱷᱚᱝᱥᱚ ᱥᱮ ᱫᱷᱟᱥᱟᱣ ᱨᱮᱱᱟᱜ ᱚᱠᱛᱚ ᱠᱷᱚᱱ ᱟᱨᱚ 1000 ᱥᱮᱨᱢᱟ ᱢᱟᱲᱟᱝ, ᱩᱱ ᱚᱠᱛᱚ ᱫᱚ ᱢᱟᱱᱮ ᱪᱟᱢᱯᱟ ᱫᱤᱥᱚᱢ ᱫᱚ ᱢᱤᱫᱴᱟᱝ ᱟᱹᱰᱤ ᱯᱮᱨᱮᱡ ᱯᱩᱨᱟᱹᱣ, ᱢᱤᱫᱴᱟᱝ ᱟᱱᱮᱡ ᱫᱷᱟᱱᱮᱡ ᱠᱤᱥᱟᱹᱬ ᱢᱤᱫᱴᱟᱝ ᱥᱚᱥᱱᱚᱜ ᱛᱟᱦᱮᱸ ᱠᱟᱱᱟ, ᱡᱟᱦᱟᱸ ᱫᱚ ᱱᱟᱜᱟᱢᱤᱭᱟᱹ ᱠᱚᱠᱚ ᱞᱟᱹᱭ ᱮᱫᱟ᱾ ᱮᱵᱚᱝ ᱱᱤᱛᱚᱜ ᱞᱮᱴᱮᱥᱴ ᱡᱟᱦᱟᱸ ᱠᱷᱚᱸᱫᱽᱨᱚᱱ ᱨᱮ ᱨᱟᱠᱟᱵ ᱟᱠᱟᱱᱟ, ᱚᱱᱟ ᱫᱚ ᱦᱩᱭᱩᱜ ᱠᱟᱱᱟ ᱡᱮ 1000 ᱥᱮᱨᱢᱟ ᱫᱷᱩᱨᱤᱭᱟᱹ ᱢᱟᱱᱮ ᱵᱟᱹᱭ ᱵᱟᱹᱭᱛᱮ, ᱵᱟᱹᱭ ᱵᱟᱹᱭᱛᱮ ᱟᱠᱟᱞ, ᱱᱚᱝᱠᱟ ᱢᱚᱦᱟᱢᱟᱨᱤ, ᱱᱚᱝᱠᱟ ᱦᱩᱭ ᱦᱩᱭᱛᱮ, 1000 ᱥᱮᱨᱢᱟ ᱫᱷᱩᱨᱤᱭᱟᱹ ᱦᱩᱭ ᱦᱩᱭᱛᱮ ᱚᱱᱟ ᱠᱷᱨᱤᱥᱴᱚ ᱡᱟᱱᱟᱢ 1500 ᱵᱚᱪᱷᱚᱨ ᱢᱟᱲᱟᱝ ᱨᱮ ᱯᱩᱨᱟᱹᱯᱩᱨᱤ ᱫᱷᱚᱝᱥᱚ ᱟᱠᱟᱱᱟ᱾ ᱚᱱᱛᱮ ᱟᱨᱚ ᱟᱨᱡᱚ ᱠᱚᱠᱚ ᱟᱠᱨᱚᱢᱚᱱ ᱠᱮᱫᱟ᱾ ᱛᱟᱦᱞᱮ ᱚᱱᱛᱮ 3500 ᱟᱨ ᱚᱱᱛᱮ ᱟᱨᱚ 1000᱾ ᱛᱟᱦᱞᱮ ᱦᱩᱭᱱᱟ 4500, ᱢᱟᱱᱮ 4521 ᱪᱟᱢᱯᱟᱵᱫᱚ᱾ ᱱᱚᱜᱼᱚ ᱱᱤᱭᱟᱹ ᱚᱨᱛᱷᱟᱛ ᱚᱱᱟ ᱫᱚ ᱥᱟᱵ ᱦᱩᱭᱩᱜ ᱠᱟᱱᱟ ᱪᱟᱢᱯᱟ ᱥᱚᱥᱱᱚᱜ ᱡᱚᱠᱷᱚᱱ ᱯᱩᱨᱟᱹᱯᱩᱨᱤ ᱢᱤᱫᱴᱟᱝ ᱫᱟᱲᱢᱟᱠᱟᱲ ᱥᱚᱥᱱᱚᱜ ᱛᱟᱦᱮᱸ ᱠᱟᱱᱟ, ᱡᱟᱦᱟᱸ ᱥᱚᱥᱱᱚᱜ ᱨᱮ ᱟᱵᱚᱣᱟᱜ ᱥᱟᱶᱛᱟ, ᱟᱹᱨᱤᱪᱟᱹᱞᱤ, ᱫᱷᱚᱨᱚᱢ ᱠᱚᱨᱚᱢ ᱥᱟᱱᱟᱢᱟᱜ ᱥᱤᱨᱡᱟᱹᱣ ᱟᱠᱟᱱᱟ, ᱦᱮᱸᱥᱮ? ᱚᱱᱟ ᱚᱠᱛᱚ ᱠᱷᱚᱱᱟᱜ ᱜᱮ ᱥᱟᱵ ᱦᱩᱭᱩᱜ ᱠᱟᱱᱟ᱾ ᱡᱟᱦᱟᱸ ᱠᱷᱟᱹᱛᱤᱨ ᱛᱮ ᱱᱤᱛᱚᱜ ᱚᱱᱟ ᱫᱚ ᱦᱩᱭᱩᱜ ᱠᱟᱱᱟ 4521 ᱪᱟᱢᱯᱟᱵᱫᱚ᱾ ᱟᱹᱰᱤ ᱱᱟᱯᱟᱭ ᱢᱤᱫᱴᱟᱝ ᱠᱟᱛᱷᱟ ᱟᱨ ᱱᱟᱯᱟᱭ ᱢᱤᱫᱴᱟᱝ ᱞᱚᱡᱤᱠ ᱢᱮᱱᱟᱜᱼᱟ᱾ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ ᱡᱮ ᱫᱩᱨᱜᱟᱹ ᱜᱚᱢᱠᱮ ᱠᱷᱟᱹᱞᱤ ᱦᱚᱸᱜᱼᱚᱭ ᱱᱚᱣᱟ ᱥᱮᱪᱮᱫ ᱥᱟᱜᱟᱲᱚᱢᱮ ᱥᱟᱜᱟᱲ ᱟᱹᱜᱩ ᱟᱠᱟᱫ ᱛᱟᱵᱚᱱᱟᱭ ᱥᱮ ᱪᱤᱠᱤ ᱥᱟᱜᱟᱲᱮᱫ ᱛᱟᱵᱚᱱᱟᱭ, ᱪᱤᱠᱤ ᱥᱮᱬᱟᱣ ᱠᱚ ᱞᱟᱹᱜᱤᱫ, ᱱᱚᱣᱟ ᱠᱟᱛᱷᱟ ᱫᱚ ᱵᱟᱝ ᱠᱟᱱᱟ᱾ ᱦᱚᱸᱜᱼᱚᱭ ᱡᱮ ᱟᱵᱚᱣᱟᱜ ᱩᱱᱟᱹᱜ ᱫᱤᱱ ᱦᱟᱹᱵᱤᱡ ᱵᱟᱝᱞᱟ ᱟᱨ ᱤᱝᱨᱮᱡᱤ ᱛᱮᱜᱮ ᱥᱟᱞ ᱠᱚᱵᱚᱱ ᱞᱟᱹᱭ ᱟᱠᱟᱫᱟ, ᱥᱟᱱᱛᱟᱲᱤ ᱛᱮ ᱵᱟᱵᱚᱱ ᱞᱟᱹᱭ ᱫᱟᱲᱮᱭᱟᱜ ᱠᱟᱱ ᱛᱟᱦᱮᱸᱫ, ᱢᱮᱱᱠᱷᱟᱱ ᱦᱚᱸᱜᱼᱚᱭ ᱡᱮ ᱩᱭᱦᱟᱹᱨ ᱵᱷᱟᱵᱽᱱᱟ ᱢᱤᱫᱴᱟᱝ, ᱚᱱᱮ ᱡᱮ ᱯᱟᱸᱡᱟ ᱩᱰᱩᱠ ᱢᱤᱫᱴᱟᱝ, ᱱᱚᱣᱟ ᱨᱮ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱛᱟᱭᱟ ᱫᱩᱨᱜᱟᱹ ᱜᱚᱢᱠᱮᱭᱟᱜ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱦᱚᱸᱜᱼᱚᱭ ᱱᱚᱣᱟ ᱥᱮᱪᱮᱫ ᱥᱟᱜᱟᱲᱚᱢ ᱵᱟᱵᱚᱫ ᱟᱭᱢᱟ ᱠᱤᱪᱷᱩ ᱵᱚᱱ ᱜᱟᱞᱢᱟᱨᱟᱣ ᱮᱫᱟ ᱥᱮ ᱟᱭᱢᱟ ᱠᱤᱪᱷᱩ ᱵᱚᱱ ᱜᱟᱞᱢᱟᱨᱟᱣᱟ, ᱟᱨᱚ ᱟᱭᱢᱟ ᱠᱤᱪᱷᱩ ᱵᱚᱱ ᱵᱟᱲᱟᱭᱟ᱾ ᱢᱮᱱᱠᱷᱟᱱ ᱟᱯᱮᱭᱟᱜ ᱦᱚᱸ ᱡᱩᱫᱤ ᱡᱟᱦᱟᱱᱟᱜ ᱠᱩᱠᱞᱤ ᱛᱟᱦᱮᱱ ᱛᱟᱯᱮᱭᱟ ᱱᱚᱣᱟ ᱚᱞ ᱪᱤᱠᱤ ᱪᱮᱢᱮᱫ ᱵᱟᱵᱚᱫ ᱛᱮ, ᱮᱱᱛᱮ ᱠᱷᱟᱱ ᱟᱯᱮ ᱦᱚᱸ ᱟᱯᱮᱭᱟᱜ ᱠᱩᱠᱞᱤ ᱱᱚᱰᱮ ᱫᱩᱨᱜᱟᱹ ᱜᱚᱢᱠᱮ ᱴᱷᱮᱱ ᱯᱮ ᱫᱚᱦᱚ ᱫᱟᱲᱮᱭᱟᱜᱼᱟ ᱟᱞᱮᱭᱟᱜ ᱴᱨᱟᱭᱤᱵᱽ ᱴᱤᱵᱷᱤ ᱨᱮᱱᱟᱜ ᱱᱟᱢᱵᱟᱨ ᱨᱮ ᱯᱷᱳᱱ ᱠᱟᱛᱮ᱾ ᱴᱨᱟᱭᱤᱵᱽ ᱴᱤᱵᱷᱤ ᱨᱮᱱᱟᱜ ᱠᱚᱱᱴᱟᱠᱴ ᱱᱟᱢᱵᱟᱨ ᱡᱟᱦᱟᱸ ᱦᱩᱭᱩᱜ ᱠᱟᱱᱟ 9531693409, ᱱᱚᱣᱟ ᱱᱟᱢᱵᱟᱨ ᱨᱮ ᱠᱚᱞ ᱠᱟᱛᱮ ᱟᱯᱮ ᱦᱚᱸ ᱟᱯᱮᱭᱟᱜ ᱠᱩᱠᱞᱤ ᱫᱚᱦᱚᱭ ᱯᱮ᱾ ᱟᱨ ᱢᱤᱫ ᱫᱷᱟᱣ ᱤᱧ ᱞᱟᱹᱭᱫᱟ, ᱱᱟᱢᱵᱟᱨ ᱫᱚ ᱦᱩᱭᱩᱜ ᱠᱟᱱᱟ 9531693409᱾ ᱱᱚᱣᱟ ᱱᱟᱢᱵᱟᱨ ᱨᱮ ᱠᱚᱞ ᱠᱟᱛᱮ ᱟᱯᱮ ᱫᱩᱨᱜᱟᱹ ᱜᱚᱢᱠᱮ ᱴᱷᱮᱱ ᱟᱯᱮᱭᱟᱜ ᱠᱩᱠᱞᱤ ᱫᱚᱦᱚᱭ ᱯᱮ, ᱟᱯᱮᱭᱟᱜ ᱥᱠᱨᱤᱱ ᱨᱮ ᱚᱱᱟ ᱱᱟᱢᱵᱟᱨ ᱨᱟᱠᱟᱵᱚᱜ ᱠᱟᱱᱟ᱾ ᱢᱮᱱᱠᱷᱟᱱ ᱟᱨᱦᱚᱸ ᱟᱭᱢᱟ ᱠᱤᱪᱷᱩ ᱵᱚᱱ ᱜᱟᱞᱢᱟᱨᱟᱣᱟ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱟᱨᱦᱚᱸᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱫᱩᱨᱜᱟᱪᱚᱨᱚᱱ ᱢᱩᱨᱢᱩ ᱜᱚᱢᱠᱮ ᱥᱟᱞᱟᱜ ᱟᱭᱢᱟ ᱞᱮᱠᱟᱱ ᱠᱟᱛᱷᱟ, ᱢᱮᱱᱫᱚ ᱥᱮᱪᱮᱫ ᱥᱟᱜᱟᱲᱚᱢ ᱥᱮ 2025 ᱢᱩᱫᱽᱨᱮ ᱥᱟᱱᱟᱢ ᱠᱚ ᱚᱞᱪᱤᱠᱤ ᱥᱮᱬᱟ ᱨᱮᱱᱟᱜ᱾ ᱢᱮᱱᱠᱷᱟᱱ ᱚᱱᱟ ᱵᱟᱵᱚᱫ ᱛᱮᱵᱚᱱ ᱜᱟᱞᱢᱟᱨᱟᱣᱟ᱾ ᱟᱫᱚ ᱮᱱᱛᱮ ᱠᱷᱟᱱ ᱚᱞᱪᱤᱠᱤ ᱨᱮᱱᱟᱜ ᱱᱟᱥᱮᱱᱟᱜ ᱱᱟᱜᱟᱢ ᱨᱮᱵᱚᱱ ᱥᱮᱱᱚᱜᱼᱟ᱾ ᱢᱮᱱᱫᱚ ᱛᱤᱦᱤᱧ ᱡᱟᱦᱟᱸ ᱚᱞᱪᱤᱠᱤ ᱯᱟᱥᱱᱟᱜ ᱠᱟᱱᱟ, ᱚᱱᱮ ᱚᱱᱟ ᱠᱩᱠᱞᱤ ᱟᱛᱮ ᱜᱮ ᱤᱧᱤᱧ ᱪᱟᱞᱟᱜᱼᱟ ᱫᱩᱨᱜᱟᱹ ᱜᱚᱢᱠᱮ ᱴᱷᱮᱱ, ᱡᱮ ᱛᱤᱦᱤᱧ ᱞᱮᱠᱟᱱ ᱫᱤᱱ ᱨᱮ ᱡᱟᱦᱟᱸ ᱚᱞᱪᱤᱠᱤ ᱟᱵᱚ ᱡᱚᱛᱚ ᱦᱚᱲ ᱵᱚᱱ ᱥᱮᱬᱟ ᱦᱚᱪᱚᱭᱮᱫ ᱠᱚᱣᱟ ᱥᱮ ᱥᱮᱬᱟ ᱦᱚᱪᱚ ᱨᱮᱱᱟᱜ ᱠᱩᱨᱩᱢᱩᱴᱩ ᱪᱟᱞᱟᱜ ᱠᱟᱱᱟ, ᱱᱚᱣᱟ ᱚᱞᱪᱤᱠᱤ ᱨᱮᱱ ᱡᱟᱦᱟᱸᱭ ᱥᱤᱨᱡᱚᱱ ᱫᱟᱛᱟ, ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱩᱭᱦᱟᱹᱨ ᱠᱷᱚᱱ ᱱᱚᱣᱟ ᱦᱩᱭ ᱞᱮᱱᱟ᱾ ᱟᱨ ᱱᱚᱣᱟ ᱚᱞᱪᱤᱠᱤ ᱨᱮᱱᱟᱜ ᱥᱤᱨᱡᱚᱱ ᱚᱠᱟ ᱞᱮᱠᱟᱛᱮ ᱦᱩᱭ ᱞᱮᱱᱟ, ᱱᱟᱥᱮᱱᱟᱜ ᱡᱩᱫᱤ ᱵᱤᱪᱷᱱᱟᱹᱣ ᱛᱮᱢ ᱞᱟᱹᱭᱟ᱾ ᱛᱚ ᱵᱟᱲᱟᱭᱟ ᱡᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱟᱵᱚ ᱥᱟᱱᱛᱟᱲᱤ ᱯᱟᱹᱨᱥᱤ ᱚᱞ ᱞᱟᱹᱜᱤᱫ ᱚᱞ ᱪᱤᱠᱤ ᱥᱮ ᱥᱟᱱᱛᱟᱲᱤ ᱪᱤᱠᱤ ᱛᱮᱭᱟᱨ ᱟᱠᱟᱫᱟ, ᱥᱤᱨᱡᱚᱱ ᱟᱠᱟᱫᱟ᱾ ᱛᱚ ᱚᱱᱟ ᱫᱚ 1925 ᱥᱟᱞ ᱨᱮ, ᱦᱮᱸᱥᱮ? ᱟᱫᱚ 1925 ᱥᱟᱞ ᱟᱵᱚ ᱱᱚᱛᱮ ᱵᱚᱱ ᱵᱟᱲᱟᱭᱟ ᱱᱟᱜᱟᱢ ᱨᱮ, ᱡᱟᱦᱟᱸ ᱱᱟᱜᱟᱢ ᱠᱷᱚᱱ ᱵᱚᱱ ᱵᱟᱲᱟᱭ ᱟᱠᱟᱫᱟ ᱡᱮ ᱥᱤᱱᱫᱷᱩ ᱞᱤᱯᱤ ᱥᱮ ᱥᱤᱱᱫᱷᱩ ᱥᱚᱵᱷᱚᱛᱟ, ᱱᱚᱣᱟ ᱫᱚ 1922 ᱥᱟᱞ ᱨᱮ, 1922 ᱥᱟᱞ ᱨᱮ ᱨᱟᱠᱷᱟᱞ ᱫᱟᱥ ᱵᱚᱱᱫᱳᱯᱟᱫᱽᱫᱷᱟᱭ ᱟᱨ ᱫᱚᱭᱟᱨᱟᱢ ᱥᱟᱦᱟᱱᱤ, ᱱᱩᱠᱤᱱ ᱵᱟᱨ ᱦᱚᱲ ᱯᱨᱚᱛᱱᱚᱛᱟᱛᱛᱚᱵᱤᱫ, ᱦᱮᱸᱥᱮ? ᱱᱩᱠᱤᱱᱟᱜ ᱚᱱᱟ ᱦᱟᱥᱟ ᱛᱟᱲᱟᱣ ᱛᱟᱞᱟᱛᱮ ᱡᱟᱦᱟᱸ ᱚᱱᱟ ᱥᱤᱱᱫᱷᱩ ᱯᱨᱚᱫᱮᱥ ᱨᱮᱭᱟᱜ ᱞᱟᱨᱠᱟᱱᱟ ᱡᱮᱞᱟ ᱨᱮ ᱡᱟᱦᱟᱸ ᱢᱮᱱᱟᱜ ᱫᱚ, ᱚᱸᱰᱮ ᱚᱱᱟ ᱥᱚᱥᱱᱚᱜ ᱠᱚ ᱛᱟᱲᱟᱣ ᱧᱟᱢ ᱞᱮᱫᱟ᱾ ᱦᱮᱸᱥᱮ? ᱩᱱ ᱥᱚᱢᱚᱭ ᱵᱨᱤᱴᱤᱥ ᱯᱤᱨᱤᱭᱚᱰ, ᱩᱱ ᱫᱚ ᱚᱱᱟ ᱴᱨᱮᱱ ᱞᱟᱭᱤᱱ ᱠᱚ ᱛᱟᱲᱟᱣᱮᱫ ᱛᱟᱦᱮᱸᱫ᱾ ᱴᱨᱮᱱ ᱞᱟᱭᱤᱱ ᱛᱟᱲᱟᱣ ᱛᱟᱲᱟᱣ ᱛᱮ ᱢᱤᱫᱴᱟᱝ ᱟᱹᱰᱤ ᱩᱥᱩᱞ ᱡᱟᱭᱜᱟ, ᱛᱚ ᱚᱱᱟ ᱡᱚᱠᱷᱚᱱ ᱠᱚ ᱛᱟᱲᱟᱣ ᱩᱰᱩᱝ ᱠᱮᱫᱟ, ᱧᱮᱞ ᱠᱮᱫᱟ ᱠᱚ ᱟᱹᱰᱤ, ᱢᱟᱱᱮ ᱟᱹᱰᱤ ᱤᱴᱟᱹ ᱨᱮᱱᱟᱜ ᱟᱹᱰᱤ ᱟᱭᱢᱟ ᱜᱟᱱ ᱚᱲᱟᱜ᱾ ᱛᱚ ᱱᱚᱝᱠᱟ ᱠᱟᱛᱮ ᱡᱚᱠᱷᱚᱱ ᱴᱳᱴᱟᱞᱤ ᱚᱱᱟ ᱠᱚ ᱛᱟᱲᱟᱣ ᱛᱩᱫ ᱠᱮᱫᱟ, ᱧᱮᱞ ᱠᱮᱫᱟ ᱠᱚ ᱱᱚᱣᱟ ᱫᱚ ᱢᱤᱫᱴᱟᱝ ᱟᱹᱰᱤ ᱟᱫᱷᱩᱱᱤᱠ ᱱᱚᱜᱚᱨ ᱥᱚᱵᱷᱚᱛᱟ ᱛᱟᱦᱮᱸ ᱠᱟᱱᱟ᱾ ᱛᱚ ᱩᱱ ᱚᱠᱛᱚ ᱨᱮᱜᱮ ᱚᱱᱟ ᱥᱚᱵᱷᱚᱛᱟ ᱨᱮᱜᱮ ᱡᱟᱦᱟᱸ ᱥᱤᱱᱫᱷᱩ ᱥᱚᱥᱱᱚᱜ ᱠᱚ ᱞᱟᱹᱭᱫᱟ, ᱡᱟᱦᱟᱸ ᱫᱚ ᱟᱵᱚ ᱫᱚ ᱪᱟᱢᱯᱟ ᱥᱚᱥᱱᱚᱜ ᱵᱚᱱ ᱞᱟᱹᱭᱫᱟ, ᱚᱸᱰᱮ ᱚᱱᱟ ᱥᱤᱱᱫᱷᱩ ᱞᱤᱯᱤ ᱠᱚ ᱛᱟᱲᱟᱣ ᱧᱟᱢ ᱞᱮᱫᱟ᱾ ᱛᱚ ᱚᱱᱟ ᱥᱤᱱᱫᱷᱩ ᱞᱤᱯᱤ ᱫᱚ ᱢᱮᱱᱠᱷᱟᱱ ᱱᱤᱛ ᱦᱚᱸ ᱵᱟᱝᱠᱚ ᱯᱟᱲᱦᱟᱣ ᱩᱫᱽᱫᱷᱟᱹᱨ ᱫᱟᱲᱮ ᱠᱟᱣᱫᱟ᱾ ᱛᱚ ᱠᱟᱛᱷᱟ ᱫᱚ ᱦᱩᱭᱩᱜ ᱠᱟᱱᱟ, 1922 ᱥᱟᱞ ᱨᱮ ᱥᱤᱱᱫᱷᱩ ᱞᱤᱯᱤ ᱧᱟᱢ ᱮᱱᱟ, ᱦᱮᱸᱥᱮ? ᱟᱨ 1925 ᱥᱟᱞ ᱨᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱪᱤᱠᱤ, ᱚᱞ ᱪᱤᱠᱤ ᱛᱮᱭᱟᱨ ᱮᱫᱟ᱾ ᱟᱨᱦᱚᱸ ᱱᱚᱰᱮ ᱟᱨᱚ ᱞᱟᱹᱭ ᱛᱚᱨᱟ ᱞᱟᱹᱠ ᱠᱟᱱᱟ, ᱠᱚᱵᱤᱜᱩᱨᱩ ᱥᱟᱫᱷᱩ ᱨᱟᱢᱪᱟᱸᱫᱽ ᱢᱩᱨᱢᱩ, ᱩᱱᱤ ᱦᱚᱸ ᱠᱤᱱᱛᱩ 1923 ᱥᱟᱞ ᱨᱮ ᱢᱚᱸᱡᱽ ᱫᱟᱸᱫᱷᱮᱨ ᱟᱸᱠ ᱚᱞ ᱪᱤᱠᱤ, ᱥᱟᱱᱛᱟᱲᱤ ᱞᱟᱹᱜᱤᱫ, ᱚᱞ ᱞᱟᱹᱜᱤᱫ ᱚᱞ ᱪᱤᱠᱤ ᱛᱮᱭᱟᱨ ᱞᱮᱫᱟ᱾ ᱛᱚ ᱦᱚᱸᱜᱼᱚᱭ ᱡᱮ 1922, 1923, 1925, ᱱᱚᱜᱼᱚᱭ ᱢᱤᱫᱴᱟᱝ ᱥᱩᱨ ᱥᱩᱯᱩᱨ ᱢᱤᱫᱴᱟᱝ ᱥᱮᱨᱢᱟ ᱥᱮ ᱵᱚᱪᱷᱚᱨ ᱨᱮ ᱦᱚᱸᱜᱼᱚ ᱱᱤᱭᱟᱹ ᱠᱚ ᱜᱷᱚᱴᱚᱱᱟ ᱜᱷᱚᱴᱟᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱫᱚ 2010 ᱥᱟᱞ ᱠᱷᱚᱱᱟᱜ ᱜᱮ ᱡᱚᱠᱷᱚᱱ ᱯᱨᱟᱭᱢᱟᱨᱤ ᱥᱠᱩᱞ ᱨᱮ ᱯᱟᱲᱦᱟᱜ ᱛᱟᱦᱮᱸᱫ, ᱩᱱ ᱠᱷᱚᱱᱟᱜ ᱜᱮ ᱥᱟᱱᱛᱟᱲᱤ ᱪᱤᱠᱤ ᱢᱤᱫᱴᱟᱝ ᱛᱮᱭᱟᱨ ᱨᱮᱭᱟᱜ ᱢᱤᱫᱴᱟᱝ ᱩᱭᱦᱟᱹᱨ ᱵᱷᱟᱵᱽᱱᱟ ᱫᱚ ᱦᱮᱡ ᱟᱫᱮ ᱛᱟᱦᱮᱸᱫ᱾ ᱡᱮᱦᱮᱛᱩ ᱥᱟᱱᱛᱟᱲᱤ ᱛᱮ ᱯᱟᱲᱦᱟᱜ ᱵᱟᱭ ᱧᱟᱢ ᱮᱫᱟ, ᱩᱱ ᱥᱚᱢᱚᱭ ᱢᱟᱪᱮᱫ ᱮ ᱢᱮᱛᱟᱫᱮ ᱛᱟᱦᱮᱸᱫ ᱡᱮ ᱟᱯᱮᱭᱟᱜ ᱫᱚ ᱪᱤᱠᱤ ᱵᱟᱹᱱᱩᱜᱼᱟ᱾ ᱛᱚ ᱚᱱᱟ 10 ᱥᱟᱞ ᱨᱮᱱᱟᱜ ᱠᱮᱥ, ᱚᱱᱟ ᱡᱚᱠᱷᱚᱱ 1922 ᱥᱟᱞ ᱨᱮ ᱡᱚᱠᱷᱚᱱ ᱚᱱᱟ ᱥᱤᱱᱫᱷᱩ ᱞᱤᱯᱤ ᱠᱚ ᱛᱟᱲᱟᱣ ᱧᱟᱢ ᱮᱫᱟ, ᱩᱱ ᱫᱚ ᱠᱤᱱᱛᱩ ᱟᱹᱰᱤ ᱟᱨᱚ ᱩᱫᱽᱜᱟᱹᱣ ᱮ ᱧᱟᱢ ᱠᱮᱫᱟ᱾ ᱮᱵᱚᱝ ᱚᱸᱰᱮ ᱡᱚᱠᱷᱚᱱ ᱠᱚ ᱧᱮᱞ ᱠᱮᱫᱟ ᱡᱮ ᱚᱱᱟ ᱞᱤᱯᱤ ᱠᱚ ᱯᱟᱲᱦᱟᱣ ᱵᱟᱝ ᱜᱟᱱᱚᱜ ᱠᱟᱱᱟ, ᱱᱚᱰᱮ ᱢᱤᱫᱴᱟᱝ ᱥᱚᱵᱷᱚᱛᱟ ᱛᱟᱦᱮᱸ ᱠᱟᱱᱟ ᱮᱵᱚᱝ ᱟᱹᱫᱤᱵᱟᱹᱥᱤ ᱴᱟᱭᱤᱯ ᱟᱹᱰᱤ ᱠᱤᱪᱷᱩ ᱡᱟᱦᱟᱸ ᱚᱱᱟ ᱱᱤᱫᱚᱨᱥᱚᱱ ᱠᱚ ᱧᱟᱢᱚᱜ ᱠᱟᱱᱟ, ᱪᱤᱱᱦᱟᱹ ᱠᱚ ᱩᱯᱨᱩᱢ ᱧᱟᱢᱚᱜ ᱠᱟᱱᱟ, ᱛᱚ ᱚᱱᱟ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱵᱟᱨ ᱦᱚᱲ ᱜᱮᱠᱤᱱ ᱩᱫᱽᱜᱟᱹᱣ ᱞᱮᱱᱟ 1922 ᱥᱟᱞ ᱨᱮᱱᱟᱜ ᱥᱤᱱᱫᱷᱩ ᱞᱤᱯᱤ ᱧᱟᱢ ᱠᱷᱟᱹᱛᱤᱨ᱾ ᱛᱚ ᱚᱱᱟ ᱦᱚᱛᱮᱡ ᱛᱮ ᱥᱟᱹᱫᱷᱩ ᱨᱟᱢᱪᱟᱸᱫᱽ ᱢᱩᱨᱢᱩ ᱡᱮᱢᱚᱱ ᱥᱟᱱᱛᱟᱲᱤ ᱪᱤᱠᱤ ᱚᱞᱮ ᱫᱷᱩᱨᱟᱹᱣ ᱮᱱᱟ ᱢᱚᱸᱡᱽ ᱫᱟᱸᱫᱷᱮᱨ ᱟᱸᱠ, ᱚᱱᱠᱟᱜᱮ ᱯᱚᱱᱰᱤᱛ ᱨᱚᱜᱷᱩᱱᱟᱛᱷ ᱢᱩᱨᱢᱩ ᱦᱟᱱᱮ ᱡᱟᱦᱟᱸ 1910 ᱥᱟᱞ ᱨᱮ ᱜᱤᱫᱽᱨᱟᱹ ᱩᱢᱮᱨ ᱠᱷᱚᱱᱟᱜ ᱡᱟᱦᱟᱸᱭ ᱩᱭᱦᱟᱹᱨ ᱵᱷᱟᱵᱽᱱᱟ ᱞᱮᱫ, ᱚᱱᱟ ᱠᱤᱱᱛᱩ ᱟᱨᱦᱚᱸ ᱡᱳᱨ ᱧᱚᱜ ᱩᱭᱦᱟᱹᱨ ᱵᱷᱟᱵᱽᱱᱟ ᱨᱮ ᱚᱱᱟᱭ ᱦᱮᱡ ᱮᱱᱟ᱾ ᱮᱵᱚᱝ ᱚᱱᱠᱟ ᱠᱟᱛᱮ ᱚᱱᱟ ᱚᱞᱪᱤᱠᱤ ᱫᱚᱭ ᱛᱮᱭᱟᱨ ᱟᱠᱟᱫᱟ᱾ ᱟᱵᱚ ᱱᱚᱰᱮ ᱟᱨ ᱢᱤᱫᱴᱟᱝ ᱞᱤᱝᱠ ᱟᱯ ᱱᱚᱰᱮ ᱢᱮᱱᱟᱜᱼᱟ, ᱟᱵᱚ ᱵᱚᱱ ᱧᱮᱞᱟ ᱡᱮ 1942 ᱥᱟᱞ ᱨᱮ ᱚᱞᱪᱤᱠᱤ ᱡᱟᱛᱮ ᱥᱟᱱᱟᱢ ᱦᱚᱲ ᱴᱷᱮᱱ ᱯᱟᱥᱱᱟᱜ ᱢᱟ, ᱚᱱᱟ ᱞᱟᱹᱜᱤᱫ ᱛᱮ ᱢᱤᱫᱴᱟᱝ ᱢᱟᱫᱽᱫᱷᱚᱢᱮ ᱚᱵᱚᱞᱚᱢᱵᱚᱱ ᱠᱮᱫᱟ, ᱛᱟᱞᱢᱟᱭ ᱚᱵᱚᱞᱚᱢᱵᱚᱱ ᱠᱮᱫᱟ᱾ ᱚᱱᱟ ᱫᱚ ᱦᱩᱭᱩᱜ ᱠᱟᱱᱟ ᱪᱮᱫ? ᱡᱮ ᱜᱟᱭᱟᱱ᱾ ᱜᱟᱭᱟᱱ ᱛᱟᱞᱟᱛᱮ ᱚᱞᱪᱤᱠᱤ ᱯᱟᱥᱱᱟᱣ ᱦᱩᱭᱩᱜᱼᱟ, ᱡᱟᱦᱟᱸ ᱫᱚ ᱢᱤᱫᱴᱟᱝ ᱢᱤᱰᱤᱭᱟ ᱠᱟᱱᱟ, ᱡᱟᱦᱟᱸ ᱫᱚ ᱛᱟᱞᱢᱟ ᱠᱟᱱᱟ, ᱢᱟᱫᱽᱫᱷᱚᱢ ᱠᱟᱱᱟ, ᱡᱟᱦᱟᱸ ᱫᱚ ᱟᱹᱰᱤ ᱟᱭᱢᱟ ᱦᱚᱲ ᱥᱟᱶᱛᱮ ᱧᱮᱞ ᱠᱟᱛᱮ, ᱜᱟᱭᱟᱱ ᱧᱮᱞ ᱠᱟᱛᱮ ᱚᱱᱟ ᱚᱞᱪᱤᱠᱤ ᱤᱫᱤ ᱠᱟᱛᱮ ᱠᱚ ᱟᱠᱚ ᱠᱚ ᱵᱟᱲᱟᱭᱚᱜᱼᱟ, ᱥᱮᱪᱮᱫᱚᱜᱼᱟ ᱠᱚ᱾ ᱛᱚ ᱚᱱᱟ ᱵᱚᱱ ᱧᱮᱞᱟ ᱵᱤᱫᱩ ᱪᱟᱸᱫᱟᱱ, ᱱᱚᱜᱼᱚᱭ ᱜᱟᱭᱟᱱ 1942 ᱥᱟᱞ ᱨᱮ ᱡᱚᱠᱷᱚᱱ ᱮᱠᱫᱚᱢ ᱩᱲᱤᱥᱥᱟ, ᱵᱮᱝᱜᱚᱞ, ᱟᱥᱟᱢ ᱪᱟᱨᱫᱤᱠᱮ ᱮᱠᱫᱚᱢ ᱦᱩᱞᱟᱹ ᱪᱚᱢᱠᱟᱭ ᱥᱤᱨᱡᱟᱹᱣ ᱠᱮᱫᱟ᱾ ᱮᱵᱚᱝ ᱚᱸᱰᱮ ᱟᱹᱰᱤ ᱪᱮᱦᱨᱟ ᱢᱮᱱᱟᱜᱼᱟ, ᱵᱤᱫᱩ ᱟᱨ ᱪᱟᱸᱫᱟᱱ ᱟᱹᱠᱤᱱᱟᱜ ᱫᱩᱞᱟᱹᱲ ᱫᱩᱯᱩᱞᱟᱹᱲ ᱜᱷᱚᱴᱚᱱ ᱨᱮ ᱩᱱᱠᱤᱱ ᱟᱹᱠᱤᱱᱟᱜ ᱢᱚᱱᱮᱨ ᱵᱷᱟᱵᱽ ᱮᱯᱮᱢ ᱪᱟᱯᱟᱞ ᱞᱟᱹᱜᱤᱫ, ᱦᱮᱸᱥᱮ, ᱪᱟᱹᱭᱜᱟᱲ ᱢᱟᱱᱜᱟᱲ, ᱱᱚᱜᱼᱚᱭ ᱡᱮ ᱞᱟᱹᱲᱦᱟᱹᱭ, ᱚᱱᱮ ᱢᱚᱱᱮᱨ ᱜᱟᱲ, ᱩᱱᱠᱤᱱᱟᱜ ᱫᱩᱞᱟᱹᱲ ᱫᱩᱯᱩᱞᱟᱹᱲ ᱨᱮ ᱡᱟᱦᱟᱸ ᱢᱤᱫᱴᱟᱝ ᱟᱱᱟᱴ ᱥᱤᱨᱡᱟᱹᱣ ᱞᱮᱱᱟ, ᱡᱟᱦᱟᱸ ᱵᱟᱫᱷᱟ ᱥᱤᱨᱡᱟᱹᱣ ᱞᱮᱱᱟ, ᱛᱟᱹᱣ ᱨᱮᱦᱚᱸ ᱟᱹᱠᱤᱱ ᱠᱤᱱ ᱧᱟᱯᱟᱢᱟ, ᱟᱹᱠᱤᱱᱟᱜ ᱢᱚᱱᱮᱨ ᱠᱟᱛᱷᱟ ᱵᱟᱰᱟᱭ ᱦᱚᱪᱚ ᱞᱟᱹᱜᱤᱫ ᱟᱹᱠᱤᱱ ᱫᱷᱤᱨᱤ ᱟᱨ ᱫᱟᱨᱮ ᱨᱮᱠᱤᱱ ᱠᱷᱚᱫᱟ ᱫᱚᱦᱚᱭ ᱛᱟᱦᱮᱸᱫ᱾ ᱦᱮᱸᱥᱮ? ᱛᱤᱠᱤᱱ ᱵᱮᱲᱟ ᱛᱟᱨᱟᱥᱤᱧ ᱵᱟᱲᱮ ᱵᱩᱴᱟᱹ ᱨᱮᱞᱟᱝ ᱧᱟᱯᱟᱢᱟ᱾ ᱚᱱᱟ ᱪᱤᱱᱦᱟᱹ, ᱢᱟᱱᱮ ᱡᱟᱦᱟᱸ ᱫᱚ ᱤᱝᱞᱤᱥ, ᱢᱟᱱᱮ ᱚᱱᱟ ᱫᱚ ᱪᱤᱛᱨᱚ ᱯᱨᱚᱛᱤᱠ ᱞᱤᱯᱤ ᱵᱟᱝᱞᱟ ᱛᱮ ᱡᱟᱦᱟᱸ ᱠᱚ ᱞᱟᱹᱭᱫᱟ, ᱪᱤᱛᱟᱹᱨ ᱪᱤᱱᱦᱟᱹ ᱞᱤᱯᱤ᱾ ᱢᱟᱱᱮ ᱪᱤᱛᱟᱹᱨ ᱛᱟᱞᱟᱛᱮ ᱢᱤᱫᱴᱟᱝ ᱪᱤᱱᱦᱟᱹ ᱠᱟᱛᱮ ᱞᱤᱯᱤ ᱛᱟᱞᱟᱛᱮ ᱢᱚᱱᱮ ᱨᱮᱱᱟᱜ ᱵᱷᱟᱵᱽ ᱯᱨᱚᱠᱟᱥᱚᱜ ᱠᱟᱱᱟ᱾ ᱛᱚ ᱚᱱᱟ ᱜᱷᱚᱴᱚᱱ ᱫᱚ ᱢᱮᱱᱠᱷᱟᱱ ᱚᱱᱟ ᱵᱤᱫᱩ ᱪᱟᱸᱫᱟᱱᱟᱜ ᱡᱟᱦᱟᱸ ᱜᱷᱚᱴᱚᱱ, ᱚᱱᱟ ᱫᱚ ᱦᱟᱱᱮ ᱪᱟᱢᱯᱟ ᱫᱤᱥᱚᱢ ᱡᱟᱦᱟᱸ ᱛᱟᱦᱮᱸ ᱠᱟᱱᱟ ᱩᱱ ᱚᱠᱛᱚ ᱨᱮᱭᱟᱜ ᱦᱚᱸ ᱜᱷᱚᱴᱚᱱ ᱠᱟᱱᱟ᱾ ᱦᱮᱸᱥᱮ? ᱚᱱᱟ ᱟᱡ ᱚᱱᱟᱭ ᱞᱟᱹᱭ ᱦᱚᱪᱚᱭ ᱡᱮ ᱚᱸᱰᱮ ᱠᱷᱚᱱᱟᱜ ᱤᱧ ᱩᱫᱽᱜᱟᱹᱣ ᱠᱟᱛᱮ ᱱᱚᱣᱟ ᱚᱞᱪᱤᱠᱤ ᱫᱚᱧ ᱧᱟᱢ ᱮᱫᱟ᱾ ᱱᱚᱛᱮ ᱟᱨᱚ ᱵᱚᱱ ᱧᱮᱞᱟ, ᱰᱚᱥᱚᱱ ᱟᱨ ᱠᱟᱱᱤᱝᱦᱟᱢ, ᱱᱩᱠᱤᱱ ᱵᱟᱨ ᱦᱚᱲ ᱢᱟᱱᱮ ᱥᱤᱱᱫᱷᱩ ᱥᱚᱥᱱᱚᱜ ᱨᱮ ᱡᱟᱦᱟᱸ ᱞᱤᱯᱤ ᱧᱟᱢ ᱞᱮᱱᱟ, ᱚᱱᱟ ᱤᱫᱤ ᱠᱟᱛᱮ ᱟᱹᱰᱤ ᱠᱤᱱ ᱜᱚᱵᱮᱥᱚᱱᱟ ᱞᱮᱫᱟ᱾ ᱩᱱᱨᱮ ᱩᱱᱠᱤᱱ ᱠᱤᱱ ᱞᱟᱹᱭ ᱞᱮᱫᱟ, ᱵᱷᱟᱨᱚᱛᱤᱭᱚ ᱱᱟᱭᱠᱮ ᱠᱚ, ᱯᱩᱡᱟᱹᱨᱤ ᱠᱚ, ᱯᱩᱨᱳᱦᱤᱛ ᱠᱚ, ᱱᱩᱠᱩ ᱡᱟᱦᱟᱸ ᱯᱩᱡᱟᱹ ᱯᱟᱥᱟ ᱨᱮ ᱡᱟᱦᱟᱸ ᱠᱷᱚᱲ ᱠᱚ ᱵᱮᱣᱦᱟᱨ ᱛᱟᱦᱮᱸᱫ, ᱚᱱᱟ ᱠᱷᱚᱲ ᱠᱷᱚᱱ ᱜᱮ ᱥᱤᱱᱫᱷᱩ ᱞᱤᱯᱤ ᱫᱚ ᱛᱮᱭᱟᱨ ᱟᱠᱟᱱᱟ᱾ ᱦᱮᱸ ᱥᱮ? ᱱᱚᱛᱮ ᱟᱵᱚ ᱵᱚᱱ ᱧᱮᱞᱟ, ᱟᱵᱚᱨᱮᱱ ᱱᱟᱭᱠᱮ ᱡᱟᱦᱟᱸᱭ ᱡᱩᱜᱽ ᱡᱟᱯᱟᱜ ᱠᱷᱚᱱ ᱪᱟᱢᱯᱟ ᱥᱚᱥᱱᱚᱜ ᱠᱷᱚᱱ ᱡᱚᱠᱷᱚᱱ ᱠᱚ ᱵᱚᱸᱜᱟ ᱵᱩᱨᱩ ᱟᱹᱜᱩ ᱟᱠᱟᱫᱟ, ᱮᱵᱚᱝ ᱱᱤᱛ ᱦᱚᱸ ᱟᱵᱚᱨᱮᱱ ᱱᱟᱭᱠᱮ ᱠᱚ ᱡᱟᱦᱮᱨ ᱜᱟᱲ ᱠᱚᱨᱮ ᱵᱚᱱ ᱵᱚᱸᱜᱟᱭᱟ, ᱚᱸᱰᱮ ᱧᱮᱞ ᱟᱵᱚᱱ ᱢᱤᱫᱴᱟᱝ ᱠᱷᱚᱲ ᱠᱚ ᱟᱸᱠᱟᱣᱟ ᱱᱟᱭᱠᱮ᱾ ᱚᱱᱟ ᱠᱷᱚᱲᱮ ᱟᱸᱠᱟᱣᱟ ᱜᱩᱞᱟᱹᱴ ᱜᱮ᱾ ᱚᱱᱟ ᱜᱩᱞᱟᱹᱴ ᱜᱮ ᱚᱸᱰᱮ ᱥᱤᱧ ᱪᱟᱸᱫᱳᱭ ᱟᱬᱜᱚᱭᱮ ᱛᱮ ᱚᱸᱰᱮ ᱡᱟᱦᱮᱨ ᱟᱭᱳ ᱮᱵᱚᱝ ᱟᱨᱚ ᱟᱭᱢᱟ ᱜᱳᱞ ᱜᱳᱞ ᱠᱷᱚᱲ ᱛᱟᱦᱮᱱᱟ, ᱦᱮᱸ ᱥᱮ? ᱦᱚᱸᱜᱼᱚ ᱱᱤᱭᱟᱹ ᱠᱚᱫᱚ ᱢᱤᱫᱴᱟᱝ ᱢᱤᱫᱴᱟᱝ ᱟᱠᱷᱚᱨ ᱠᱟᱱᱟ, ᱢᱤᱫᱴᱟᱝ ᱢᱤᱫᱴᱟᱝ ᱞᱤᱯᱤ ᱠᱟᱱᱟ, ᱪᱤᱛᱨᱚ ᱯᱨᱚᱛᱤᱠ ᱞᱤᱯᱤ ᱠᱟᱱᱟ, ᱪᱤᱛᱟᱹᱨ ᱪᱤᱱᱦᱟᱹ ᱞᱤᱯᱤ ᱠᱟᱱᱟ, ᱦᱮᱸ ᱥᱮ? ᱛᱚ ᱦᱚᱸᱜᱼᱚ ᱱᱤᱭᱟᱹ ᱩᱱᱠᱤᱱ ᱰᱚᱴᱥᱚᱱ ᱟᱨ ᱠᱟᱱᱤᱝᱦᱟᱢ ᱱᱩᱠᱤᱱ ᱵᱟᱨ ᱦᱚᱲ ᱠᱤᱱ ᱞᱟᱹᱭ ᱞᱮᱫᱟ ᱡᱮ ᱱᱚᱣᱟ ᱫᱚ ᱵᱷᱟᱨᱚᱛᱤᱭᱚ, ᱢᱟᱱᱮ ᱟᱵᱚ ᱥᱤᱧᱚᱛ ᱫᱤᱥᱚᱢ ᱨᱮᱱ ᱯᱩᱡᱟᱹᱨᱤ ᱠᱚ, ᱱᱟᱭᱠᱮ ᱵᱟᱵᱟ ᱠᱚ ᱱᱚᱣᱟ ᱞᱤᱯᱤ ᱫᱚᱠᱚ ᱛᱮᱭᱟᱨ ᱞᱮᱫᱟ ᱟᱠᱚᱣᱟᱜ ᱯᱨᱚᱭᱳᱡᱚᱱ ᱞᱮᱠᱟᱛᱮ᱾ ᱛᱚ ᱱᱚᱝᱠᱟ ᱠᱟᱛᱮ ᱛᱟᱭᱚᱢ ᱫᱟᱨᱟᱢ ᱨᱮ ᱟᱨᱡᱚ ᱵᱷᱚᱴᱴᱚ ᱢᱮᱱᱛᱮ ᱢᱤᱫ ᱦᱚᱲ ᱱᱟᱜᱟᱢᱤᱭᱟᱹ ᱛᱟᱦᱮᱸ ᱠᱟᱱᱟ, ᱩᱱᱤ ᱞᱟᱹᱭ ᱠᱮᱫᱟ ᱡᱮ ᱵᱷᱟᱨᱚᱛ ᱫᱤᱥᱚᱢ ᱠᱷᱚᱱ ᱜᱮ ᱚᱱᱟ ᱥᱩᱱ ᱥᱮ ᱡᱤᱨᱳ, ᱚᱱᱟ ᱫᱚ ᱧᱟᱢ ᱟᱠᱟᱱᱟ᱾ ᱚᱱᱟ ᱫᱚ ᱟᱨ ᱪᱮᱫ ᱦᱚᱸ ᱵᱟᱝ ᱠᱟᱱᱟ, ᱚᱱᱟ ᱠᱚᱬ, ᱚᱱᱟ ᱜᱩᱞᱟᱹᱴ, ᱜᱩᱞᱟᱹᱴ ᱜᱮ ᱟᱵᱚ ᱚᱛ, ᱚᱞᱪᱤᱠᱤ ᱛᱮ ᱡᱟᱦᱟᱸ ᱵᱚᱱ ᱞᱟᱹᱭᱫᱟ ᱚᱛ, ᱚᱱᱟ ᱫᱚ ᱚᱱᱟ ᱡᱤᱨᱳ ᱫᱚ ᱦᱮᱡ ᱟᱠᱟᱱᱟ, ᱢᱟᱱᱮ ᱫᱷᱟᱹᱨᱛᱤ ᱨᱮᱭᱟᱜ ᱪᱤᱛᱟᱹᱨ᱾ ᱢᱟᱱᱮ ᱩᱱᱤ ᱦᱚᱸᱭ ᱥᱤᱠᱟᱹᱨ ᱟᱠᱟᱫᱟ᱾ ᱛᱚ ᱱᱚᱰᱮ ᱠᱷᱚᱱᱟᱜ ᱵᱟᱰᱟᱭᱚᱜ ᱠᱟᱱᱟ ᱡᱮ ᱟᱵᱚᱣᱟᱜ ᱚᱞᱪᱤᱠᱤ ᱟᱨ ᱜᱩᱨᱩ ᱜᱚᱢᱠᱮᱭᱟᱜ ᱞᱟᱹᱭ ᱵᱤᱫᱩ ᱪᱟᱸᱫᱟᱱ ᱛᱤᱠᱤᱱᱟᱜ ᱚᱞᱪᱤᱠᱤ ᱟᱨ ᱱᱚᱛᱮ ᱰᱚᱥᱚᱱ ᱟᱨ ᱠᱟᱱᱤᱝᱦᱟᱢ ᱛᱟᱹᱠᱤᱱᱟᱜ ᱡᱟᱦᱟᱸ ᱠᱷᱚᱸᱫᱽᱨᱚᱱ, ᱦᱚᱸᱜᱼᱚ ᱱᱤᱭᱟᱹ ᱠᱚᱫᱚ ᱢᱤᱫᱴᱟᱝ, ᱢᱟᱱᱮ ᱢᱤᱫᱴᱟᱝ ᱞᱤᱝᱠ ᱥᱮ ᱢᱤᱫᱴᱟᱝ, ᱢᱟᱱᱮ ᱢᱤᱫᱚᱜ ᱠᱟᱱᱟ ᱟᱨᱠᱤ, ᱦᱮᱸ ᱥᱮ? ᱱᱚᱣᱟ ᱠᱷᱚᱱ ᱵᱟᱰᱟᱭᱚᱜ ᱠᱟᱱᱟ ᱟᱵᱚ ᱚᱞᱪᱤᱠᱤ ᱫᱚ, ᱥᱟᱱᱛᱟᱲᱤ ᱛᱮ ᱡᱟᱦᱟᱸ ᱚᱞᱪᱤᱠᱤ, ᱱᱚᱣᱟ ᱫᱚ ᱱᱤᱛᱚᱜᱟᱜ ᱫᱚ ᱵᱟᱝ, ᱟᱹᱰᱤ ᱥᱮᱫᱟᱭ ᱨᱮᱱᱟᱜ᱾ ᱮᱵᱚᱝ ᱛᱟᱭᱚᱢ ᱫᱟᱨᱟᱢ ᱨᱮ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱟᱡ ᱱᱚᱣᱟ ᱠᱩᱠᱢᱩ ᱛᱟᱞᱟᱛᱮ ᱮᱵᱚᱝ ᱵᱤᱫᱩ ᱪᱟᱸᱫᱟᱱ ᱜᱟᱭᱟᱱ ᱚᱞ ᱛᱟᱞᱟᱛᱮ ᱱᱚᱣᱟ ᱚᱞᱪᱤᱠᱤ ᱫᱚ ᱟᱵᱚ ᱠᱚ ᱥᱟᱢᱟᱝ ᱨᱮ ᱥᱟᱢᱟᱝ ᱥᱚᱫᱚᱨ ᱟᱠᱟᱫᱟ᱾ ᱟᱹᱰᱤ ᱱᱟᱯᱟᱭ ᱢᱤᱫᱴᱟᱝ ᱠᱩᱨᱩᱢᱩᱴᱩ ᱜᱩᱨᱩ ᱦᱟᱲᱟᱢᱟᱜ, ᱪᱮᱫᱟᱜ ᱥᱮ ᱜᱩᱨᱩ ᱦᱟᱲᱟᱢᱟᱜ ᱚᱱᱟ ᱠᱩᱨᱩᱢᱩᱴᱩ ᱠᱷᱟᱹᱛᱤᱨ ᱜᱮ ᱛᱤᱦᱤᱧ ᱥᱟᱱᱛᱟᱲᱤ ᱯᱟᱹᱨᱥᱤ ᱛᱤᱦᱤᱧ ᱡᱮᱣᱮᱫ ᱠᱟᱛᱮᱫ ᱢᱮᱱᱟᱜᱼᱟ᱾ ᱜᱩᱨᱩ ᱦᱟᱲᱟᱢᱟᱜ ᱚᱱᱟ ᱠᱩᱨᱩᱢᱩᱴᱩ ᱠᱷᱟᱹᱛᱤᱨ ᱜᱮ ᱛᱮᱦᱮᱧ ᱥᱟᱱᱛᱟᱲᱤ ᱯᱟᱹᱨᱥᱤ ᱛᱚᱞ ᱜᱟᱱᱚᱜ ᱠᱟᱱᱟ, ᱚᱞ ᱛᱚᱞ ᱜᱟᱱᱚᱜ ᱠᱟᱱᱟ, ᱵᱮᱜᱚᱨ ᱚᱱᱟ ᱦᱚᱨ ᱰᱟᱦᱟᱨ ᱵᱟᱝ ᱛᱟᱦᱮᱸ ᱠᱟᱱᱟ᱾ ᱜᱩᱨᱩ ᱦᱟᱲᱟᱢᱟᱜ ᱚᱱᱮ ᱚᱱᱟ ᱠᱩᱨᱩᱢᱩᱴᱩ ᱠᱷᱟᱹᱛᱤᱨ ᱜᱮ ᱛᱤᱦᱤᱧ ᱦᱚᱸ ᱢᱤᱫᱴᱟᱝ ᱫᱟᱲᱢᱟᱠᱟᱲ ᱯᱟᱹᱨᱥᱤ ᱞᱮᱠᱟᱛᱮ ᱵᱟᱰᱟᱭ ᱧᱟᱢᱚᱜ ᱠᱟᱱᱟ ᱥᱟᱱᱛᱟᱲᱤ ᱯᱟᱹᱨᱥᱤ᱾ ᱵᱮᱜᱚᱨ ᱫᱟᱲᱢᱟᱠᱟᱲ ᱯᱟᱹᱨᱥᱤ ᱞᱮᱠᱟᱛᱮ ᱦᱚᱸ ᱵᱟᱝᱵᱚᱱ ᱢᱮᱱ ᱫᱟᱲᱮᱭᱟᱜ ᱠᱮᱭᱟ ᱱᱚᱣᱟ ᱥᱟᱱᱛᱟᱲᱤ ᱯᱟᱹᱨᱥᱤ᱾ ᱢᱮᱱᱠᱷᱟᱱ ᱟᱵᱚ ᱵᱚᱱ ᱜᱟᱞᱢᱟᱨᱟᱣᱟ ᱟᱭᱢᱟ ᱠᱤᱪᱷᱩ ᱜᱮ, ᱟᱨ ᱟᱯᱮ ᱦᱚᱸ ᱟᱯᱮᱭᱟᱜ ᱡᱟᱦᱟᱸ ᱠᱩᱠᱞᱤ ᱢᱮᱱᱟᱜ ᱛᱟᱯᱮᱭᱟ, ᱟᱯᱮᱭᱟᱜ ᱠᱩᱠᱞᱤ ᱟᱞᱮᱭᱟᱜ ᱯᱷᱳᱱ ᱱᱟᱢᱵᱟᱨ, ᱢᱮᱱᱫᱚ ᱴᱨᱟᱭᱤᱵᱽ ᱴᱤᱵᱷᱤ ᱨᱮᱱᱟᱜ ᱠᱚᱱᱴᱟᱠᱴ ᱱᱟᱢᱵᱟᱨ 9531693409, ᱡᱟᱦᱟᱸ ᱱᱟᱢᱵᱟᱨ ᱟᱯᱮᱭᱟᱜ ᱥᱠᱨᱤᱱ ᱨᱮ ᱨᱟᱠᱟᱵ ᱠᱟᱱᱟ, ᱚᱱᱟᱨᱮ ᱯᱷᱳᱱ ᱠᱟᱛᱮ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱴᱷᱮᱱ᱾ ᱮᱱᱛᱮ ᱠᱷᱟᱱ ᱤᱧ ᱟᱨ ᱢᱤᱫᱴᱟᱝ ᱠᱩᱠᱞᱤ ᱟᱛᱮᱫ ᱫᱩᱨᱜᱟ ᱜᱚᱢᱠᱮ ᱴᱷᱮᱱᱤᱧ ᱪᱟᱞᱟᱜᱼᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱥᱮᱪᱮᱫ ᱥᱟᱜᱟᱲᱚᱢ ᱠᱟᱹᱢᱤ ᱦᱚᱨᱟ ᱮᱛᱚᱦᱚᱵ ᱟᱠᱟᱱᱟ, ᱱᱚᱣᱟ ᱚᱞᱪᱤᱠᱤ ᱥᱮᱬᱟ ᱦᱚᱪᱚ ᱨᱮᱱᱟᱜ ᱠᱟᱹᱢᱤ ᱦᱚᱨᱟ ᱟᱹᱰᱤ ᱡᱳᱨ ᱠᱚᱫᱚᱢ ᱛᱮ ᱮᱛᱚᱦᱚᱵ ᱟᱠᱟᱱᱟ ᱜᱚᱴᱟ ᱜᱮ, ᱢᱮᱱᱠᱷᱟᱱ ᱮᱱ ᱨᱮᱦᱚᱸ ᱟᱭᱢᱟ ᱥᱟᱱᱛᱟᱲ ᱢᱮᱱᱟᱜ ᱠᱚᱣᱟ ᱡᱟᱦᱟᱸᱭ ᱠᱚᱫᱚ ᱱᱚᱣᱟ ᱚᱞᱪᱤᱠᱤ ᱠᱚ ᱵᱤᱨᱳᱫᱷ ᱮᱫᱟ, ᱛᱟᱦᱞᱮ ᱩᱱᱠᱩ ᱵᱟᱵᱚᱫ ᱛᱮ ᱪᱮᱫ ᱮᱢ ᱢᱮᱱᱟ? ᱦᱳᱭ, ᱟᱫᱚ ᱱᱩᱠᱩ ᱵᱟᱵᱚᱫ ᱛᱤᱧ ᱞᱟᱹᱭᱟ ᱡᱮ ᱡᱟᱦᱟᱸᱭ ᱟᱵᱚ ᱚᱞᱪᱤᱠᱤ ᱱᱤᱛᱚᱜ ᱱᱤᱱᱟᱹᱜ ᱥᱟᱺᱜᱤᱧ ᱞᱟᱦᱟ ᱠᱟᱛᱮ ᱨᱮᱦᱚᱸ ᱠᱚ ᱵᱤᱨᱩᱫᱷ ᱮᱫᱟ, ᱩᱱᱠᱩ ᱞᱟᱹᱜᱤᱫ ᱤᱧ ᱡᱟᱦᱟᱸ ᱢᱮᱥᱮᱡᱽ ᱤᱧ ᱞᱟᱹᱭ ᱞᱟᱹᱜᱤᱫᱚᱜ ᱠᱟᱱᱟ, ᱡᱟᱦᱟᱸ ᱢᱤᱫ ᱜᱷᱟᱹᱲᱤᱡ ᱞᱟᱦᱟ ᱨᱮᱜᱤᱧ ᱞᱟᱹᱭ ᱠᱮᱫᱟ ᱡᱮ ᱚᱞᱪᱤᱠᱤ ᱫᱚ ᱱᱤᱛᱚᱜ ᱫᱚ ᱵᱟᱝ, ᱦᱟᱱᱮ ᱟᱵᱚ ᱪᱟᱢᱯᱟ ᱥᱚᱥᱱᱚᱜ ᱠᱷᱚᱱ ᱵᱤᱫᱩ ᱪᱟᱸᱫᱟᱱ ᱛᱟᱹᱠᱤᱱᱟᱜ ᱚᱠᱛᱚ ᱠᱷᱚᱱ ᱜᱮ ᱱᱚᱣᱟ ᱫᱚ ᱚᱞᱪᱤᱠᱤ ᱫᱚ ᱢᱮᱱᱟᱜᱼᱟ᱾ ᱮᱵᱚᱝ ᱱᱚᱣᱟ ᱡᱟᱦᱟᱸ ᱰᱚᱥᱚᱱ ᱮᱵᱚᱝ ᱠᱟᱱᱤᱝᱦᱟᱢ ᱟᱨ ᱱᱚᱛᱮ ᱡᱟᱦᱟᱸᱭ ᱟᱵᱚᱨᱮᱱ ᱟᱨᱡᱚ ᱵᱷᱚᱴᱴᱚ ᱠᱷᱚᱱ ᱮᱦᱚᱵ ᱠᱟᱛᱮ ᱥᱩᱫᱷᱟᱝᱥᱩ ᱥᱮᱠᱷᱚᱨ ᱨᱟᱭ ᱠᱷᱚᱱ ᱮᱦᱚᱵ ᱠᱟᱛᱮ ᱱᱩᱠᱩ ᱡᱟᱦᱟᱸ ᱠᱚ ᱞᱟᱹᱭᱫᱟ ᱡᱮ ᱚᱱᱟ ᱥᱤᱱᱫᱷᱩ ᱞᱤᱯᱤ ᱠᱷᱚᱱᱟᱜ ᱛᱟᱭᱚᱢ ᱫᱟᱨᱟᱢ ᱨᱮ ᱵᱨᱟᱦᱢᱤ ᱞᱤᱯᱤ ᱦᱮᱡ ᱟᱠᱟᱱᱟ ᱮᱵᱚᱝ ᱵᱨᱟᱦᱢᱤ ᱞᱤᱯᱤ ᱠᱷᱚᱱᱟᱜ ᱱᱤᱛᱚᱜ ᱥᱟᱨᱟ ᱵᱷᱟᱨᱚᱛ ᱵᱚᱨᱥᱚ ᱨᱮ ᱛᱤᱱᱟᱹᱜ ᱪᱤᱠᱤ ᱢᱮᱱᱟᱜᱼᱟ ᱚᱱᱟ ᱠᱚ ᱛᱮᱭᱟᱨ ᱟᱠᱟᱱᱟ᱾ ᱛᱚ ᱱᱤᱱᱟᱹᱜ ᱜᱟᱱ ᱢᱤᱫᱴᱟᱝ ᱱᱚᱣᱟ ᱫᱚ ᱤᱧ ᱡᱟᱦᱟᱸ ᱤᱧᱟᱹᱜ ᱜᱚᱵᱮᱥᱚᱱᱟ ᱛᱮ ᱱᱚᱣᱟ ᱫᱚᱧ ᱞᱟᱹᱭᱫᱟ, ᱱᱚᱣᱟ ᱫᱚ ᱟᱵᱚ ᱟᱨᱦᱚᱸ ᱟᱭᱢᱟ ᱟᱵᱚᱨᱮᱱ ᱥᱴᱩᱰᱮᱱᱴ ᱠᱚ ᱢᱮᱱᱟᱜ ᱠᱚᱣᱟ ᱡᱟᱦᱟᱸᱭ ᱩᱱᱠᱩ ᱵᱚᱱ ᱜᱚᱵᱮᱥᱚᱱᱟ ᱫᱟᱲᱮᱭᱟᱜᱼᱟ᱾ ᱟᱥᱚᱜ ᱤᱧ ᱱᱚᱣᱟ ᱫᱚ ᱤᱧ ᱡᱟᱦᱟᱸᱧ ᱞᱟᱹᱭᱫᱟ ᱱᱚᱣᱟ ᱜᱮ ᱴᱷᱤᱠᱚᱜᱼᱟ, ᱢᱟᱱᱮ ᱤᱧ ᱟᱥᱚᱜ ᱠᱟᱱᱟ᱾ ᱛᱚ ᱱᱚᱝᱠᱟᱱ ᱡᱟᱭᱜᱟ ᱨᱮ ᱱᱤᱛᱚᱜ ᱚᱞᱪᱤᱠᱤ ᱡᱟᱦᱟᱸᱭ ᱵᱚᱱ ᱵᱤᱨᱳᱫᱷ ᱮᱫᱟ ᱱᱩᱠᱩ ᱵᱟᱰᱟᱭ ᱞᱟᱹᱠ ᱠᱟᱱᱟ ᱡᱮ ᱡᱚᱠᱷᱚᱱ ᱢᱤᱥᱚᱱᱟᱨᱤ ᱠᱚᱠᱚ ᱦᱮᱡ ᱞᱮᱱᱟ, ᱦᱮᱸ ᱥᱮ? ᱛᱚ ᱢᱤᱥᱚᱱᱟᱨᱤ ᱠᱚ ᱡᱚᱠᱷᱚᱱ ᱚᱱᱟ ᱫᱚ ᱠᱚ, ᱩᱱᱠᱩ ᱫᱚ ᱯᱳᱭᱞᱳ ᱢᱚᱴᱟᱢᱩᱴᱤ 1838 ᱥᱟᱞ ᱥᱮᱫ, 39 ᱥᱟᱞ ᱥᱮᱫ ᱚᱱᱟ ᱡᱟᱦᱟᱸ ᱟᱵᱚ ᱱᱚᱣᱟ ᱩᱲᱤᱥᱥᱟ ᱨᱮᱭᱟᱜ ᱵᱟᱞᱮᱥᱚᱨ ᱨᱮᱠᱚ ᱦᱮᱡ ᱮᱱᱟ, ᱥᱟᱱᱛᱟᱲ ᱢᱤᱥᱚᱱ ᱚᱸᱰᱮ ᱠᱚ ᱛᱮᱭᱟᱨ ᱠᱮᱫᱟ᱾ ᱮᱵᱚᱝ ᱚᱱᱠᱟ ᱠᱟᱛᱮ ᱟᱵᱚ ᱛᱮᱦᱮᱧ ᱥᱟᱨᱟ ᱯᱚᱥᱪᱤᱢ ᱵᱟᱝᱞᱟ, ᱡᱷᱟᱲᱠᱷᱚᱸᱰ ᱠᱷᱚᱱ ᱦᱮᱡ ᱠᱟᱛᱮ ᱥᱟᱱᱛᱟᱲ ᱯᱚᱨᱜᱚᱱᱟ ᱵᱤᱵᱷᱤᱱᱱᱚ ᱡᱟᱭᱜᱟ ᱨᱮ ᱚᱱᱟ ᱢᱤᱥᱚᱱᱟᱨᱤ ᱠᱚ ᱛᱷᱟᱯᱚᱱ ᱞᱮᱫᱟ᱾ ᱛᱚ ᱩᱱ ᱚᱠᱛᱚ ᱩᱱᱠᱩ ᱥᱟᱱᱛᱟᱲ ᱠᱚ ᱠᱷᱨᱤᱥᱴᱟᱱ ᱫᱷᱚᱨᱚᱢ ᱨᱮ ᱩᱪᱟᱹᱲ ᱞᱟᱹᱜᱤᱫ ᱜᱮ ᱩᱱᱠᱩᱣᱟᱜ ᱫᱚ ᱩᱭᱦᱟᱹᱨ ᱵᱷᱟᱵᱽᱱᱟ ᱛᱟᱦᱮᱸ ᱠᱟᱱᱟ, ᱢᱮᱱᱠᱷᱟᱱ ᱡᱮᱦᱮᱛᱩ ᱟᱠᱚ ᱥᱟᱱᱛᱟᱲᱤ ᱛᱮ ᱨᱚᱲ ᱵᱟᱝ ᱠᱚ ᱵᱟᱲᱟᱭᱟ, ᱟᱨ ᱥᱟᱱᱛᱟᱲ ᱦᱚᱸ ᱤᱝᱞᱤᱥ ᱛᱮ ᱨᱚᱲ ᱵᱟᱝ ᱠᱚ ᱵᱟᱲᱟᱭᱟ, ᱛᱟᱦᱞᱮ ᱚᱱᱟ ᱦᱚᱛᱮᱡ ᱛᱮ ᱩᱱᱠᱩ ᱢᱤᱥᱚᱱᱟᱨᱤ ᱠᱚᱜᱮ ᱥᱟᱱᱛᱟᱲᱤ ᱛᱮ ᱞᱟᱦᱟ ᱛᱮᱠᱚ ᱥᱮᱪᱮᱫ ᱮᱱᱟ᱾ ᱦᱮᱸ ᱥᱮ? ᱛᱚ ᱥᱮᱪᱮᱫ ᱛᱟᱭᱚᱢ ᱡᱚᱠᱷᱚᱱ ᱩᱱᱠᱩ ᱥᱟᱱᱛᱟᱲ ᱠᱚ ᱥᱮᱪᱮᱫ ᱠᱚᱣᱟ, ᱵᱟᱢ ᱥᱮᱪᱮᱫ ᱞᱮᱠᱷᱟᱱ ᱛᱚ ᱢᱤᱫᱴᱟᱝ ᱦᱚᱲ ᱢᱤᱫᱴᱟᱝ ᱫᱷᱚᱨᱚᱢ ᱥᱤᱠᱠᱷᱟ ᱫᱚ ᱚᱦᱚᱢ ᱮᱢ ᱠᱮᱭᱟ᱾ ᱛᱟᱦᱞᱮ ᱩᱱᱠᱩ ᱥᱮᱪᱮᱫ ᱯᱚᱨᱡᱟᱭ ᱨᱮᱠᱚ ᱟᱹᱜᱩ ᱠᱮᱫ ᱠᱚᱣᱟ ᱮᱵᱚᱝ ᱥᱟᱱᱛᱟᱲᱤ ᱥᱮᱪᱮᱫ᱾ ᱚᱨᱛᱷᱟᱛ ᱱᱚᱰᱮ ᱦᱚᱸ ᱵᱟᱰᱟᱭᱚᱜ ᱠᱟᱱᱟ ᱡᱮ ᱥᱟᱱᱛᱟᱲᱤ ᱢᱤᱰᱤᱭᱟᱢ ᱥᱮ ᱥᱟᱱᱛᱟᱲᱤ ᱥᱮᱪᱮᱫ ᱫᱚ ᱱᱤᱛᱚᱜ ᱫᱚ ᱵᱟᱝ, ᱦᱟᱱᱮ ᱵᱨᱤᱴᱤᱥ ᱯᱤᱨᱤᱭᱚᱰ ᱠᱷᱚᱱ ᱜᱮ, ᱢᱤᱥᱚᱱᱟᱨᱤ ᱵᱤᱫᱟᱹᱞ ᱠᱷᱚᱱ ᱜᱮ ᱮᱦᱚᱵ ᱟᱠᱟᱱᱟ, ᱟᱹᱰᱤ ᱞᱟᱦᱟ ᱠᱷᱚᱱ᱾ ᱛᱚ ᱱᱚᱰᱮ ᱩᱱᱠᱩ ᱩᱱ ᱥᱚᱢᱚᱭ ᱱᱚᱣᱟ ᱥᱟᱱᱛᱟᱲᱤ ᱯᱟᱹᱨᱥᱤ ᱚᱞ ᱞᱟᱹᱜᱤᱫ ᱫᱚ ᱢᱟᱱᱮ ᱪᱮᱫ ᱪᱤᱠᱤ ᱠᱚ ᱵᱮᱣᱦᱟᱨᱟ, ᱱᱚᱣᱟ ᱞᱤᱭᱮ ᱩᱱᱠᱩ ᱢᱤᱫᱴᱟᱝ ᱩᱭᱦᱟᱹᱨ ᱵᱷᱟᱵᱽᱱᱟ ᱨᱮᱠᱚ ᱯᱟᱲᱟᱣ ᱞᱮᱱᱟ᱾ ᱛᱚ ᱯᱳᱭᱞᱳ ᱡᱟᱦᱟᱸ ᱡᱤᱨᱤᱢᱤᱭᱳ ᱯᱷᱤᱞᱤᱯᱥ ᱡᱟᱦᱟᱸ ᱥᱟᱱᱛᱟᱲᱤ ᱵᱳᱭ ᱩᱰᱩᱝ ᱞᱮᱫᱟ 1845 ᱥᱟᱞ ᱨᱮ, ᱫᱤ ᱥᱟᱱᱛᱟᱞ ᱢᱚᱱᱮ ᱦᱩᱭᱩᱜ ᱠᱟᱱᱟ ᱚᱱᱟ ᱧᱩᱛᱩᱢ᱾ ᱛᱚ ᱚᱱᱟ ᱯᱩᱛᱷᱤ ᱨᱮ ᱥᱟᱱᱛᱟᱲᱤ ᱞᱮᱝᱜᱩᱭᱮᱡᱽ ᱥᱮ ᱥᱟᱱᱛᱟᱲᱤ ᱯᱟᱹᱨᱥᱤ ᱡᱟᱦᱟᱸᱭ ᱵᱮᱣᱦᱟᱨ ᱞᱮᱫᱟ, ᱚᱱᱟ ᱠᱤᱱᱛᱩ ᱵᱟᱝᱞᱟ ᱟᱠᱷᱚᱨ ᱛᱮ᱾ ᱯᱳᱭᱞᱳ᱾ ᱛᱟᱭᱚᱢ ᱫᱟᱨᱟᱢ ᱨᱮ ᱡᱚᱠᱷᱚᱱ ᱟᱨᱦᱚᱸ ᱟᱭᱢᱟ ᱢᱤᱥᱚᱱᱟᱨᱤ ᱠᱚ, ᱯᱤ ᱳ ᱵᱳᱰᱤᱝ, ᱨᱮᱵᱷᱟᱨᱮᱱᱰ ᱮᱞ ᱳ ᱥᱠᱨᱤᱯᱨᱩᱴ ᱥᱟᱦᱮᱵᱽ, ᱦᱚᱸᱜᱼᱚ ᱱᱤᱝᱠᱟᱹᱱ ᱡᱟᱦᱟᱸ ᱢᱤᱥᱚᱱᱟᱨᱤ ᱠᱚ ᱦᱮᱡ ᱮᱱᱟ, ᱩᱱᱠᱩ ᱛᱟᱭᱚᱢ ᱫᱟᱨᱟᱢ ᱨᱮ ᱟᱫᱚ ᱩᱱᱠᱩ ᱠᱚ ᱵᱩᱡᱽ ᱠᱮᱫᱟ ᱡᱮ ᱵᱟᱝ, ᱱᱚᱰᱮ ᱫᱚ ᱨᱳᱢᱟᱱ ᱞᱤᱯᱤ ᱵᱮᱵᱚᱦᱟᱨ ᱦᱩᱭᱩᱜᱼᱟ᱾ ᱦᱮᱸᱥᱮ? ᱛᱚ ᱚᱱᱟ ᱨᱳᱢᱟᱱ ᱞᱤᱯᱤ ᱛᱮᱦᱚᱸ ᱠᱚ ᱧᱮᱞ ᱠᱮᱫᱟ ᱡᱮ ᱥᱟᱱᱛᱟᱲᱤ ᱯᱟᱹᱨᱥᱤ ᱫᱚ ᱡᱚᱛᱷᱟᱛ ᱥᱟᱺᱦᱤᱡ ᱚᱞ ᱵᱟᱝ ᱜᱟᱱᱚᱜ ᱠᱟᱱᱟ᱾ ᱛᱚ ᱵᱟᱝ ᱜᱟᱱᱚᱜ ᱠᱟᱱ ᱠᱷᱟᱱ ᱩᱱ ᱟᱨᱚ ᱠᱚ ᱪᱤᱠᱟᱹ ᱠᱮᱫᱟ, 1868 ᱥᱟᱞ ᱥᱮᱫ ᱜᱮ ᱡᱟᱹᱱᱤᱡ ᱠᱷᱟᱱ, ᱚᱱᱟ ᱫᱚ ᱦᱩᱭᱩᱜ ᱠᱟᱱᱟ ᱥᱤ ᱟᱨ ᱞᱮᱯᱥᱟᱥ᱾ ᱥᱤ ᱟᱨ ᱞᱮᱯᱥᱟᱥ ᱩᱱᱤ ᱚᱱᱟ ᱥᱴᱮᱱᱰᱟᱨᱰ ᱨᱳᱢᱟᱱ ᱞᱤᱯᱤ, ᱥᱟᱱᱛᱟᱲᱤ ᱨᱳᱢᱟᱱ ᱞᱤᱯᱤ ᱛᱮᱭᱟᱨ ᱠᱮᱫᱟ᱾ ᱛᱚ ᱱᱚᱝᱠᱟ ᱠᱟᱛᱮ ᱡᱮᱦᱮᱛᱩ ᱟᱠᱷᱚᱨ ᱵᱟᱝ ᱛᱟᱦᱮᱸ ᱠᱟᱱᱟ, ᱟᱵᱚ ᱠᱚᱴᱷᱮᱱ ᱵᱟᱲᱟᱭ ᱵᱟᱝ ᱛᱟᱦᱮᱸ ᱠᱟᱱᱟ, ᱢᱤᱥᱚᱱᱟᱨᱤ ᱠᱚᱴᱷᱮᱱ ᱥᱟᱱᱛᱟᱲᱤ ᱪᱤᱠᱤ ᱥᱮ ᱚᱞ ᱪᱤᱠᱤ ᱵᱟᱲᱟᱭ ᱵᱟᱝ ᱛᱟᱦᱮᱸ ᱠᱟᱱᱟ, ᱚᱱᱟ ᱦᱚᱛᱮᱡ ᱛᱮ ᱩᱱᱠᱩ ᱫᱚ ᱢᱤᱫᱴᱟᱝ ᱚᱵᱚᱞᱚᱢᱵᱚᱱ, ᱢᱟᱱᱮ ᱴᱮᱦᱟᱸᱰ ᱟᱹᱜᱩ ᱠᱟᱫᱟ ᱠᱚ᱾ ᱦᱮᱸᱥᱮ? ᱩᱱᱠᱩ ᱫᱚ ᱢᱤᱥᱚᱱᱟᱨᱤ ᱫᱚ ᱵᱟᱝ ᱠᱚ ᱞᱟᱹᱭ ᱫᱟ ᱡᱮ ᱚᱱᱟ ᱥᱟᱱᱛᱟᱲᱤ ᱪᱤᱠᱤ ᱜᱮ ᱠᱟᱱᱟ᱾ ᱦᱮᱸ, ᱫᱩᱨᱜᱟ ᱜᱚᱝᱠᱮ, ᱫᱩᱨᱜᱟ ᱜᱚᱝᱠᱮ, ᱱᱟᱥᱮᱱᱟᱜ ᱱᱚᱰᱮᱧ ᱠᱮᱪᱮᱫᱮᱫ ᱢᱮᱭᱟ᱾ ᱟᱞᱟᱝ ᱦᱟᱸᱜ ᱚᱱᱟ 1864, ᱢᱮᱱᱫᱚ ᱥᱤ ᱟᱨ ᱞᱮᱯᱥᱟᱥ ᱴᱷᱮᱱ ᱠᱷᱚᱱᱟᱜ ᱦᱟᱸᱜ ᱞᱟᱝ ᱜᱟᱞᱢᱟᱨᱟᱣᱟ, ᱢᱮᱱᱠᱷᱟᱱ ᱱᱤᱛ ᱢᱤᱫᱴᱟᱝ ᱯᱷᱳᱱ ᱠᱚᱞ ᱦᱮᱡ ᱟᱠᱟᱱᱟ, ᱚᱱᱟ ᱱᱟᱥᱮᱱᱟᱜ ᱟᱸᱡᱚᱢ ᱦᱩᱭ ᱞᱮᱱᱜᱮ᱾ ᱠᱚᱞᱭᱟᱱᱤ ᱠᱷᱚᱱᱟᱜ ᱯᱷᱳᱱ ᱟᱠᱟᱫᱟ ᱢᱮᱜᱽᱨᱟᱭ ᱥᱚᱨᱮᱱ᱾ ᱢᱮᱜᱽᱨᱟᱭ ᱜᱚᱝᱠᱮ, ᱟᱢᱟᱜ ᱡᱟᱦᱟᱸ ᱠᱩᱠᱞᱤ ᱢᱮᱱᱟᱜ ᱛᱟᱢᱟ, ᱞᱟᱹᱭ ᱛᱟᱵᱚᱱ ᱢᱮ᱾ ᱦᱮᱸ, ᱤᱧᱟᱹᱜ ᱠᱩᱠᱞᱤ ᱫᱚ ᱜᱚᱢᱠᱮ ᱴᱷᱮᱱ ᱱᱚᱣᱟ ᱠᱟᱱᱟ ᱡᱮ ᱜᱚᱢᱠᱮ ᱢᱤᱫᱴᱟᱝ ᱠᱟᱛᱷᱟᱭ ᱢᱮᱱ ᱠᱮᱜᱼᱟ ᱡᱮ ᱟᱵᱚᱣᱟᱜ ᱡᱟᱦᱟᱸ ᱚᱞᱪᱤᱠᱤ ᱫᱚ ᱯᱟᱹᱦᱤᱞ ᱡᱟᱦᱟᱸ ᱦᱟᱱᱮ ᱥᱤᱱᱫᱷᱩ ᱞᱤᱯᱤ ᱥᱟᱞᱟᱜ ᱟᱹᱰᱤ ᱜᱮ ᱡᱚᱯᱲᱟᱣ ᱢᱮᱱᱟᱜᱼᱟ, ᱱᱚᱝᱠᱟ ᱢᱤᱫᱴᱟᱝ ᱜᱩᱨᱩ ᱜᱚᱢᱠᱮ ᱟᱨ ᱥᱟᱹᱫᱷᱩ ᱨᱟᱢᱪᱟᱸᱫᱽ ᱢᱩᱨᱢᱩ ᱜᱚᱢᱠᱮ ᱛᱟᱹᱠᱤᱱ ᱱᱚᱝᱠᱟ ᱜᱮ ᱢᱤᱫᱴᱟᱝ ᱚᱱᱟ ᱠᱷᱚᱱᱟᱜ ᱜᱮ ᱱᱟᱣᱟ ᱧᱚᱜ ᱠᱟᱛᱮ, ᱟᱹᱨᱩ ᱯᱷᱮᱨᱟᱣ ᱠᱟᱛᱮ ᱥᱮ ᱠᱩᱠᱢᱩ ᱛᱟᱞᱟᱛᱮ ᱧᱟᱢ ᱠᱟᱛᱮ ᱱᱚᱣᱟ ᱚᱞᱪᱤᱠᱤ ᱵᱮᱱᱟᱣ ᱟᱠᱟᱫᱟᱭ ᱜᱩᱨᱩ ᱜᱚᱢᱠᱮ᱾ ᱟᱫᱚ ᱤᱧᱟᱹᱜ ᱠᱩᱠᱞᱤ ᱫᱚ ᱱᱚᱣᱟ ᱠᱟᱱᱟ ᱡᱮ ᱚᱱᱮ ᱯᱟᱹᱦᱤᱞ ᱡᱟᱦᱟᱸ ᱥᱤᱱᱫᱷᱩ ᱞᱤᱯᱤ ᱡᱟᱦᱟᱸ ᱠᱚ ᱧᱟᱢ ᱟᱠᱟᱫ, ᱚᱱᱟ ᱥᱟᱞᱟᱜ ᱟᱵᱚᱣᱟᱜ ᱡᱟᱦᱟᱸ ᱚᱞᱪᱤᱠᱤ ᱨᱮᱱᱟᱜ ᱥᱟᱹᱜᱟᱹᱭ ᱡᱮ ᱢᱮᱱᱟᱜ ᱫᱚ, ᱟᱫᱚ ᱱᱚᱣᱟ ᱨᱮᱱᱟᱜ ᱠᱤ ᱠᱳᱱᱳ ᱢᱟᱱᱮ ᱯᱨᱩᱯᱷ ᱦᱮᱱᱟᱜᱼᱟ ᱥᱮ ᱟᱹᱵᱤᱱᱟᱜ ᱵᱟᱰᱟᱭ ᱦᱮᱱᱟᱜᱼᱟ ᱡᱮ ᱱᱚᱝᱠᱟ ᱠᱤᱪᱷᱩ? ᱱᱚᱣᱟ ᱜᱮ ᱵᱟᱰᱟᱭ ᱥᱟᱱᱟ ᱠᱟᱱᱟ᱾ ᱟᱹᱰᱤ ᱱᱟᱯᱟᱭ ᱠᱩᱠᱞᱤ ᱠᱟᱱᱟ᱾ ᱢᱮᱜᱽᱨᱟᱭ ᱜᱚᱢᱠᱮ, ᱟᱢᱟᱜ ᱡᱟᱦᱟᱸ ᱠᱩᱠᱞᱤ ᱠᱟᱱᱟ, ᱟᱥᱚᱜ ᱟᱹᱧ ᱫᱩᱨᱜᱟᱹ ᱜᱚᱢᱠᱮ ᱦᱚᱸᱭ ᱵᱩᱡᱽ ᱫᱟᱲᱮ ᱠᱟᱣᱫᱟ᱾ ᱫᱩᱨᱜᱟᱹ ᱜᱚᱢᱠᱮ, ᱡᱮ ᱢᱮᱜᱽᱨᱟᱭ ᱜᱚᱢᱠᱮᱭᱟᱜ ᱡᱟᱦᱟᱸ ᱠᱩᱠᱞᱤ ᱠᱟᱱ ᱛᱟᱭᱟ ᱡᱮ ᱥᱤᱱᱫᱷᱩ ᱞᱤᱯᱤ ᱥᱟᱞᱟᱜ ᱚᱞᱪᱤᱠᱤ ᱨᱮᱱᱟᱜ ᱠᱤ ᱡᱟᱦᱟᱱᱟᱜ ᱥᱟᱹᱜᱟᱹᱭ ᱢᱮᱱᱟᱜᱼᱟ, ᱱᱚᱝᱠᱟᱱᱟᱜ ᱠᱤ ᱡᱟᱦᱟᱱᱟᱜ ᱯᱨᱩᱯᱷ ᱢᱮᱱᱟᱜ ᱟᱠᱟᱫᱟ? ᱚᱱᱟ ᱦᱮᱸ, ᱟᱫᱚ ᱱᱚᱰᱮ ᱞᱟᱹᱭ ᱛᱮᱱᱟᱜ ᱫᱚ ᱥᱟᱹᱜᱟᱹᱭ, ᱤᱧᱟᱹᱜ ᱩᱭᱦᱟᱹᱨ ᱵᱷᱟᱵᱽᱱᱟ ᱛᱮ, ᱤᱧᱟᱹᱜ ᱠᱷᱚᱸᱫᱽᱨᱚᱱ ᱛᱮᱫᱚ ᱢᱚᱱᱮ ᱦᱩᱭᱩᱜ ᱠᱟᱱᱟ ᱥᱟᱹᱜᱟᱹᱭ ᱢᱮᱱᱟᱜᱼᱟ᱾ ᱟᱫᱚ ᱱᱚᱣᱟ ᱠᱷᱚᱸᱫᱽᱨᱚᱱ ᱫᱚ ᱱᱤᱛᱚᱜ ᱫᱚ ᱟᱹᱣᱨᱤ ᱯᱩᱨᱟᱹᱜᱼᱟ᱾ ᱦᱮᱸᱥᱮ? ᱱᱚᱣᱟ ᱫᱚ ᱮᱠᱫᱚᱢ, ᱢᱟᱱᱮ, ᱮᱠᱫᱚᱢ ᱴᱷᱤᱠᱟᱹᱱ ᱥᱟᱺᱦᱤᱡ ᱞᱟᱹᱭ ᱵᱟᱝ ᱜᱟᱱᱚᱜᱼᱟ ᱡᱮ ᱮᱠᱫᱚᱢ ᱱᱚᱣᱟ ᱠᱷᱚᱱ ᱜᱮ ᱱᱚᱣᱟ᱾ ᱛᱚᱵᱮ ᱱᱤᱱᱟᱹᱜ ᱜᱟᱱ ᱡᱟᱦᱟᱸ ᱜᱷᱚᱴᱚᱱᱟ, ᱦᱮᱸᱥᱮ, ᱡᱟᱦᱟᱸ ᱥᱟᱞ ᱣᱟᱭᱤᱡ ᱡᱟᱦᱟᱸ ᱜᱷᱚᱴᱚᱱᱟ ᱠᱚ ᱦᱩᱭ ᱟᱠᱟᱱᱟ ᱱᱚᱰᱮ, ᱰᱚᱥᱚᱱ ᱠᱟᱱᱤᱝᱦᱟᱢ, ᱮᱵᱚᱝ ᱱᱚᱰᱮ ᱡᱟᱦᱟᱸ ᱵᱷᱟᱨᱚᱛᱤᱭᱚ ᱱᱟᱭᱠᱮ ᱠᱚᱣᱟᱜ ᱡᱟᱦᱟᱸ ᱠᱟᱛᱷᱟ ᱦᱤᱡᱩᱜ ᱠᱟᱱᱟ, ᱦᱮᱸ, ᱟᱨ ᱱᱚᱰᱮ ᱥᱩᱫᱷᱟᱝᱥᱩ ᱥᱮᱠᱷᱚᱨ ᱨᱟᱭ ᱱᱩᱠᱩᱣᱟᱜ ᱡᱟᱦᱟᱸ ᱜᱚᱵᱮᱥᱚᱱᱟ, ᱢᱟᱱᱮ, ᱦᱚᱸᱜᱼᱚᱭ ᱡᱮ ᱢᱤᱫᱴᱟᱝ ᱤᱧᱟᱹᱜ ᱫᱚ ᱡᱚᱥᱟᱡᱳᱜᱽ, ᱢᱤᱫᱴᱟᱝ ᱡᱚᱥᱟᱡᱳᱜᱽ ᱤᱧ ᱫᱩᱧ ᱧᱮᱞ ᱧᱟᱢ ᱮᱫᱟ᱾ ᱢᱟᱱᱮ, ᱦᱚᱭᱛᱳ ᱚᱱᱟ ᱦᱩᱭ ᱫᱟᱲᱮᱭᱟᱜᱼᱟ᱾ ᱦᱮᱸᱥᱮ? ᱱᱚᱣᱟ ᱫᱚ ᱱᱤᱛᱚᱜ ᱫᱚ ᱴᱷᱤᱠᱟᱹᱱ ᱥᱟᱺᱦᱤᱡ ᱫᱚ ᱮᱠᱟᱞ ᱞᱟᱹᱭ ᱵᱟᱝ ᱜᱟᱱᱚᱜ ᱠᱟᱱᱟ᱾ ᱛᱚᱵᱮ ᱛᱟᱦᱮᱸ ᱫᱟᱲᱮᱭᱟᱜᱼᱟ, ᱱᱚᱝᱠᱟ ᱢᱤᱫᱴᱟᱝ ᱟᱭ ᱩᱢᱟᱹᱱᱚᱜ ᱠᱟᱱᱟ, ᱢᱤᱫᱴᱟᱝ ᱠᱟᱱᱮᱠᱥᱚᱱ ᱛᱟᱦᱮᱸ ᱫᱟᱲᱮᱭᱟᱜᱼᱟ᱾ ᱥᱩᱨ ᱥᱩᱯᱩᱨ ᱥᱟᱹᱦᱤᱛ ᱠᱷᱟᱹᱛᱤᱨ ᱛᱮ᱾ ᱦᱮᱸ, ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱟᱥᱚᱜ ᱟᱹᱧ ᱢᱮᱜᱷᱨᱟᱭ ᱜᱚᱢᱠᱮ ᱟᱭᱟᱜ ᱠᱩᱠᱞᱤ ᱨᱮᱱᱟᱜ ᱛᱮᱞᱟᱭ ᱧᱟᱢ ᱟᱠᱟᱫᱟ᱾ ᱮᱱᱛᱮ ᱠᱷᱟᱱ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱫ ᱡᱮ ᱢᱤᱥᱚᱱᱟᱨᱤ ᱠᱚ ᱦᱮᱡ ᱠᱟᱛᱮᱫ ᱩᱱᱠᱩ ᱡᱟᱦᱟᱸ ᱥᱟᱱᱛᱟᱲᱤ ᱠᱚ ᱥᱮᱬᱟ ᱠᱮᱫ, ᱟᱨ ᱡᱤᱨᱢᱤᱭᱚ ᱯᱷᱤᱞᱤᱯᱥ ᱟᱜ ᱡᱟᱦᱟᱸ ᱠᱟᱛᱷᱟ ᱦᱩᱭᱩᱜ ᱠᱟᱱ ᱛᱟᱦᱮᱸᱫ, ᱩᱱᱤᱭᱟᱜ ᱡᱟᱦᱟᱸ ᱯᱩᱛᱷᱤ An Introduction to the Santali Language, ᱱᱚᱣᱟ ᱯᱩᱛᱷᱤ ᱛᱟᱦᱮᱸ ᱠᱟᱱ ᱛᱟᱭᱟ᱾ ᱮᱱᱛᱮ ᱠᱷᱟᱱ ᱚᱱᱟ ᱛᱟᱭᱚᱢ ᱱᱚᱣᱟ ᱩᱱᱠᱩᱣᱟᱜ ᱪᱟᱨᱪᱟᱣ ᱮᱛᱚᱦᱚᱵ ᱟᱠᱟᱱᱟ ᱟᱨ 1864 ᱥᱟᱹᱦᱤᱛ ᱨᱮ ᱨᱳᱢᱟᱱ ᱞᱤᱯᱤ ᱛᱮ ᱮᱛᱚᱦᱚᱵ ᱮᱱᱟ ᱥᱤ ᱟᱨ ᱞᱮᱯᱥᱟᱥ ᱟᱜ᱾ ᱮᱱᱛᱮ ᱠᱷᱟᱱ ᱫᱩᱨᱜᱟᱹ ᱜᱚᱢᱠᱮ, ᱢᱟ ᱟᱫᱚ ᱞᱟᱦᱟ ᱥᱮᱫ᱾ ᱦᱳᱭ, ᱟᱫᱚ ᱱᱚᱝᱠᱟ ᱠᱟᱛᱮ ᱢᱤᱫᱴᱟᱝ, ᱡᱮᱦᱮᱛᱩ ᱢᱤᱫᱴᱟᱝ ᱛᱟᱞᱢᱟ ᱵᱟᱝ ᱛᱟᱦᱮᱸ ᱠᱟᱱᱟ ᱥᱟᱱᱛᱟᱲᱤ ᱯᱟᱹᱨᱥᱤ ᱚᱞ ᱞᱟᱹᱜᱤᱫ, ᱩᱱ ᱚᱠᱛᱚ ᱢᱤᱥᱚᱱᱟᱨᱤ ᱠᱚ ᱥᱟᱵᱷᱟᱵᱚᱛᱚ ᱠᱟᱨᱚᱱ ᱛᱮᱜᱮ ᱚᱱᱟ ᱫᱚᱠᱚ ᱵᱮᱣᱦᱟᱨ ᱞᱮᱫᱟ᱾ ᱟᱨ ᱵᱮᱣᱦᱟᱨ ᱜᱮ ᱦᱩᱭᱩᱜᱼᱟ, ᱡᱮᱦᱮᱛᱩ ᱥᱟᱱᱛᱟᱲᱤ ᱮᱰᱩᱠᱮᱥᱚᱱ ᱪᱟᱪᱚ ᱤᱫᱤ ᱦᱩᱭᱩᱜᱼᱟ᱾ ᱛᱚ ᱱᱚᱣᱟ ᱫᱚ ᱟᱠᱚ ᱵᱟᱠᱚ ᱞᱟᱹᱭ ᱟᱠᱟᱫᱟ ᱡᱮ ᱱᱚᱣᱟ ᱛᱮᱜᱮ ᱚᱞ ᱦᱩᱭᱩᱜᱼᱟ᱾ ᱱᱚᱝᱠᱟᱱᱟᱜ ᱫᱚ ᱛᱤᱥ ᱦᱚᱸ ᱢᱤᱥᱚᱱᱟᱨᱤ ᱠᱚ ᱚᱠᱟ ᱜᱚᱵᱮᱥᱚᱱᱟ ᱨᱮᱦᱚᱸ ᱥᱮ ᱚᱠᱟ ᱯᱩᱛᱷᱤ ᱨᱮᱦᱚᱸ ᱵᱟᱝ ᱧᱟᱢ ᱟᱠᱟᱱᱟ᱾ ᱛᱚ ᱱᱤᱛᱚᱜ ᱟᱵᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱚᱞᱪᱤᱠᱤ ᱥᱮ ᱥᱟᱱᱛᱟᱲᱤ ᱪᱤᱠᱤ ᱟᱵᱚ ᱠᱚ ᱛᱟᱞᱟᱨᱮ ᱥᱤᱨᱡᱟᱹᱣ ᱟᱠᱟᱫᱟ, ᱦᱮᱸᱥᱮ? ᱱᱚᱣᱟ ᱵᱟᱠᱷᱨᱟ ᱛᱮ ᱤᱧ ᱞᱟᱹᱭᱟᱹᱧ ᱱᱚᱰᱮ, ᱡᱟᱦᱟᱸᱭ ᱡᱩᱫᱤ ᱟᱵᱚ ᱟᱹᱰᱤ ᱛᱩᱱᱠᱷᱤ ᱠᱟᱛᱮ ᱱᱚᱣᱟ ᱚᱞᱪᱤᱠᱤ ᱵᱚᱱ ᱯᱟᱲᱦᱟᱣᱟ ᱥᱮᱵᱚᱱ ᱥᱮᱬᱟᱭᱟ ᱮᱵᱚᱝ ᱵᱚᱱ ᱠᱷᱚᱸᱫᱽᱨᱚᱱᱟ, ᱟᱵᱚ ᱵᱚᱱ ᱧᱮᱞᱟ ᱡᱟᱦᱟᱸ ᱥᱟᱨᱟ ᱫᱷᱟᱹᱨᱛᱤ ᱨᱮ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱢᱮᱱᱛᱮ ᱡᱟᱦᱟᱸ ᱯᱟᱹᱨᱥᱤ ᱥᱟᱬᱮᱥᱤᱭᱟᱹ ᱠᱚ ᱮᱵᱚᱝ ᱯᱟᱹᱨᱥᱤ ᱞᱤᱝᱜᱩᱭᱤᱥᱴᱤᱠ ᱨᱤᱥᱟᱨᱪ ᱡᱟᱦᱟᱸ ᱥᱮᱱᱴᱟᱨ ᱠᱚ ᱛᱟᱦᱮᱸ ᱢᱮᱱᱟᱜᱼᱟ, ᱢᱟᱱᱮ ᱤᱝᱞᱚᱱᱰ ᱠᱷᱚᱱ ᱮᱦᱚᱵ ᱠᱟᱛᱮ ᱯᱷᱚᱨᱟᱥᱤ ᱫᱤᱥᱚᱢ ᱠᱷᱚᱱ ᱡᱟᱦᱟᱸ ᱢᱟᱱᱮ ᱩᱫᱵᱷᱟᱵᱚᱱ ᱠᱟᱛᱮ ᱡᱟᱦᱟᱸ ᱱᱤᱛᱚᱜ ᱞᱤᱝᱜᱩᱭᱤᱥᱴᱤᱠ ᱡᱟᱦᱟᱸᱭ ᱠᱚ ᱯᱟᱲᱦᱟᱜ ᱠᱟᱱᱟ ᱩᱱᱠᱩ ᱠᱚ ᱵᱟᱲᱟᱭᱟ ᱡᱮ IPA, ᱢᱟᱱᱮ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ᱾ ᱛᱚ ᱱᱚᱣᱟ ᱡᱟᱦᱟᱸ ᱛᱮᱭᱟᱨ ᱟᱠᱟᱱᱟ, ᱱᱚᱣᱟ ᱡᱟᱦᱟᱸ ᱛᱮᱭᱟᱨ ᱟᱠᱟᱱᱟ, ᱱᱚᱣᱟ ᱫᱚ ᱚᱱᱟ ᱫᱚ 1970 ᱥᱟᱞ ᱥᱮᱫ ᱜᱮ ᱱᱚᱣᱟ ᱫᱚ ᱯᱩᱨᱟᱹᱯᱩᱨᱤ ᱢᱤᱫᱴᱟᱝ ᱨᱩᱯ ᱮ ᱧᱟᱢ ᱟᱠᱟᱫᱟ, IPA᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ 1925 ᱥᱟᱞ ᱨᱮᱜᱮ ᱯᱩᱨᱟᱹᱣ ᱟᱠᱟᱫᱟ᱾ ᱢᱮᱱᱠᱷᱟᱱ ᱱᱤᱱᱟᱹᱜ ᱜᱮ ᱢᱤᱫᱴᱟᱝ, ᱢᱟᱱᱮ, ᱯᱷᱳᱱᱮᱴᱤᱠᱥ ᱟᱞᱯᱷᱟᱵᱮᱴ ᱠᱟᱱᱟ, ᱢᱟᱱᱮ ᱟᱲᱟᱝ ᱟᱱᱟᱝ ᱢᱤᱫᱴᱟᱝ ᱟᱞᱯᱷᱟᱵᱮᱴ ᱠᱟᱱᱟ᱾ ᱱᱚᱣᱟ ᱫᱚ IPA ᱡᱟᱦᱟᱸ ᱠᱚ ᱛᱮᱭᱟᱨ ᱟᱠᱟᱫᱟ, ᱢᱟᱱᱮ IPA ᱫᱚ ᱱᱚᱣᱟ ᱠᱷᱟᱹᱛᱤᱨ ᱛᱮᱠᱚ ᱛᱮᱭᱟᱨ ᱠᱮᱫᱟ ᱡᱮ ᱥᱟᱨᱟ ᱫᱷᱟᱹᱨᱛᱤ ᱨᱮᱱᱟᱜ ᱛᱤᱱᱟᱹᱜ ᱜᱟᱱ ᱯᱟᱹᱨᱥᱤ ᱢᱮᱱᱟᱜᱼᱟ, ᱚᱱᱟ IPA ᱛᱮ, ᱢᱟᱱᱮ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ ᱛᱮ ᱚᱞ ᱜᱟᱱᱚᱜᱼᱟ ᱱᱤᱠᱷᱩᱛ ᱵᱷᱟᱵᱽ ᱛᱮ᱾ ᱱᱚᱣᱟ ᱠᱷᱟᱹᱛᱤᱨ ᱛᱮ ᱚᱱᱟ ᱤᱱᱴᱟᱨᱱᱮᱥᱱᱟᱞ ᱟᱞᱯᱷᱟᱵᱮᱴ ᱠᱚ ᱵᱮᱱᱟᱣ ᱠᱟᱫᱟ, ᱦᱮᱸ ᱥᱮ, ᱯᱷᱳᱱᱮᱴᱤᱠ ᱟᱞᱯᱷᱟᱵᱮᱴ᱾ ᱛᱚ ᱱᱚᱰᱮ ᱡᱟᱦᱟᱸ ᱤᱧ ᱜᱟᱹᱦᱤᱨ ᱥᱟᱺᱦᱤᱡ ᱧᱮᱞ ᱠᱮᱫᱟ ᱚᱞᱪᱤᱠᱤ, ᱡᱮ ᱚᱞᱪᱤᱠᱤ ᱢᱤᱫᱴᱟᱝ ᱮᱢᱚᱱ ᱢᱤᱫᱴᱟᱝ IPA ᱠᱟᱱᱟ, IPA ᱠᱷᱚᱱᱟᱜ ᱥᱴᱮᱱᱰᱟᱨᱰ᱾ ᱢᱟᱱᱮ ᱚᱞᱪᱤᱠᱤ ᱛᱮᱦᱚᱸ, ᱢᱟᱱᱮ ᱥᱟᱨᱟ ᱫᱷᱟᱹᱨᱛᱤ ᱨᱮᱭᱟᱜ ᱛᱤᱱᱟᱹᱜ ᱜᱟᱱ ᱯᱟᱹᱨᱥᱤ ᱢᱮᱱᱟᱜᱼᱟ, ᱞᱮᱝᱜᱩᱭᱮᱡᱽ ᱢᱮᱱᱟᱜᱼᱟ, ᱡᱷᱚᱛᱚ ᱮᱠᱫᱚᱢ ᱱᱤᱠᱷᱩᱛ ᱥᱟᱺᱦᱤᱡ ᱚᱞ ᱜᱟᱱᱚᱜᱼᱟ᱾ ᱚᱨᱛᱷᱟᱛ ᱦᱚᱸᱜᱼᱚᱭ ᱡᱮ ᱢᱤᱫᱴᱟᱝ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ ᱡᱟᱦᱟᱸ ᱩᱭᱦᱟᱹᱨ ᱵᱷᱟᱵᱽᱱᱟ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱟᱹᱰᱤ ᱢᱟᱲᱟᱝ ᱨᱮᱜᱮ ᱢᱟᱱᱮ ᱦᱩᱭ ᱟᱠᱟᱱᱟ, ᱡᱟᱦᱟᱸ ᱫᱚ ᱥᱟᱨᱟ ᱫᱷᱟᱹᱨᱛᱤ ᱨᱮᱱ ᱡᱟᱦᱟᱸᱭ ᱞᱮᱝᱜᱩᱭᱤᱥᱴᱤᱠ ᱠᱚ ᱛᱮᱭᱟᱨ ᱟᱠᱟᱫᱟ ᱢᱤᱫᱴᱟᱝ ᱮᱥᱳᱥᱤᱭᱮᱥᱚᱱ ᱛᱮᱭᱟᱨ ᱠᱟᱛᱮ, ᱦᱮᱸ ᱥᱮ? ᱛᱚ ᱦᱚᱸᱜᱼᱚ ᱱᱟ ᱠᱷᱟᱹᱛᱤᱨ ᱛᱮ ᱤᱧ ᱡᱟᱦᱟᱸᱭ ᱠᱚ ᱟᱵᱚ ᱚᱞᱪᱤᱠᱤ ᱵᱚᱱ ᱵᱤᱨᱳᱫᱷ ᱫᱟ, ᱤᱧ ᱴᱷᱮᱱ ᱩᱱᱠᱩ ᱴᱷᱮᱱ ᱤᱧᱟᱹᱜ ᱞᱟᱹᱭ ᱡᱮ ᱟᱵᱚ ᱚᱞᱪᱤᱠᱤ ᱵᱚᱱ ᱥᱮᱬᱟᱭ ᱢᱟ, ᱥᱮᱬᱟᱭ ᱢᱟᱵᱚᱱ, ᱚᱱᱟ ᱨᱮᱱᱟᱜ ᱴᱟᱨᱢ, ᱚᱱᱟ ᱨᱮᱱᱟᱜ ᱞᱮᱝᱜᱩᱭᱤᱥᱴᱤᱠ ᱯᱷᱟᱝᱥᱮᱱ ᱚᱠᱟ ᱞᱮᱠᱟ, ᱢᱟᱱᱮ ᱟᱲᱟᱝ ᱥᱟᱞᱟᱜ ᱚᱱᱟ ᱟᱠᱷᱚᱨ ᱨᱮᱭᱟᱜ ᱥᱟᱹᱜᱟᱹᱭ ᱚᱠᱟ ᱞᱮᱠᱟ, ᱱᱚᱜᱼᱚ ᱱᱤᱭᱟᱹ ᱠᱚ ᱡᱩᱫᱤ ᱟᱵᱚ ᱰᱤᱴᱮᱞᱥ ᱵᱷᱟᱜᱮ ᱴᱷᱤᱠ ᱵᱚᱱ ᱵᱟᱲᱟᱭ ᱫᱟᱲᱮᱭᱟᱜᱼᱟ, ᱛᱟᱦᱚᱞᱮ ᱤᱧ ᱟᱥᱚᱜ ᱟᱹᱧ ᱟᱵᱚ ᱵᱟᱝᱵᱚᱱ ᱵᱤᱨᱳᱫᱷᱤᱛᱟᱭᱟ ᱡᱮ ᱥᱟᱱᱛᱟᱲᱤ ᱪᱤᱠᱤ ᱫᱚ ᱚᱞᱪᱤᱠᱤ ᱠᱟᱱᱟ᱾ ᱚᱞᱪᱤᱠᱤ ᱠᱟᱱᱟ, ᱦᱮᱸ᱾ ᱟᱹᱰᱤ ᱱᱟᱯᱟᱭ ᱠᱟᱛᱷᱟ ᱠᱟᱱᱟ ᱟᱨ ᱟᱹᱰᱤ ᱱᱟᱯᱟᱭ ᱛᱮᱞᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱚᱞᱪᱤᱠᱤ ᱟᱨ IPA ᱟᱜ ᱡᱟᱦᱟᱸ ᱛᱩᱞᱚᱱᱟ ᱦᱩᱭᱱᱟ, ᱢᱮᱱᱫᱚ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ, ᱱᱚᱣᱟ ᱨᱮᱱᱟᱜ ᱡᱟᱦᱟᱸ ᱛᱩᱞᱚᱱᱟ ᱦᱩᱭᱱᱟ, ᱛᱩᱞᱟᱹᱡᱚᱠᱷᱟ ᱦᱩᱭᱱᱟ, ᱛᱤᱦᱤᱧ IPA ᱛᱮ, ᱢᱮᱱᱫᱚ IPA ᱱᱚᱝᱠᱟᱱᱟᱜ ᱢᱤᱫᱴᱟᱝ ᱞᱤᱯᱤ ᱠᱚ ᱛᱮᱭᱟᱨ ᱟᱠᱟᱫᱟ ᱡᱮ ᱫᱷᱟᱹᱨᱛᱤ ᱨᱮᱱᱟᱜ ᱡᱟᱦᱟᱱᱟᱜ ᱜᱮ ᱢᱤᱫᱴᱟᱝ ᱞᱮᱝᱜᱩᱭᱮᱡᱽ ᱦᱩᱭ ᱦᱚᱪᱚᱱᱤᱡ, ᱡᱟᱦᱟᱱᱟᱜ ᱯᱟᱹᱨᱥᱤ ᱜᱮ ᱦᱩᱭ ᱦᱚᱪᱚᱱᱤᱡ, ᱱᱚᱣᱟ IPA ᱞᱤᱯᱤ ᱛᱮ ᱯᱩᱥᱴᱟᱹ ᱯᱩᱥᱴᱤ ᱥᱟᱺᱦᱤᱡ ᱚᱱᱟ ᱩᱪᱨᱟᱹᱣ ᱨᱮᱱᱟᱜ ᱵᱚᱱᱫᱮᱡᱽ ᱢᱮᱱᱟᱜ ᱟᱠᱟᱫᱟ᱾ ᱚᱱᱠᱟ ᱵᱷᱟᱵᱽᱛᱮ ᱱᱚᱣᱟ ᱠᱚ ᱛᱮᱭᱟᱨ ᱟᱠᱟᱫᱟ᱾ ᱢᱮᱱᱠᱷᱟᱱ ᱚᱱᱟ IPA ᱞᱮᱠᱟᱜᱮ, IPA ᱡᱟᱦᱟᱸ 1970 ᱥᱮᱫ ᱞᱟᱹᱭᱚᱜᱚᱜ ᱠᱟᱱᱟ, ᱢᱮᱱᱠᱷᱟᱱ IPA ᱞᱮᱠᱟᱜᱮ ᱥᱮ ᱚᱱᱟ ᱠᱷᱚᱱᱟᱜ ᱦᱚᱸ ᱥᱴᱮᱱᱰᱟᱨᱰ ᱡᱟᱦᱟᱸ ᱟᱵᱚᱨᱮᱱ ᱫᱩᱨᱜᱟᱹ ᱜᱚᱢᱠᱮ ᱞᱟᱹᱭ ᱠᱮᱫ ᱛᱟᱵᱚᱱᱟ, 1925 ᱥᱟᱹᱦᱤᱛ ᱨᱮ ᱚᱞᱪᱤᱠᱤ ᱢᱮᱱᱟᱜ ᱟᱠᱟᱫᱟ᱾ ᱱᱚᱣᱟ ᱴᱷᱟᱢ ᱴᱷᱟᱢ ᱡᱟᱦᱟᱸ ᱞᱮᱠᱟ ᱨᱚᱲᱚᱜᱼᱟ, ᱚᱞ ᱦᱚᱸ ᱚᱱᱠᱟᱜᱮ ᱴᱷᱟᱢ ᱴᱷᱟᱢ ᱦᱩᱭᱩᱜᱼᱟ, ᱩᱪᱨᱟᱹᱣ ᱦᱚᱸ ᱯᱩᱥᱴᱟᱹᱣ ᱥᱟᱺᱦᱤᱡ ᱩᱪᱨᱟᱹᱜᱼᱟ᱾ ᱢᱮᱱᱫᱚ ᱜᱩᱨᱩ ᱜᱚᱢᱠᱮ ᱵᱷᱤᱛᱤᱨ ᱨᱮ ᱚᱱᱟ ᱜᱩᱱ ᱛᱟᱦᱮᱸ ᱠᱟᱱᱟ, ᱜᱩᱨᱩ ᱜᱚᱢᱠᱮᱭᱟᱜ ᱩᱭᱦᱟᱹᱨ ᱵᱷᱟᱵᱽᱱᱟ ᱚᱱᱮ ᱚᱱᱟ ᱚᱞᱪᱤᱠᱤ ᱵᱮᱱᱟᱣ ᱨᱮ ᱛᱟᱦᱮᱸ ᱠᱟᱱᱟ᱾ ᱛᱤᱦᱤᱧ ᱚᱱᱟ ᱚᱞᱪᱤᱠᱤ ᱛᱮ ᱫᱤᱥᱚᱢ ᱨᱮᱱᱟᱜ ᱡᱟᱦᱟᱱᱟᱜ ᱯᱟᱹᱨᱥᱤ ᱜᱮᱵᱚᱱ ᱚᱞᱟ, ᱴᱷᱟᱢ ᱴᱷᱟᱢ ᱩᱪᱨᱟᱹᱜᱼᱟ᱾ ᱮᱱᱛᱮᱠᱷᱟᱱ ᱡᱟᱦᱟᱸᱭ ᱠᱚ ᱱᱚᱣᱟ ᱚᱞᱪᱤᱠᱤ ᱠᱚ ᱵᱤᱨᱳᱫᱷ ᱮᱫᱟ, ᱩᱱᱠᱩ ᱡᱚᱠᱷᱚᱱ ᱠᱚ ᱵᱤᱨᱳᱫᱷ ᱮᱫᱟ, ᱮᱸᱰᱮᱠᱷᱟᱱ ᱚᱞᱪᱤᱠᱤ ᱵᱟᱰᱟᱭ ᱠᱟᱛᱮᱫ, ᱚᱱᱟ ᱨᱮᱱᱟᱜ ᱜᱟᱹᱦᱤᱨ ᱜᱟᱵᱮ ᱨᱟᱥᱟ ᱡᱟᱦᱟᱸ ᱠᱟᱱᱟ, ᱚᱱᱟ ᱵᱟᱰᱟᱭ ᱠᱟᱛᱮᱫ ᱜᱮᱠᱚ ᱵᱤᱨᱳᱫᱷ ᱢᱟ᱾ ᱱᱚᱣᱟ ᱢᱤᱫᱴᱟᱝ ᱠᱟᱛᱷᱟ ᱠᱟᱱᱟ᱾ ᱪᱮᱫᱟᱜ ᱥᱮ ᱛᱤᱦᱤᱧ ᱯᱟᱹᱨᱥᱤ ᱞᱟᱲᱟᱣᱱᱟ, ᱥᱮ ᱱᱚᱣᱟ ᱯᱟᱹᱨᱥᱤ ᱵᱟᱵᱚᱫ ᱛᱮ ᱟᱭᱢᱟ ᱞᱟᱲᱟᱣᱱᱟ ᱦᱩᱭᱩᱜ ᱠᱟᱱᱟ, ᱟᱭᱢᱟ ᱮᱯᱮᱨᱦᱮᱸᱰᱮᱡ ᱦᱩᱭᱩᱜ ᱠᱟᱱᱟ᱾ ᱛᱤᱦᱤᱧ ᱦᱚᱭᱛᱳ ᱡᱷᱟᱲᱠᱷᱚᱸᱰ ᱨᱮᱱ ᱠᱚ ᱢᱮᱱᱟ, ᱛᱤᱦᱤᱧ ᱦᱤᱱᱫᱤ ᱡᱟᱦᱟᱸ ᱞᱤᱯᱤ ᱠᱟᱱᱟ, ᱚᱱᱟᱛᱮ ᱦᱩᱭ ᱦᱚᱪᱚᱱᱤᱡ, ᱩᱲᱤᱥᱥᱟ ᱨᱮᱱ ᱠᱚ ᱢᱮᱱᱟ ᱩᱲᱤᱭᱟ ᱞᱤᱯᱤ ᱛᱮ, ᱵᱮᱝᱜᱚᱞ ᱨᱮᱱ ᱠᱚ ᱢᱮᱱᱟ ᱵᱟᱝᱞᱟ ᱞᱤᱯᱤ ᱛᱮ, ᱟᱥᱟᱢ ᱨᱮᱱ ᱠᱚ ᱢᱮᱱᱟ ᱟᱥᱟᱢᱤᱥ ᱛᱮᱜᱮ ᱦᱩᱭ ᱦᱚᱪᱚᱱᱤᱡ᱾ ᱮᱸᱰᱮᱠᱷᱟᱱ ᱦᱚᱸᱜᱼᱚᱭ ᱱᱚᱣᱟ ᱞᱟᱲᱟᱣᱱᱟ ᱡᱩᱫᱤ ᱛᱟᱦᱮᱱᱟ, ᱦᱚᱭᱛᱳ ᱥᱟᱱᱛᱟᱲᱤ ᱯᱟᱹᱨᱥᱤ ᱫᱟᱲ ᱢᱟᱠᱟᱲ ᱛᱮᱭᱟᱨ ᱨᱮ ᱡᱟᱦᱟᱸ ᱜᱩᱨᱩ ᱜᱚᱢᱠᱮᱭᱟᱜ ᱩᱭᱦᱟᱹᱨ ᱵᱷᱟᱵᱽᱱᱟ ᱱᱚᱣᱟ ᱚᱞᱪᱤᱠᱤ ᱵᱮᱱᱟᱣ ᱨᱮ, ᱚᱱᱟ ᱦᱚᱭᱛᱳ ᱚᱠᱟ ᱴᱷᱮᱱ ᱪᱚᱝ ᱵᱟᱹᱲᱤᱡ ᱜᱚᱫᱚᱜᱼᱟ᱾ ᱮᱱᱛᱮᱠᱷᱟᱱ ᱟᱥᱚᱜ ᱟᱹᱧ ᱜᱩᱨᱩ ᱜᱚᱢᱠᱮ ᱡᱟᱦᱟᱸ ᱠᱩᱠᱢᱩ ᱠᱟᱱᱟ, ᱟᱨ ᱛᱤᱦᱤᱧ ᱫᱩᱨᱜᱟᱹ ᱜᱚᱢᱠᱮ ᱡᱟᱦᱟᱸ ᱠᱟᱛᱷᱟᱭ ᱢᱮᱱ ᱠᱮᱫᱟ ᱡᱮ ᱡᱟᱦᱟᱸᱭ ᱠᱚᱠᱚ ᱵᱤᱨᱳᱫᱷ ᱮᱫᱟ ᱱᱚᱣᱟ ᱚᱞᱪᱤᱠᱤ, ᱩᱱᱠᱩ ᱡᱩᱫᱤ ᱢᱤᱫ ᱫᱷᱟᱣ ᱱᱚᱣᱟ ᱚᱞᱪᱤᱠᱤ ᱠᱚ ᱵᱩᱡᱽ ᱫᱟᱲᱮᱭᱟᱜᱼᱟ, ᱱᱚᱣᱟ ᱨᱮᱱᱟᱜ ᱵᱷᱤᱛᱤᱨ ᱜᱟᱵᱮ ᱪᱮᱫ ᱠᱟᱱᱟ, ᱱᱚᱣᱟ ᱠᱚ ᱠᱷᱚᱸᱫᱽᱨᱚᱱᱟ, ᱮᱸᱰᱮᱠᱷᱟᱱ ᱦᱚᱭᱛᱳ ᱩᱱᱠᱩ ᱵᱟᱝᱠᱚ ᱵᱤᱨᱳᱫᱷᱟ᱾ ᱢᱮᱱᱠᱷᱟᱱ ᱮᱱᱦᱚᱸ ᱟᱯᱮᱭᱟᱜ ᱡᱩᱫᱤ ᱟᱨᱦᱚᱸ ᱠᱩᱠᱞᱤ ᱛᱟᱦᱮᱱ ᱛᱟᱯᱮᱭᱟ ᱚᱞᱪᱤᱠᱤ ᱵᱟᱠᱷᱨᱟᱛᱮ, ᱚᱞᱪᱤᱠᱤ ᱥᱮᱪᱮᱫ ᱥᱟᱜᱟᱲᱚᱢ ᱵᱟᱠᱷᱨᱟᱛᱮ, ᱮᱸᱰᱮᱠᱷᱟᱱ ᱟᱯᱮ ᱦᱚᱸ ᱟᱯᱮᱭᱟᱜ ᱠᱩᱠᱞᱤ ᱯᱷᱳᱱ ᱠᱟᱛᱮᱫ ᱯᱮ ᱵᱟᱲᱟᱭ ᱫᱟᱲᱮᱭᱟᱜᱼᱟ ᱫᱩᱨᱜᱟᱹ ᱜᱚᱢᱠᱮ ᱴᱷᱮᱱ᱾ ᱟᱞᱮ ᱴᱨᱟᱭᱤᱵᱽ ᱴᱤᱵᱷᱤ ᱨᱮᱱᱟᱜ ᱯᱷᱳᱱ ᱱᱟᱢᱵᱟᱨ ᱟᱯᱮ ᱯᱷᱳᱱ ᱯᱮ, ᱯᱷᱳᱱ ᱱᱟᱢᱵᱟᱨ 9531693409 ᱟᱯᱮᱭᱟᱜ ᱥᱠᱨᱤᱱ ᱨᱮ ᱨᱟᱠᱟᱵ ᱠᱟᱱᱟ, ᱚᱱᱟᱨᱮ ᱠᱚᱞ ᱠᱟᱛᱮᱫ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ᱾ ᱮᱱᱛᱮᱠᱷᱟᱱ ᱟᱵᱚ ᱵᱚᱱ ᱪᱟᱞᱟᱜᱼᱟ ᱫᱚᱥᱟᱨ ᱠᱩᱠᱞᱤ ᱨᱮ, ᱤᱧᱤᱧ ᱪᱟᱞᱟᱜᱼᱟ ᱫᱩᱨᱜᱟᱹ ᱜᱚᱢᱠᱮ ᱴᱷᱮᱱ ᱡᱮ ᱦᱚᱸᱜᱼᱚᱭ ᱥᱮᱪᱮᱫ ᱥᱟᱜᱟᱲᱚᱢ ᱮᱦᱚᱵ ᱟᱠᱟᱱᱟ ᱟᱨ 2025 ᱥᱟᱹᱦᱤᱛ ᱦᱚᱸ ᱥᱮᱴᱮᱨ ᱦᱮᱡ ᱟᱠᱟᱱᱟ᱾ ᱮᱸᱰᱮᱠᱷᱟᱱ ᱦᱚᱸᱜᱼᱚᱭ ᱡᱮ ᱩᱱᱟᱹᱜ ᱢᱟᱨᱟᱝ ᱡᱮ ᱢᱤᱫᱴᱟᱝ ᱡᱚᱥ, ᱩᱱᱟᱹᱜ ᱢᱟᱨᱟᱝ ᱡᱮ ᱞᱚᱠᱠᱷᱚ, ᱚᱱᱟ ᱠᱤ ᱯᱩᱨᱚᱱᱚᱜ ᱞᱮᱠᱟ ᱟᱹᱭᱠᱟᱹᱜ ᱠᱟᱱᱟ ᱥᱮ ᱚᱠᱟ ᱞᱮᱠᱟ ᱱᱤᱛ ᱚᱱᱟ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱫᱩᱨᱜᱟ ᱜᱚᱢᱠᱮ? ᱟᱫᱚ ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ, ᱮᱵᱚᱝ ᱱᱚᱣᱟ ᱫᱚ ᱟᱵᱚᱣᱟᱜ ᱢᱤᱫᱴᱟᱝ ᱡᱟᱹᱛᱤᱜᱚᱛᱚ ᱢᱤᱫᱴᱟᱝ ᱥᱮᱱᱴᱤᱢᱮᱱᱴ ᱦᱚᱸ ᱠᱟᱱᱟ᱾ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱠᱷᱚᱱ ᱯᱨᱟᱭ 100 ᱥᱮᱨᱢᱟ ᱢᱟᱲᱟᱝ ᱨᱮ ᱟᱵᱚ ᱥᱟᱱᱛᱟᱲᱤ ᱯᱟᱹᱨᱥᱤ ᱡᱚᱛᱷᱟᱛ ᱥᱟᱺᱦᱤᱡ ᱚᱞ ᱞᱟᱹᱜᱤᱫ ᱚᱞᱪᱤᱠᱤ ᱞᱤᱯᱤ, ᱥᱟᱱᱛᱟᱲᱤ ᱪᱤᱠᱤ ᱛᱮᱭᱟᱨ ᱠᱮᱫᱟ᱾ ᱛᱚ ᱱᱤᱛ ᱱᱚᱜᱼᱚᱭ ᱟᱵᱚ ᱥᱟᱢᱟᱝ ᱨᱮ 2025 ᱥᱟᱞ ᱠᱷᱟᱱ ᱜᱮ 100 ᱥᱮᱨᱢᱟ ᱯᱩᱨᱟᱹᱜᱼᱟ᱾ ᱛᱚ ᱱᱚᱜᱼᱚᱭ 100 ᱥᱮᱨᱢᱟ ᱨᱮᱭᱟᱜ ᱡᱟᱦᱟᱸ ᱨᱤᱠᱟᱹ, ᱜᱩᱨᱩ ᱜᱚᱢᱠᱮᱭᱟᱜ ᱡᱟᱦᱟᱸ ᱠᱩᱠᱢᱩ, ᱥᱟᱱᱛᱟᱲᱤ ᱥᱮᱪᱮᱫ, ᱥᱟᱱᱛᱟᱲᱤ ᱢᱤᱰᱤᱭᱟᱢ ᱛᱮ ᱡᱟᱦᱟᱸ ᱟᱵᱚ ᱥᱟᱱᱛᱟᱲ ᱵᱚᱱ ᱯᱟᱲᱦᱟᱜᱼᱟ, ᱢᱤᱥᱚᱱᱟᱨᱤ ᱠᱚᱣᱟᱜ ᱡᱟᱦᱟᱸ ᱠᱩᱠᱢᱩ, ᱡᱮ ᱥᱟᱱᱛᱟᱲ ᱫᱚ ᱥᱟᱱᱛᱟᱲ ᱛᱮᱠᱚ ᱯᱟᱲᱦᱟᱣ ᱦᱚᱪᱚᱣᱟᱱ, ᱟᱵᱚᱣᱟᱜ ᱠᱩᱠᱢᱩ, ᱜᱩᱨᱩ ᱜᱚᱢᱠᱮᱭᱟᱜ ᱠᱩᱠᱢᱩ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ, ᱮᱭ ᱥᱟᱹᱫᱷᱩ ᱨᱟᱢᱪᱟᱸᱫᱽ ᱢᱩᱨᱢᱩᱣᱟᱜ ᱠᱩᱠᱢᱩ, ᱥᱤᱫᱩ ᱠᱟᱹᱱᱦᱩ ᱛᱟᱹᱠᱤᱱᱟᱜ ᱠᱩᱠᱢᱩ, ᱛᱤᱞᱠᱟᱹ ᱢᱩᱨᱢᱩᱣᱟᱜ ᱠᱩᱠᱢᱩ, ᱱᱚᱝᱠᱟᱱ ᱟᱵᱚ ᱛᱤᱱᱟᱹᱜ ᱜᱟᱱ ᱜᱟᱹᱠᱷᱩᱲᱤᱭᱟᱹ ᱠᱚ, ᱦᱟᱯᱲᱟᱢ ᱠᱚ ᱢᱮᱱᱟᱜ ᱠᱚᱣᱟ, ᱦᱩᱞᱜᱟᱹᱨᱤᱭᱟᱹ ᱠᱚ ᱢᱮᱱᱟᱜ, ᱡᱷᱚᱛᱚ ᱦᱚᱲᱟᱜ ᱜᱮ ᱠᱩᱠᱢᱩ ᱡᱮ ᱟᱵᱚ ᱥᱟᱱᱛᱟᱲ ᱵᱚᱱ ᱨᱟᱡᱚᱜᱼᱟ, ᱟᱵᱚ ᱥᱟᱱᱛᱟᱲ ᱵᱚᱱ ᱨᱟᱡᱚᱜᱼᱟ᱾ ᱛᱟᱦᱞᱮ ᱟᱵᱚ ᱥᱟᱱᱛᱟᱲ ᱵᱚᱱ ᱨᱟᱡᱚᱜᱼᱟ, ᱱᱚᱣᱟ ᱨᱮᱱᱟᱜ ᱢᱤᱫᱴᱟᱝ ᱢᱮᱱ ᱚᱥᱛᱨᱚ ᱥᱮ ᱢᱩᱲᱩᱫ ᱡᱟᱦᱟᱸ ᱦᱟᱹᱛᱭᱟᱹᱨ, ᱱᱚᱣᱟ ᱫᱚ ᱦᱩᱭᱩᱜ ᱠᱟᱱᱟ ᱢᱤᱫᱴᱟᱝ ᱚᱞᱪᱤᱠᱤ ᱮᱵᱚᱝ ᱥᱟᱱᱛᱟᱲᱤ ᱥᱮᱪᱮᱫ᱾ ᱛᱟᱦᱞᱮ ᱥᱟᱱᱛᱟᱲᱤ ᱥᱮᱪᱮᱫ, ᱥᱟᱱᱛᱟᱲᱤ ᱢᱤᱰᱤᱭᱟᱢ ᱛᱮ ᱟᱭᱳ ᱟᱲᱟᱝ ᱛᱮᱵᱚᱱ ᱯᱟᱲᱦᱟᱜᱼᱟ, ᱱᱚᱣᱟ ᱫᱚ ᱢᱤᱫᱴᱟᱝ ᱥᱟᱱᱛᱟᱲ ᱨᱟᱡᱽ ᱨᱮᱭᱟᱜ ᱢᱤᱫᱴᱟᱝ ᱯᱟᱹᱣᱲᱤ ᱠᱟᱱᱟ᱾ ᱟᱵᱚ ᱵᱚᱱ ᱨᱟᱡᱚᱜᱼᱟ, ᱱᱚᱣᱟ ᱨᱮᱱᱟᱜ ᱢᱤᱫᱴᱟᱝ ᱡᱷᱚᱛᱚ ᱠᱷᱚᱱᱟᱜ ᱢᱟᱨᱟᱝ ᱯᱟᱹᱣᱲᱤ᱾ ᱛᱟᱦᱞᱮ ᱱᱤᱱ ᱢᱟᱨᱟᱝ ᱯᱟᱹᱣᱲᱤ ᱜᱩᱨᱩ ᱜᱚᱢᱠᱮ ᱩᱱᱟᱹᱜ ᱫᱤᱱ ᱢᱟᱲᱟᱝ ᱨᱮ ᱠᱩᱠᱢᱩ ᱦᱚᱴᱚ ᱠᱟᱫᱟ, ᱟᱨ ᱱᱤᱱᱟᱹᱜ ᱜᱟᱱ ᱟᱵᱚ ᱠᱟᱹᱢᱤ ᱵᱚᱱ ᱞᱟᱦᱟ ᱟᱠᱟᱫᱟ, ᱪᱟᱪᱳ ᱠᱟᱫᱟ᱾ ᱢᱮᱱᱠᱷᱟᱱ ᱥᱟᱢᱟᱝ ᱫᱟᱨᱟᱢ ᱨᱮ ᱟᱨ 2025 ᱠᱷᱟᱱ ᱜᱮ 100 ᱥᱮᱨᱢᱟ ᱯᱩᱨᱟᱹᱜᱼᱟ᱾ ᱛᱟᱦᱞᱮ ᱩᱱ ᱛᱮᱦᱚᱸ ᱡᱩᱫᱤ ᱟᱵᱚ ᱥᱟᱱᱛᱟᱲ, ᱱᱚᱰᱮ ᱟᱨᱚ ᱞᱟᱹᱭ ᱛᱚᱨᱟ ᱞᱟᱹᱠ ᱠᱟᱱᱟ, ᱟᱵᱚ ᱳᱭᱮᱥᱴ ᱵᱮᱝᱜᱚᱞ ᱥᱚᱨᱠᱟᱨ ᱱᱤᱱᱟᱹᱜ ᱜᱟᱱ ᱯᱟᱹᱣᱲᱤ ᱦᱟᱛᱟᱣ ᱠᱟᱫᱟ, ᱯᱨᱟᱭᱢᱟᱨᱤ ᱠᱷᱚᱱᱟᱜ ᱱᱚᱜᱼᱚᱭ ᱡᱮ ᱤᱭᱩᱱᱤᱵᱷᱟᱨᱥᱤᱴᱤ ᱦᱚᱸ ᱵᱚᱱ ᱯᱟᱲᱦᱟᱜ ᱠᱟᱱᱟ, ᱱᱚᱰᱮ ᱟᱵᱚ ᱵᱟᱸᱠᱩᱲᱟ ᱤᱭᱩᱱᱤᱵᱷᱟᱨᱥᱤᱴᱤ ᱫᱚ ᱴᱳᱴᱟᱞᱤ ᱢᱤᱫᱴᱟᱝ ᱚᱞᱪᱤᱠᱤ ᱛᱮ ᱮᱠᱫᱚᱢ ᱱᱚᱰᱮ ᱫᱚ ᱯᱟᱲᱦᱟᱣ ᱨᱮᱭᱟᱜ ᱢᱤᱫᱴᱟᱝ ᱵᱮᱵᱚᱥᱛᱷᱟ ᱟᱠᱟᱫᱟ᱾ ᱛᱚ ᱱᱤᱱᱟᱹᱜ ᱜᱟᱱ ᱟᱵᱚ ᱠᱟᱹᱢᱤ ᱵᱚᱱ ᱞᱟᱦᱟ ᱟᱠᱟᱫᱟ᱾ ᱛᱚ ᱱᱤᱱᱟᱹᱜ ᱜᱟᱱ ᱥᱚᱨᱠᱟᱨ ᱯᱟᱦᱴᱟ ᱠᱷᱚᱱᱟᱜ ᱦᱚᱸ ᱱᱤᱱᱟᱹᱜ ᱜᱟᱱ ᱢᱤᱫᱴᱟᱝ ᱜᱚᱲᱚ ᱜᱚᱯᱚᱲᱚ ᱥᱮ ᱠᱟᱹᱢᱤ ᱪᱟᱞᱟᱜ ᱠᱟᱱᱟ᱾ ᱱᱚᱝᱠᱟᱱ ᱡᱟᱭᱜᱟ ᱨᱮ ᱡᱩᱫᱤ ᱟᱵᱚ ᱱᱚᱣᱟ ᱥᱟᱱᱛᱟᱲᱤ ᱚᱞᱪᱤᱠᱤ ᱥᱮᱬᱟ ᱨᱮ ᱡᱩᱫᱤ ᱵᱟᱝᱵᱚᱱ ᱟᱲᱟᱨᱚᱜᱼᱟ, ᱛᱟᱦᱚᱞᱮ ᱠᱷᱟᱱ ᱱᱚᱣᱟ ᱫᱚ ᱢᱤᱫᱴᱟᱝ ᱡᱟᱹᱛᱤᱭᱚ ᱢᱤᱫᱴᱟᱝ ᱥᱮᱱᱴᱤᱢᱮᱱᱴ ᱠᱟᱱᱟ, ᱞᱟᱡᱟᱣ ᱯᱟᱠᱟᱲ ᱠᱟᱛᱷᱟ ᱠᱟᱱᱟ᱾ ᱛᱚ ᱦᱚᱸᱜᱼᱚ ᱱᱤᱭᱟᱹ ᱞᱟᱡᱟᱣ ᱯᱟᱠᱟᱲ ᱠᱟᱛᱷᱟ ᱟᱵᱚ ᱡᱩᱫᱤ ᱵᱚᱱ ᱫᱤᱥᱟᱹᱭᱟ, ᱦᱩᱫᱤᱥᱟᱵᱚᱱ, ᱟᱨ ᱜᱩᱨᱩ ᱜᱚᱢᱠᱮ ᱦᱚᱸᱜᱼᱚᱭ ᱡᱮ ᱟᱵᱚ ᱥᱮᱛᱟᱜ ᱟᱹᱭᱩᱵ ᱵᱚᱱ ᱫᱷᱩᱯ ᱫᱷᱩᱱᱟᱹᱭᱟ, ᱡᱚᱦᱟᱨᱟᱭᱟ, ᱟᱨ ᱱᱚᱛᱮ ᱚᱞᱪᱤᱠᱤ ᱫᱚ ᱵᱟᱝᱵᱚᱱ ᱵᱟᱲᱟᱭᱟ, ᱥᱮ ᱵᱟᱦᱟ ᱢᱟᱞᱟ ᱵᱚᱱ ᱦᱚᱨᱚᱜ ᱟᱭᱟ ᱡᱟᱱᱟᱢ ᱢᱟᱦᱟ ᱨᱮ, ᱟᱨ ᱱᱚᱛᱮ ᱫᱚ ᱚᱞᱪᱤᱠᱤ ᱵᱟᱝᱵᱚᱱ ᱵᱟᱲᱟᱭᱟ, ᱱᱚᱣᱟ ᱫᱚ ᱢᱤᱫᱴᱟᱝ ᱟᱵᱚᱣᱟᱜ ᱠᱟᱹᱢᱤ ᱨᱮᱱᱟᱜ ᱢᱤᱫᱴᱟᱝ ᱰᱟᱢᱟᱰᱳᱞ ᱢᱤᱫᱴᱟᱝ ᱯᱚᱨᱡᱟᱭ ᱠᱟᱱᱟ ᱮᱵᱚᱝ ᱞᱟᱡᱟᱣ ᱯᱟᱠᱟᱲ ᱠᱟᱱᱟ᱾ ᱛᱟᱦᱞᱮ ᱚᱱᱟ ᱦᱚᱛᱮᱡ ᱛᱮ ᱡᱟᱦᱟᱸᱭ ᱟᱵᱚ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱯᱟᱞᱟᱣᱟ, ᱩᱱᱤ ᱜᱩᱨᱩ ᱜᱚᱢᱠᱮ ᱞᱮᱠᱟ ᱵᱚᱱ ᱢᱟᱱᱟᱣᱮᱭᱟ᱾ ᱮᱵᱚᱝ ᱟᱵᱚ ᱡᱟᱦᱟᱸᱭ ᱠᱚᱵᱚᱱ ᱵᱟᱲᱟᱭᱟ ᱮᱵᱚᱝ ᱟᱵᱚᱨᱮᱱ ᱡᱟᱦᱟᱸᱭ ᱯᱚᱨᱤᱪᱤᱛᱚ ᱦᱚᱲ, ᱱᱩᱠᱩ ᱟᱵᱚ ᱱᱚᱣᱟ 2025 ᱥᱟᱞ ᱛᱮᱫᱚ ᱚᱞᱪᱤᱠᱤ ᱥᱮᱬᱟ ᱫᱚ ᱟᱵᱚ ᱵᱚᱲᱦᱮ ᱠᱚ ᱦᱩᱭᱩᱜᱼᱟ᱾ ᱟᱵᱚ ᱱᱟᱱᱟ ᱦᱩᱱᱟᱹᱨ ᱠᱟᱹᱢᱤ ᱦᱚᱨᱟ ᱥᱟᱵ ᱦᱩᱭᱩᱜᱼᱟ᱾ ᱦᱮᱸ ᱥᱮ? ᱩᱱᱤ ᱥᱮᱱᱴᱤᱢᱮᱱᱴ ᱨᱮ ᱟᱵᱚ ᱡᱩᱫᱤ ᱵᱚᱱ ᱟᱹᱜᱩ ᱫᱟᱲᱮᱭᱟᱜᱼᱟ, ᱞᱟᱡᱟᱣ ᱯᱟᱠᱟᱲ ᱠᱟᱛᱷᱟ ᱨᱮ ᱡᱩᱫᱤ ᱟᱵᱚ ᱱᱚᱣᱟ ᱡᱩᱫᱤ ᱱᱤᱛᱚᱜ ᱢᱤᱰᱤᱭᱟ ᱛᱟᱞᱟᱛᱮ ᱥᱮ ᱵᱤᱵᱷᱤᱱᱱᱚ ᱚᱨᱜᱟᱱᱟᱭᱡᱮᱥᱚᱱ ᱛᱟᱞᱟᱛᱮ ᱟᱵᱚ ᱡᱩᱫᱤ ᱱᱚᱣᱟ ᱵᱚᱱ ᱵᱷᱟᱭᱨᱟᱞ ᱫᱟᱲᱮᱭᱟᱜᱼᱟ, ᱛᱟᱦᱚᱞᱮ ᱤᱧ ᱟᱥᱚᱜ ᱠᱟᱹᱱᱟᱹᱧ 2025 ᱥᱟᱞ ᱛᱮᱫᱚ ᱟᱵᱚ ᱛᱟᱢᱟᱢ ᱥᱟᱱᱛᱟᱲ ᱚᱞᱪᱤᱠᱤ ᱥᱮᱬᱟ ᱨᱮᱵᱚᱱ ᱵᱚᱲᱦᱮᱜ ᱜᱮᱭᱟ ᱟᱨ ᱵᱚᱱ ᱥᱮᱬᱟ ᱫᱟᱲᱮᱭᱟᱜ ᱜᱮᱭᱟ᱾ ᱱᱚᱣᱟ ᱠᱩᱠᱢᱩ ᱜᱩᱨᱩ ᱜᱚᱢᱠᱮᱭᱟᱜ ᱱᱚᱣᱟ ᱵᱚᱱ ᱯᱩᱨᱟᱹᱣ ᱫᱟᱲᱮᱭᱟᱜ ᱜᱮᱭᱟ᱾ ᱟᱹᱰᱤ ᱱᱟᱯᱟᱭ ᱠᱟᱛᱷᱟ᱾ ᱟᱨ ᱜᱩᱨᱩ ᱜᱚᱢᱠᱮᱭᱟᱜ ᱱᱚᱣᱟ ᱠᱩᱠᱢᱩ ᱥᱟᱹᱨᱤ ᱞᱮᱱᱠᱷᱟᱱ ᱜᱮ ᱥᱟᱱᱟᱢᱟᱜ ᱜᱮ ᱱᱟᱯᱟᱭᱚᱜᱼᱟ᱾ ᱢᱮᱱᱠᱷᱟᱱ ᱮᱱ ᱨᱮᱦᱚᱸ ᱫᱩᱨᱜᱟ ᱜᱚᱢᱠᱮ, ᱛᱤᱦᱤᱧ ᱢᱤᱫᱴᱟᱝ ᱠᱟᱛᱷᱟ, ᱛᱤᱦᱤᱧ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱥᱟᱱᱟᱢ ᱡᱟᱭᱜᱟ ᱨᱮᱱ ᱦᱚᱲ ᱜᱮ ᱟᱢᱟᱜ ᱨᱚᱲ ᱠᱚ ᱟᱸᱡᱚᱢ ᱮᱫᱟ, ᱢᱮᱱᱠᱷᱟᱱ ᱛᱤᱦᱤᱧ ᱦᱟᱹᱵᱤᱡ ᱳᱭᱮᱥᱴ ᱵᱮᱝᱜᱚᱞ ᱨᱮ ᱡᱟᱦᱟᱸ ᱚᱞ ᱯᱟᱲᱦᱟᱣ ᱮᱛᱚᱦᱚᱵ ᱟᱠᱟᱱᱟ ᱚᱞᱪᱤᱠᱤ ᱛᱮ, ᱥᱮ ᱥᱮᱪᱮᱫ ᱥᱟᱜᱟᱲᱚᱢ ᱦᱚᱸ ᱮᱛᱚᱦᱚᱵ ᱟᱠᱟᱱᱟ, ᱱᱚᱣᱟ ᱥᱮᱪᱮᱫ ᱥᱟᱜᱟᱲᱚᱢ ᱨᱮᱱᱟᱜ ᱠᱟᱹᱢᱤ ᱦᱚᱨᱟ ᱠᱤ ᱠᱷᱟᱹᱞᱤ ᱵᱮᱝᱜᱚᱞ ᱢᱩᱫᱽ ᱨᱮᱜᱮ ᱢᱮᱱᱟᱜ ᱟᱠᱟᱫᱟ ᱥᱮ ᱮᱴᱟᱜ ᱯᱚᱱᱚᱛ ᱠᱚᱨᱮ ᱦᱚᱸ ᱢᱮᱱᱟᱜᱼᱟ? ᱚᱠᱛᱚ ᱠᱚᱢ ᱜᱮᱭᱟ, ᱮᱠᱫᱚᱢ ᱦᱩᱰᱤᱧ ᱢᱟᱪᱷᱟᱛᱮ᱾ ᱟᱫᱚ ᱠᱟᱹᱢᱤ ᱦᱚᱨᱟ ᱟᱵᱚ ᱥᱟᱵ ᱦᱩᱭᱩᱜ ᱛᱟᱵᱚᱱᱟ᱾ ᱱᱚᱣᱟ ᱫᱚ ᱥᱚᱨᱠᱟᱨ ᱠᱚᱫᱚ ᱡᱮᱢᱚᱱ ᱩᱲᱤᱥᱥᱟ ᱮᱵᱚᱝ ᱡᱷᱟᱲᱠᱷᱚᱸᱰ ᱨᱮᱫᱚ ᱥᱚᱨᱠᱟᱨ ᱱᱚᱝᱠᱟᱱᱟᱜ ᱵᱮᱵᱚᱥᱛᱷᱟ ᱵᱟᱭ ᱦᱟᱛᱟᱣ ᱠᱟᱫᱟ᱾ ᱛᱚᱵᱮ ᱟᱵᱚ ᱛᱮᱜᱮ ᱡᱮᱦᱮᱛᱩ ᱚᱱᱮ ᱠᱟᱛᱷᱟᱧ ᱞᱟᱹᱭ ᱠᱮᱫᱟ, ᱥᱮᱱᱴᱤᱢᱮᱱᱴ ᱨᱮᱱᱟᱜ ᱵᱮᱯᱟᱨ, ᱜᱩᱨᱩ ᱜᱚᱢᱠᱮ ᱟᱵᱚ ᱡᱮᱦᱮᱛᱩ ᱵᱚᱱ ᱢᱟᱱᱟᱣ ᱵᱟᱛᱟᱣ ᱮᱭᱟ, ᱛᱚ ᱚᱱᱟ ᱦᱚᱛᱮᱡ ᱛᱮ ᱟᱵᱚ ᱡᱟᱦᱟᱸ ᱟᱵᱚ ᱥᱳᱥᱟᱞ ᱫᱚ ᱦᱩᱭᱩᱜ ᱠᱟᱱᱟ ᱢᱤᱫᱴᱟᱝ ᱥᱚᱥᱟᱥᱤᱛᱚ ᱢᱤᱫᱴᱟᱝ ᱥᱳᱥᱟᱞ ᱥᱮ ᱥᱚᱢᱟᱡᱽ ᱥᱟᱶᱛᱟ ᱟᱹᱨᱤ ᱢᱤᱫᱴᱟᱝ ᱟᱵᱚᱣᱟᱜ ᱥᱟᱶᱛᱟ ᱠᱟᱱᱟ᱾ ᱛᱚ ᱱᱚᱣᱟ ᱞᱮᱠᱟᱛᱮ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ᱾ ᱟᱵᱚ ᱫᱚ ᱡᱷᱚᱛᱚ ᱜᱮ ᱢᱟᱹᱡᱷᱤ ᱦᱚᱯᱚᱱ, ᱟᱵᱚ ᱫᱚ ᱢᱟᱹᱡᱷᱤ ᱟᱹᱨᱤ ᱛᱮᱵᱚᱱ ᱛᱟᱲᱟᱢᱟ᱾ ᱢᱤᱫᱴᱟᱝ ᱟᱛᱳ ᱟᱵᱚ ᱢᱟᱹᱡᱷᱤ ᱥᱟᱥᱚᱱᱟ, ᱢᱤᱫᱴᱟᱝ ᱱᱚᱣᱟ ᱫᱚ ᱟᱵᱚᱣᱟᱜ ᱢᱤᱫᱴᱟᱝ ᱥᱳᱥᱟᱞ ᱠᱟᱥᱴᱚᱢ ᱠᱟᱱᱟ᱾ ᱛᱚ ᱱᱚᱣᱟ ᱱᱚᱰᱮ ᱢᱟᱹᱡᱷᱤ ᱠᱚ ᱱᱚᱣᱟ ᱥᱮᱪᱮᱫ ᱥᱟᱜᱟᱲᱚᱢ ᱨᱮ ᱟᱹᱰᱤ ᱡᱟᱹᱥᱛᱤ ᱟᱬᱜᱚᱱ ᱦᱩᱭᱩᱜ ᱛᱟᱠᱚᱣᱟ᱾ ᱢᱟᱱᱮ ᱟᱠᱚ ᱱᱚᱣᱟ ᱢᱟᱹᱡᱷᱤ ᱠᱚ ᱪᱟᱹᱣᱨᱤᱭᱟᱹ ᱢᱮᱞᱟ ᱨᱮ ᱜᱟᱞᱢᱟᱨᱟᱣ ᱠᱟᱛᱮ ᱜᱚᱴᱟ ᱛᱮᱜᱮ ᱦᱩᱭᱩᱜ ᱛᱟᱠᱚᱣᱟ, ᱨᱮᱡᱩᱞᱮᱥᱚᱱ ᱥᱤᱫᱽᱫᱷᱟᱱᱛᱚ ᱴᱷᱟᱲᱚ ᱜᱚᱴᱟ ᱛᱮᱜᱮ ᱦᱩᱭᱩᱜ ᱛᱟᱠᱚᱣᱟ ᱡᱮ ᱟᱵᱚ 2025 ᱥᱟᱞ ᱛᱮ ᱟᱵᱚ ᱱᱚᱣᱟ ᱟᱛᱳ ᱨᱮᱫᱚ ᱡᱮ ᱚᱞᱪᱤᱠᱤ ᱵᱟᱝ ᱠᱚ ᱵᱟᱲᱟᱭᱟ ᱦᱟᱲᱟᱢ ᱫᱩᱲᱩᱢ ᱠᱷᱚᱱ ᱜᱤᱫᱽᱨᱟᱹ ᱯᱤᱫᱽᱨᱟᱹ, ᱡᱮ ᱱᱚᱣᱟ ᱡᱤᱱᱤᱥ ᱫᱚ ᱟᱵᱚ ᱵᱟᱝ ᱵᱚᱱ ᱫᱚᱦᱚᱭᱟ᱾ ᱦᱚᱸᱜᱼᱚ ᱱᱤᱭᱟᱹ ᱡᱤᱱᱤᱥ ᱟᱵᱚ ᱢᱟᱹᱡᱷᱤ ᱟᱹᱨᱤ ᱥᱤᱥᱴᱮᱢ ᱨᱮ ᱱᱚᱣᱟ ᱟᱹᱜᱩ ᱦᱩᱭᱩᱜᱼᱟ᱾ ᱦᱮᱸᱥᱮ? ᱪᱟᱹᱣᱨᱤᱭᱟᱹ ᱢᱮᱞᱟ ᱡᱟᱦᱟᱸ ᱢᱮᱱᱟᱜᱼᱟ, ᱥᱮᱫᱟᱭ ᱫᱚ ᱡᱟᱦᱟᱸ ᱪᱟᱢᱯᱟ ᱥᱚᱥᱱᱚᱜ ᱤᱱᱠᱟᱹ ᱛᱮᱫᱚ ᱩᱱ ᱫᱚ ᱟᱱᱟᱡ ᱫᱷᱟᱱᱟᱡ ᱫᱚ ᱵᱟᱝ ᱛᱟᱦᱮᱸ ᱠᱟᱱᱟ᱾ ᱪᱟᱹᱣᱨᱤᱭᱟᱹ ᱡᱟᱦᱟᱸ ᱢᱮᱞᱟ ᱨᱮᱱᱟᱜ ᱡᱟᱦᱟᱸ ᱢᱤᱫᱴᱟᱝ ᱵᱮᱵᱚᱥᱛᱷᱟ, ᱚᱱᱟ ᱫᱚ ᱟᱵᱚ ᱱᱮᱛᱟᱨ ᱫᱚ ᱟᱛᱳ ᱨᱮ ᱠᱳᱱᱳ ᱪᱟᱹᱣᱨᱤᱭᱟᱹ ᱢᱮᱞᱟ ᱜᱮ ᱵᱟᱹᱱᱩᱜᱼᱟ᱾ ᱦᱮᱸᱥᱮ? ᱚᱱᱟ ᱪᱟᱹᱣᱨᱤᱭᱟᱹ ᱢᱮᱞᱟ ᱨᱮᱜᱮ ᱟᱵᱚᱣᱟᱜ ᱚᱸᱰᱮ, ᱢᱟᱱᱮ ᱚᱱᱟᱜᱮ ᱥᱠᱩᱞ᱾ ᱢᱟᱱᱮ ᱥᱠᱩᱞ ᱨᱮ ᱟᱢᱟᱜ ᱢᱤᱫᱴᱟᱝ ᱠᱷᱩᱫᱨᱚ ᱥᱚᱝᱥᱠᱚᱨᱚᱱ ᱠᱟᱱᱟ᱾ ᱛᱤᱦᱤᱧ ᱡᱩᱫᱤ ᱥᱟᱱᱟᱢ ᱟᱛᱳ ᱨᱮᱱ ᱢᱟᱹᱡᱷᱤ ᱤᱱᱠᱟᱹ ᱜᱮᱠᱚ ᱞᱟᱦᱟ ᱦᱤᱡᱩᱜᱼᱟ, ᱯᱟᱞᱮᱱ ᱱᱚᱣᱟ ᱠᱩᱠᱢᱩ ᱞᱚᱜᱚᱱ ᱠᱷᱚᱱ ᱞᱚᱜᱚᱱ ᱯᱩᱨᱟᱹᱜᱼᱟ᱾ ᱮᱱᱛᱮᱠᱷᱟᱱ ᱛᱤᱦᱤᱧ ᱫᱚ ᱚᱠᱛᱚ ᱢᱩᱪᱟᱹᱫ ᱟᱠᱟᱱᱟ, ᱵᱤᱫᱟᱹᱭ ᱦᱟᱛᱟᱣ ᱦᱩᱭᱩᱜᱼᱟ᱾ ᱟᱨ ᱱᱚᱣᱟ ᱜᱟᱞᱢᱟᱨᱟᱣ ᱟᱠᱷᱲᱟ ᱨᱮ ᱱᱚᱰᱮ ᱟᱵᱚ ᱠᱚᱴᱷᱮᱱᱮ ᱥᱚᱦᱚᱨ ᱥᱮᱴᱮᱨ ᱟᱠᱟᱱ ᱛᱟᱦᱮᱸᱫ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱢᱤᱫ ᱥᱟᱶᱦᱮᱫ ᱜᱟᱹᱠᱷᱩᱲᱤᱭᱟᱹ ᱥᱮ ᱥᱟᱶᱦᱮᱫ ᱪᱟᱨᱪᱟᱣᱤᱭᱟᱹ, ᱯᱟᱹᱨᱥᱤ ᱠᱷᱚᱸᱫᱽᱨᱚᱱᱤᱭᱟᱹ ᱟᱨ ᱥᱟᱨ ᱯᱟᱛᱷᱟᱢ ᱨᱮᱱ ᱮᱰᱤᱴᱚᱨ᱾ ᱛᱤᱦᱤᱧ ᱱᱚᱰᱮ ᱟᱭᱟᱜ ᱫᱟᱢᱟᱱ ᱚᱠᱛᱚᱭ ᱮᱢ ᱟᱠᱟᱫ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱭ ᱦᱩᱭᱩᱜ ᱠᱟᱱᱟ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱟᱯᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾